ᱯᱷᱳᱱ ᱵᱚᱞᱛᱮ ᱢᱤᱫᱴᱟᱝ ᱜᱷᱚᱴᱚᱱᱟ ᱜᱷᱚᱴᱟᱣ ᱠᱟᱱᱟ ᱟᱞᱮ ᱱᱚᱰᱮ ᱟᱨᱠᱤ, ᱟᱫᱚ ᱚᱱᱟ ᱵᱟᱨᱮ ᱛᱮᱜᱮᱧ ᱯᱷᱳᱱ ᱞᱮᱫᱟ᱾ ᱚᱠᱟᱨᱮ? ᱟᱞᱮ ᱱᱚᱣᱟ ᱯᱚᱪᱷᱤᱢ ᱢᱮᱫᱽᱱᱤᱯᱩᱨ ᱨᱮᱱᱟᱜ ᱰᱮᱵᱽᱨᱟ ᱵᱞᱚᱠ ᱨᱮ᱾ ᱚ, ᱟᱨ ᱪᱮᱫ ᱚᱥᱩᱵᱤᱫᱷᱟ? ᱚᱥᱩᱵᱤᱫᱷᱟ ᱵᱚᱞᱛᱮ, ᱢᱟᱱᱮ, ᱢᱤᱫᱴᱟᱝ ᱠᱩᱲᱤ ᱤᱫᱤ ᱠᱟᱛᱮ ᱟᱨᱠᱤ, ᱠᱩᱲᱤ ᱵᱚᱞᱛᱮ ᱱᱚᱝᱠᱟ, ᱟᱫᱚ ᱟᱞᱮ ᱴᱚᱞᱟ ᱨᱤᱱᱤᱡ ᱜᱮ, ᱟᱫᱚ ᱵᱟᱯᱞᱟ ᱞᱮ ᱜᱚᱴᱟ ᱞᱮᱫ ᱛᱟᱭᱟ ᱢᱤᱫᱴᱟᱝ, ᱢᱟᱱᱮ, 3 ᱪᱟᱸᱫᱚ ᱞᱟᱦᱟ ᱠᱷᱚᱱᱟᱜ᱾ ᱧᱮᱞ ᱧᱮᱯᱮᱞ ᱦᱩᱭᱩᱜ ᱠᱟᱱᱟ, ᱡᱚᱛᱚᱢᱟᱜ ᱛᱮ 3 ᱪᱟᱸᱫᱚ ᱜᱟᱱ ᱦᱩᱭᱩᱜᱼᱟ᱾ ᱦᱮᱸ᱾ ᱦᱮᱸ᱾ ᱟᱫᱚ ᱱᱚᱝᱠᱟ ᱜᱷᱚᱴᱚᱱᱟ ᱜᱷᱚᱴᱟᱣᱱᱟ ᱡᱮ, ᱡᱚᱠᱷᱚᱱ ᱵᱟᱯᱞᱟ ᱦᱚᱨᱚᱜ ᱪᱤᱱ ᱞᱮ ᱪᱟᱞᱟᱣ ᱮᱱᱟ, ᱢᱤᱫ ᱫᱤᱱ ᱛᱟᱦᱮᱸ ᱛᱮ ᱦᱚᱨᱚᱜ ᱪᱤᱱ ᱦᱩᱭᱱᱟ ᱠᱚᱲᱟ᱾ ᱦᱮᱸ᱾ ᱫᱤᱭᱮ ᱛᱟᱨᱯᱚᱨᱮᱨ ᱫᱤᱱ ᱠᱩᱲᱤ ᱴᱤᱡ ᱫᱚ ᱪᱤᱠᱟᱹ ᱠᱟᱱᱟ, ᱟᱫᱚ ᱟᱞᱮ ᱦᱤᱡᱩᱜ ᱞᱟᱦᱟ ᱨᱮᱜᱮ ᱟᱫᱚ ᱩᱱᱤ ᱫᱚᱭ ᱟᱸᱜᱤᱨ ᱮᱱᱟ ᱮᱴᱟᱜ ᱠᱚᱲᱟ ᱥᱟᱶ᱾ ᱚ, ᱢᱟᱱᱮ ᱮᱴᱟᱜ ᱠᱚᱲᱟ, ᱟᱹᱛᱩ ᱨᱮᱱ ᱠᱚᱲᱟ ᱜᱮ ᱥᱮ ᱟᱨᱚ ᱠᱟᱪᱷᱟ ᱠᱟᱪᱷᱤ? ᱵᱟᱝᱟ, ᱥᱟᱺᱜᱤᱧ ᱧᱚᱜ ᱜᱮᱭᱟ, ᱛᱚᱵᱩ ᱵᱟᱝ ᱵᱟᱝ ᱛᱮ ᱨᱮᱦᱚᱸ ᱯᱨᱟᱭ 20 ᱠᱤᱞᱳᱢᱤᱴᱟᱨ ᱜᱟᱱ ᱥᱟᱺᱜᱤᱧ ᱨᱤᱱᱤᱡ ᱠᱚᱲᱟ ᱠᱟᱱᱟᱭ ᱫᱚ᱾ ᱟᱫᱚ ᱚᱱᱟ ᱵᱟᱞᱤᱪᱚᱠ ᱯᱟᱨᱚᱢ ᱥᱮ ᱚᱱᱛᱮ ᱦᱮᱱᱟᱜ ᱥᱨᱟᱵᱚᱱᱛᱤ ᱢᱟᱛᱷᱟᱱᱤ ᱥᱮ ᱟᱨᱠᱤ᱾ ᱛᱤᱱᱟᱹᱜ ᱠᱤᱞᱳᱢᱤᱴᱟᱨ ᱛᱚᱯᱷᱟᱛ? ᱦᱮᱸ, ᱚᱱᱠᱟ ᱦᱩᱭᱩᱜᱼᱟ 20 ᱠᱤᱞᱳᱢᱤᱴᱟᱨ ᱜᱟᱱ᱾ ᱚ, ᱛᱟᱦᱚᱞᱮ ᱡᱟᱶᱟᱭ ᱦᱚᱨᱚᱜ ᱯᱮ ᱪᱟᱞᱟᱣ ᱞᱮᱱᱟ ᱯᱮ? ᱦᱳᱭ, ᱡᱟᱶᱟᱭ ᱦᱚᱨᱚᱜ ᱞᱮ ᱪᱟᱞᱟᱣ ᱞᱮᱱᱟ, ᱩᱱᱠᱩ ᱫᱚ ᱥᱟᱺᱜᱤᱧ ᱜᱮᱭᱟ ᱠᱚ, ᱥᱟᱺᱜᱤᱧ ᱜᱮᱭᱟᱞᱮ᱾ ᱦᱮᱸ᱾ ᱟᱨ ᱱᱚᱣᱟ ᱡᱟᱦᱟᱸ ᱨᱮ ᱟᱡ ᱦᱟᱸᱜ ᱱᱤᱡᱮᱛᱮ ᱴᱷᱟᱶ ᱮᱱ ᱫᱚ, ᱚᱱᱟ ᱫᱚ 20 ᱠᱤᱞᱳᱢᱤᱴᱟᱨ ᱜᱟᱱ ᱦᱩᱭᱩᱜᱼᱟ᱾ ᱦᱮᱸ᱾ ᱟᱫᱚ ᱱᱚᱝᱠᱟᱭᱮᱱᱟ, ᱟᱫᱚ ᱩᱱᱠᱩ ᱦᱟᱸᱜ ᱡᱟᱹᱱᱤᱡ ᱩᱱᱤ ᱫᱚ ᱞᱟᱦᱟ ᱠᱷᱚᱱᱟᱜ ᱜᱮ ᱦᱚᱭᱛᱳ ᱛᱟᱦᱮᱸ ᱠᱟᱱ ᱛᱟᱭᱟ ᱥᱟᱹᱜᱟᱹᱭ ᱫᱚ, ᱟᱫᱚ ᱵᱟᱭ ᱵᱟᱲᱟᱭ ᱦᱚᱪᱚ ᱠᱟᱫᱟ᱾ ᱟᱞᱮ ᱫᱚ ᱠᱩᱞᱤ ᱞᱮᱫ ᱞᱮᱭᱟᱞᱮ, "ᱢᱟᱹᱭ ᱧᱮᱞ ᱢᱮ, ᱟᱨ ᱡᱩᱫᱤ ᱡᱟᱦᱟᱸᱭ ᱥᱟᱶ ᱮᱢ ᱨᱚᱲ ᱠᱟᱜ ᱠᱷᱟᱱ ᱥᱮ ᱡᱟᱦᱟᱸᱭ ᱥᱟᱶ ᱱᱚᱝᱠᱟᱱ ᱫᱩᱞᱟᱹᱲ ᱡᱩᱫᱤ ᱢᱮᱱᱟᱜ ᱛᱟᱢ ᱠᱷᱟᱱ, ᱛᱟᱦᱚᱞᱮ ᱟᱢ ᱚᱱᱟ ᱦᱚᱸ ᱞᱟᱹᱭ ᱢᱮ᱾" ᱚᱱᱟ ᱧᱮᱞ ᱧᱮᱯᱮᱞ ᱞᱟᱦᱟ ᱨᱮᱜᱮ ᱯᱮ ᱠᱩᱞᱤ ᱫᱚᱯᱮ ᱠᱩᱞᱤ ᱞᱮᱫᱮᱭᱟ? ᱦᱚᱸ, ᱜᱤᱨᱟᱹ ᱛᱚᱞ, ᱧᱮᱞ ᱧᱮᱯᱮᱞ, ᱡᱚᱛᱚᱢᱟᱜ ᱞᱟᱦᱟ ᱨᱮᱜᱮ᱾ ᱟᱨᱚ ᱯᱳᱭᱞᱳ ᱡᱟᱶᱟᱭ ᱞᱮ ᱩᱫᱩᱜ ᱟᱫᱮᱭᱟ ᱡᱮ, "ᱧᱮᱞ ᱢᱮ, ᱱᱚᱜᱼᱚᱭ ᱛᱟᱭ ᱪᱷᱚᱵᱤ", ᱪᱷᱚᱵᱤ ᱩᱫᱩᱜ ᱠᱟᱛᱮ ᱞᱮ ᱢᱮᱛᱟᱭ ᱠᱟᱱᱟ, "ᱧᱮᱞ ᱢᱮ, ᱠᱩᱥᱤᱜ ᱠᱟᱱᱟᱢ ᱥᱮ ᱵᱟᱝ, ᱛᱟᱦᱚᱞᱮ ᱚᱱᱠᱟ ᱠᱷᱟᱱ ᱫᱚᱞᱮ ᱯᱮᱲᱟ ᱞᱮ ᱟᱹᱜᱩ ᱠᱚᱣᱟ, ᱵᱟᱝᱠᱷᱟᱱ ᱫᱚ ᱵᱟᱞᱮ ᱟᱹᱜᱩ ᱠᱚᱣᱟ᱾" ᱦᱮᱸ, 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 ᱦᱮᱸ᱾ ᱟᱫᱚ ᱞᱟᱹᱭᱫᱟ, "ᱵᱟᱝ, ᱤᱧ ᱫᱚᱧ ᱠᱩᱥᱤᱭ ᱠᱟᱱᱟ, ᱩᱱᱤ ᱡᱟᱶᱟᱭ ᱫᱚᱧ ᱠᱩᱥᱤᱭ ᱠᱟᱱᱟ, ᱟᱹᱜᱩᱭᱮᱯᱮ᱾" ᱟᱫᱚ ᱟᱹᱜᱩ ᱠᱮᱫᱮᱭᱟ, ᱧᱮᱞ ᱧᱮᱯᱮᱞ ᱡᱚᱛᱚ ᱦᱩᱭᱱᱟ, ᱥᱟᱨ ᱥᱟᱹᱜᱩᱱ ᱦᱩᱭᱱᱟ, ᱵᱟᱯᱞᱟ ᱜᱤᱨᱟᱹ ᱛᱚᱞ ᱮᱱᱟ, ᱦᱮᱸ᱾ ᱮᱢᱚᱱ ᱪᱮᱫ ᱡᱚᱛᱚᱢᱟᱜ ᱢᱟᱭᱤᱠ ᱟᱨ ᱢᱟᱱᱮ ᱡᱟ ᱡᱟᱵᱚᱛᱤᱭᱚ ᱟᱵᱚᱱᱟᱜ ᱠᱚ, ᱛᱩᱢᱫᱟᱜ ᱴᱟᱢᱟᱠ ᱢᱟᱭᱤᱠ ᱡᱚᱛᱚᱢᱟᱜ ᱜᱮ ᱦᱩᱭᱱᱟ᱾ ᱟᱨ ᱠᱚᱲᱟ ᱜᱤᱫᱽᱨᱟᱹ ᱦᱚᱸᱞᱮ ᱦᱚᱨᱚᱜ ᱪᱤᱱ ᱟᱹᱜᱩ ᱠᱮᱫᱮᱭᱟ᱾ ᱟᱫᱚ ᱱᱤᱝᱠᱟᱹᱱ ᱚᱵᱚᱥᱛᱷᱟ ᱨᱮ ᱟᱫᱚ ᱩᱱᱤ ᱱᱟᱦᱟᱜ ᱮ ᱫᱟᱹᱲ ᱠᱮᱫᱟ ᱠᱩᱲᱤ ᱴᱤᱡ᱾ ᱫᱤᱭᱮ ᱩᱱᱠᱩ ᱚᱱᱟ ᱫᱟᱹᱲ ᱯᱚᱨ 8 ᱫᱤᱱ ᱯᱚᱨ ᱟᱫᱚ ᱠᱷᱚᱵᱚᱨ ᱮᱢ ᱠᱚ ᱦᱮᱡ ᱟᱠᱟᱱᱟ ᱦᱟᱸᱰᱮ ᱠᱷᱚᱱᱟᱜ, ᱢᱟᱱᱮ ᱡᱟᱶᱟᱭ ᱚᱲᱟᱜ ᱠᱷᱚᱱ᱾ ᱦᱮᱸ᱾ ᱡᱟᱶᱟᱭ ᱚᱲᱟᱜ ᱠᱷᱚᱱ ᱠᱷᱚᱵᱚᱨ ᱠᱚ ᱦᱮᱡ ᱟᱠᱟᱱᱟ ᱡᱮ ᱱᱚᱝᱠᱟ ᱟᱯᱮᱭᱤᱡ ᱢᱤᱫᱴᱟᱝ ᱠᱩᱲᱤ ᱜᱤᱫᱽᱨᱟᱹ ᱟᱞᱮ ᱴᱷᱮᱱᱮ ᱴᱷᱟᱶ ᱟᱠᱟᱱᱟ᱾ ᱦᱮᱸ᱾ ᱟᱨ ᱚᱠᱟ ᱥᱮᱫ ᱦᱚᱸ ᱯᱟᱸᱡᱟ ᱫᱚ ᱟᱞᱚᱯᱮ ᱪᱟᱞᱟᱜᱼᱟ, ᱟᱨ ᱛᱟᱦᱚᱞᱮ ᱟᱞᱮ ᱚᱱᱟ ᱠᱷᱚᱵᱚᱨ ᱮᱢ ᱞᱟᱹᱜᱤᱫ ᱠᱟᱱᱟ, ᱱᱚᱰᱮ ᱜᱮ ᱯᱟᱸᱡᱟ ᱴᱷᱮᱥᱟ ᱪᱟᱞᱟᱜ ᱯᱮ ᱦᱟᱸᱜ᱾ ᱦᱮᱸ᱾ ᱟᱪᱪᱷᱟ, ᱟᱪᱪᱷᱟ᱾ ᱟᱫᱚ ᱱᱚᱝᱠᱟ ᱠᱟᱛᱮ ᱟᱫᱚᱞᱮ ᱢᱮᱛᱟᱣ ᱠᱟᱱᱟ, ᱟᱫᱚ ᱩᱱᱠᱩ ᱞᱮ ᱟᱴᱠᱟᱣ ᱫᱚᱦᱚ ᱠᱮᱫ ᱠᱚᱣᱟ, ᱵᱩᱡᱷᱟᱹᱣ ᱠᱮᱫᱟ ᱵᱤᱱ? ᱦᱮᱸ᱾ ᱟᱴᱠᱟᱣ ᱫᱚᱦᱚ ᱠᱮᱫ ᱠᱚᱣᱟᱞᱮ, ᱵᱟᱨ ᱦᱚᱲ ᱠᱤᱱ ᱦᱮᱡ ᱞᱮᱱᱟ ᱛᱚ ᱠᱷᱚᱵᱚᱨ ᱮᱢ᱾ ᱦᱮᱸ᱾ ᱟᱫᱚᱞᱮ ᱢᱮᱛᱟᱭ ᱠᱟᱱᱟ ᱡᱮ, ᱟᱹᱵᱤᱱ ᱵᱤᱱ ᱦᱮᱡ ᱠᱟᱱᱟ, ᱚᱠᱚᱭ ᱠᱚ ᱞᱟᱜᱟᱜ ᱵᱤᱱᱟ ᱟᱹᱵᱤᱱ ᱫᱚ? ᱢᱟᱹᱡᱷᱤ ᱛᱚᱨᱚᱯ ᱠᱷᱚᱱᱟᱜ ᱵᱤᱱ ᱦᱮᱡ ᱟᱠᱟᱱᱟ ᱥᱮ ᱢᱟᱹᱞᱤᱠ ᱛᱚᱨᱚᱯ ᱠᱷᱚᱱᱟᱜ ᱵᱤᱱ ᱦᱮᱡ ᱟᱠᱟᱱᱟ? ᱦᱮᱸ᱾ ᱟᱫᱚ ᱩᱱᱠᱤᱱ ᱠᱤᱱ ᱞᱟᱹᱭ ᱠᱮᱫᱟ, ᱵᱟᱝᱟ, ᱟᱹᱞᱤᱧ ᱫᱚ ᱟᱹᱛᱩ ᱢᱚᱬᱮ ᱦᱚᱲ ᱫᱩᱲᱩᱵ ᱠᱟᱛᱮ ᱜᱮ ᱟᱨ ᱢᱟᱹᱡᱷᱤ ᱛᱚᱨᱚᱯ ᱠᱷᱚᱱᱟᱜ ᱜᱮᱠᱚ ᱠᱩᱞ ᱟᱠᱟᱫ ᱞᱤᱧᱟ᱾ ᱦᱮᱸ᱾ ᱟᱪᱪᱷᱟ, ᱛᱟᱦᱚᱞᱮ ᱵᱮᱥ ᱜᱮ᱾ ᱦᱮᱸ᱾ ᱮᱵᱟᱨ ᱟᱞᱮ ᱞᱮ ᱢᱮᱛᱟᱭ ᱠᱟᱱᱟ, ᱟᱨ ᱱᱚᱣᱟ ᱵᱟᱨᱮᱛᱮ ᱡᱟᱦᱟᱱᱟᱜ ᱵᱤᱱ ᱵᱟᱲᱟᱭᱟ ᱠᱤ, ᱡᱮ ᱟᱞᱮᱭᱤᱡ ᱠᱩᱲᱤ ᱜᱤᱫᱽᱨᱟᱹ ᱡᱮᱵᱤᱱ ᱤᱫᱤ ᱠᱟᱫᱮ, ᱩᱱᱤ ᱪᱮᱫ ᱞᱮᱠᱟᱱ ᱚᱵᱚᱥᱛᱷᱟ ᱨᱮ ᱵᱟ ᱪᱮᱫ ᱞᱮᱠᱟᱱ ᱥᱤᱪᱩᱭᱮᱥᱚᱱ ᱛᱟᱦᱮᱸ ᱠᱟᱱ ᱛᱟᱭᱟ ᱱᱚᱝᱠᱟ ᱯᱮ ᱤᱫᱤ ᱠᱟᱫᱮ ᱫᱚ? ᱦᱮᱸ᱾ ᱵᱟᱝ, ᱚᱱᱟ ᱢᱟᱛᱚ ᱵᱟᱞᱮ ᱵᱟᱲᱟᱭᱟ ᱟᱞᱮ ᱢᱟ᱾ ᱦᱮᱸ᱾ ᱟᱫᱚᱞᱮ ᱞᱟᱹᱭᱟᱫ ᱠᱚᱣᱟ ᱡᱮ, ᱦᱮᱸ, ᱱᱚᱝᱠᱟ ᱱᱚᱝᱠᱟᱱ, ᱩᱱᱤ ᱢᱟᱛᱚ ᱱᱤᱛᱚᱜ ᱢᱟ ᱥᱟᱥᱟᱝ ᱪᱷᱟᱹᱰᱣᱤ ᱞᱮᱠᱟ ᱜᱮ ᱢᱮᱱᱚᱜ ᱠᱟᱱᱟ, ᱠᱟᱨᱚᱱ ᱟᱡ ᱫᱚ ᱥᱩᱱᱩᱢ ᱟᱨ ᱥᱟᱥᱟᱝ ᱟᱹᱣᱨᱤ ᱧᱩᱨᱩᱣᱟᱭᱟ, ᱟᱫᱚ ᱡᱟᱦᱟᱸᱭ ᱟᱡ ᱴᱷᱮᱱ ᱞᱮ ᱡᱟᱶᱟᱭᱟ, ᱩᱱᱤ ᱫᱚ ᱥᱟᱥᱟᱝ ᱧᱩᱨᱩ ᱠᱟᱣᱫᱮᱭᱟ᱾ ᱦᱮᱸ, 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 ᱦᱮᱸ᱾ ᱦᱮᱸ, ᱟᱫᱚ ᱞᱮ ᱢᱮᱛᱟᱭ ᱠᱟᱱᱟ, ᱱᱚᱝᱠᱟᱱ ᱚᱵᱚᱥᱛᱷᱟ ᱨᱮ ᱤᱫᱤ ᱠᱮᱫᱟ, ᱛᱟᱦᱚᱞᱮ ᱱᱩᱭᱟᱜ ᱪᱮᱫ ᱪᱤᱠᱟᱹ? ᱛᱮᱦᱮᱧ ᱱᱩᱱᱟᱹᱜ ᱜᱟᱱᱮ ᱠᱷᱚᱨᱪᱟ ᱠᱟᱫᱟ, ᱦᱮᱸ, ᱩᱱᱤ ᱡᱟᱶᱟᱭ ᱚᱲᱟᱜ ᱨᱮ ᱡᱟᱦᱟᱸᱭ ᱠᱷᱚᱨᱪᱟ ᱠᱟᱫᱟ, ᱯᱨᱟᱭ 3-4 ᱞᱟᱠᱷ ᱴᱟᱠᱟ, 4 ᱞᱟᱠᱷ ᱴᱟᱠᱟ ᱨᱮᱱᱟᱜ ᱵᱟᱡᱮᱴ ᱛᱟᱭ, ᱦᱮᱸ᱾ ᱦᱮᱸ, ᱦᱮᱸ, ᱦᱮᱸ᱾ ᱟᱫᱚ ᱞᱮ ᱢᱮᱛᱟᱭ ᱠᱟᱱᱟ, ᱱᱩᱱᱟᱹᱜ ᱮ ᱠᱷᱚᱨᱪᱟ ᱦᱚᱪᱚ ᱠᱮᱫᱮᱭᱟ, ᱛᱟᱦᱚᱞᱮ ᱱᱚᱣᱟ ᱠᱷᱚᱨᱪᱟ ᱚᱠᱚᱭ ᱮᱢᱚᱜᱼᱟᱭ? ᱦᱮᱸ᱾ ᱦᱮᱸ? ᱦᱮᱸ᱾ ᱡᱮ ᱱᱚᱝᱠᱟᱱ ᱤᱭᱟᱹ ᱠᱟᱛᱮ ᱟᱫᱚ ᱠᱚ ᱞᱟᱹᱭᱫᱟ, ᱛᱟᱦᱚᱞᱮ ᱟᱞᱮ ᱢᱟ ᱵᱟᱞᱮ ᱵᱟᱲᱟᱭᱟ, ᱛᱟᱦᱚᱞᱮ ᱢᱟᱹᱞᱤᱠ ᱴᱷᱮᱱ ᱯᱷᱳᱱ ᱯᱮ, ᱦᱮᱸ, ᱢᱟᱹᱡᱷᱤ ᱴᱷᱮᱱ᱾ ᱦᱮᱸ᱾ ᱮᱵᱟᱨ ᱢᱟᱹᱡᱷᱤ ᱞᱮ ᱯᱷᱳᱱ ᱟᱫᱮᱭᱟ, ᱢᱟᱹᱡᱷᱤ ᱞᱟᱹᱭᱫᱟ, ᱴᱷᱤᱠ ᱜᱮᱭᱟ, ᱟᱞᱮ ᱦᱚᱸᱛᱚ ᱵᱟᱞᱮ ᱵᱟᱲᱟᱭᱟ, ᱛᱟᱦᱚᱞᱮ ᱴᱷᱤᱠ ᱜᱮᱭᱟ, ᱟᱞᱮ ᱜᱟᱯᱟ ᱞᱮ ᱪᱟᱞᱟᱜ ᱠᱟᱱᱟ, ᱟᱴᱠᱟᱣ ᱫᱚᱦᱚ ᱠᱟᱜ ᱠᱟᱱᱟ ᱯᱮ ᱛᱚ, ᱟᱞᱮ ᱜᱟᱯᱟ ᱞᱮ ᱪᱟᱞᱟᱜ ᱠᱟᱱᱟ᱾ ᱦᱮᱸ᱾ ᱟᱫᱚ ᱩᱱᱠᱩ ᱫᱚᱠᱚ ᱪᱤᱠᱟᱹᱭᱮᱱᱟ, ᱢᱟᱹᱡᱷᱤ ᱜᱚᱰᱮᱛ ᱠᱚ ᱦᱮᱡ ᱮᱱᱟ, ᱯᱮ ᱦᱚᱲ ᱠᱚ ᱦᱮᱡ ᱮᱱᱟ, ᱯᱮ ᱦᱚᱲ ᱟᱨ ᱠᱩᱲᱤ ᱢᱮᱥᱟ ᱢᱚᱬᱮ ᱦᱚᱲ ᱠᱚ ᱦᱮᱡ ᱮᱱᱟ, ᱠᱩᱲᱤ ᱵᱟᱨ ᱦᱚᱲ ᱥᱮ ᱯᱮ ᱦᱚᱲ ᱚᱱᱠᱟ ᱜᱮ, ᱢᱚᱬᱮ ᱛᱩᱨᱩᱭ ᱦᱚᱲ ᱠᱚ ᱦᱮᱡ ᱮᱱᱟ᱾ ᱦᱮᱸ, ᱦᱮᱸ᱾ ᱟᱫᱚᱞᱮ ᱜᱟᱞᱢᱟᱨᱟᱣ ᱮᱱᱟ ᱡᱮ ᱱᱚᱝᱠᱟ ᱱᱚᱝᱠᱟ ᱱᱚᱣᱟ ᱯᱮ ᱜᱩᱱᱦᱟᱹ ᱟᱠᱟᱫ ᱛᱟᱯᱮᱭᱟ ᱜᱤᱫᱽᱨᱟᱹ ᱢᱟ, ᱟᱨ ᱱᱚᱝᱠᱟ ᱛᱟᱦᱚᱞᱮ ᱪᱮᱫ ᱪᱤᱠᱟᱹᱜᱼᱟ? ᱛᱟᱦᱚᱞᱮ ᱟᱯᱮ ᱢᱟ ᱠᱷᱤᱛᱤ ᱯᱩᱨᱚᱱ ᱮᱢ ᱦᱩᱭ ᱟᱯᱮᱭᱟ᱾ ᱦᱮᱸ, ᱦᱮᱸ, ᱦᱮᱸ᱾ ᱟᱫᱚᱞᱮ ᱵᱟᱝ, ᱱᱚᱣᱟ ᱢᱟᱛᱚ ᱥᱟᱹᱨᱤ ᱠᱟᱛᱷᱟ ᱠᱟᱱ ᱜᱮᱭᱟ᱾ ᱟᱠᱚ ᱦᱚᱸᱠᱚ ᱞᱟᱹᱭᱫᱟ, ᱵᱟᱝ, ᱱᱚᱣᱟ ᱫᱚ ᱟᱹᱰᱤ ᱢᱟᱨᱟᱝ ᱜᱮ ᱜᱩᱱᱦᱟᱹ ᱟᱠᱟᱫᱼᱟᱭ, ᱵᱟᱝ ᱫᱚ ᱵᱟᱝᱟ᱾ ᱦᱮᱸ, ᱦᱮᱸ᱾ ᱛᱟᱦᱚᱞᱮ ᱪᱤᱠᱟᱹᱜᱼᱟ? ᱟᱫᱚ ᱟᱠᱚ ᱠᱚ ᱞᱟᱹᱭ ᱠᱮᱫᱟ, ᱛᱟᱦᱚᱞᱮ ᱴᱷᱤᱠ ᱜᱮᱭᱟ, ᱟᱨ ᱢᱟᱹᱞᱤᱠ ᱢᱟ ᱵᱟᱭ ᱦᱮᱡ ᱟᱠᱟᱱ ᱛᱟᱞᱮᱭᱟ᱾ ᱦᱮᱸ᱾ ᱛᱟᱦᱚᱞᱮ ᱟᱞᱮ ᱞᱮ ᱪᱟᱞᱟᱣ ᱞᱮᱱ ᱜᱮ, ᱟᱲᱟᱜ ᱞᱮᱯᱮ ᱟᱞᱮ, ᱟᱨ ᱢᱟᱹᱞᱤᱠ ᱞᱮ ᱟᱹᱜᱩᱭᱮᱭᱟ᱾ ᱟᱠᱚ ᱢᱤᱫᱴᱟᱝ ᱰᱮᱴ ᱠᱚ ᱦᱟᱛᱟᱣ ᱠᱮᱫᱟ, ᱢᱟᱱᱮ ᱰᱮᱴ ᱵᱚᱞᱛᱮ ᱢᱤᱫ ᱫᱤᱱ ᱛᱟᱞᱟᱨᱮ ᱜᱮᱯ, ᱛᱟᱨᱯᱚᱨᱮᱨ ᱫᱤᱱ ᱠᱚ ᱦᱤᱡᱩᱜᱼᱟ ᱦᱟᱸᱜ᱾ ᱦᱮᱸ᱾ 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 ᱛᱟᱨᱯᱚᱨᱮ ᱟᱫᱚ ᱱᱤᱭᱟᱹ ᱯᱚᱨ ᱱᱤᱭᱟᱹ ᱫᱷᱟᱹᱵᱤᱡ ᱮᱠᱷᱚᱱᱳ ᱦᱮᱡ ᱦᱚᱸ ᱵᱟᱠᱚ ᱦᱤᱡᱩᱜ ᱠᱟᱱᱟ ᱟᱨ ᱯᱷᱳᱱ ᱦᱚᱸ ᱵᱟᱠᱚ ᱯᱷᱳᱱ ᱞᱮᱫᱟ᱾ ᱦᱮᱸ᱾ ᱱᱚᱣᱟ ᱵᱮᱯᱟᱨ ᱛᱮᱜᱮ ᱟᱹᱞᱤᱧ ᱟᱨᱚ ᱵᱟᱲᱟᱭ ᱥᱟᱱᱟᱭᱮᱫ ᱞᱤᱧᱟ, ᱢᱟᱱᱮ ᱱᱚᱣᱟ ᱟᱠᱚᱣᱟᱜ ᱠᱟᱛᱷᱟ ᱚᱱᱩᱡᱟᱭᱤ ᱟᱨᱠᱤ, ᱟᱠᱚ ᱠᱚ ᱯᱷᱳᱱ ᱞᱮᱫᱟ, ᱟᱞᱮ ᱜᱮᱞᱮ ᱯᱷᱳᱱ ᱞᱮᱫᱟ, ᱟᱫᱚ ᱟᱠᱚ ᱠᱚ ᱞᱟᱹᱭ ᱮᱫᱟ ᱡᱮ ᱱᱚᱣᱟ ᱨᱮᱢᱟ ᱩᱵᱷᱚᱭᱟᱜ ᱜᱮ ᱫᱳᱥ ᱢᱟ ᱢᱮᱱᱟᱜᱼᱟ᱾ ᱦᱮᱸ᱾ ᱦᱮᱸ᱾ ᱠᱩᱲᱤᱭᱟᱜ ᱦᱚᱸ ᱢᱮᱱᱟᱜᱼᱟ ᱟᱨ ᱠᱚᱲᱟᱜ ᱦᱚᱸ ᱢᱮᱱᱟᱜᱼᱟ᱾ ᱦᱮᱸ, ᱦᱮᱸ᱾ ᱟᱫᱚᱞᱮ ᱦᱚᱸ, ᱟᱞᱮ ᱦᱚᱸ ᱛᱚᱞᱮ ᱵᱟᱲᱟᱭᱟ, ᱠᱩᱲᱤᱭᱟᱜ ᱦᱚᱸ ᱢᱮᱱᱟᱜᱼᱟ, ᱠᱚᱲᱟᱜ ᱦᱚᱸ ᱢᱮᱱᱟᱜᱼᱟ, ᱱᱚᱣᱟ ᱫᱚ ᱵᱟᱲᱟᱭᱟᱞᱮ᱾ ᱠᱤᱱᱛᱩ ᱞᱟᱹᱭᱟᱠᱚ, ᱠᱟᱛᱷᱟ ᱨᱮᱠᱚ ᱞᱟᱹᱭᱟ, ᱵᱟᱱᱟᱨ ᱛᱤ ᱵᱟᱝ ᱛᱷᱟᱭᱚ ᱞᱮᱠᱷᱟᱱ ᱵᱟᱝ ᱥᱟᱰᱮᱭᱟ, ᱞᱟᱹᱭᱟᱠᱚ ᱥᱮ᱾ ᱦᱮᱸ, ᱦᱮᱸ, ᱦᱮᱸ᱾ ᱦᱮᱸ᱾ ᱟᱫᱚ ᱮᱱᱛᱮ ᱨᱮᱦᱚᱸ ᱢᱤᱫᱴᱟᱝ ᱛᱤ ᱫᱚ ᱦᱟᱸᱜ ᱮᱠᱷᱚᱱ ᱡᱟᱦᱟᱸ ᱛᱤ ᱨᱮᱱᱟᱜ ᱜᱮ ᱠᱚᱢᱡᱩᱨᱤ ᱫᱚ ᱛᱟᱦᱮᱱ ᱜᱮᱭᱟ᱾ ᱟᱢ ᱡᱩᱫᱤ ᱡᱚᱡᱚᱢ ᱛᱤᱢ ᱛᱷᱟᱭᱚ ᱠᱷᱟᱱ, ᱛᱟᱦᱚᱞᱮ ᱡᱚᱡᱚᱢ ᱛᱤ ᱨᱮ ᱯᱮᱥᱟᱨ ᱵᱮᱥᱤ ᱧᱩᱨᱩᱜᱼᱟ᱾ ᱦᱮᱸ, ᱦᱮᱸ᱾ ᱟᱨ ᱞᱮᱸᱜᱟ ᱛᱤ, ᱚᱠᱚᱭᱟᱜ ᱫᱚ ᱞᱮᱸᱜᱟ ᱛᱤ, ᱡᱟᱭᱦᱳᱠ, ᱡᱮᱠᱳᱱᱳ ᱛᱤ ᱫᱚ ᱢᱤᱫᱴᱟᱝ ᱫᱚ ᱠᱚᱢ ᱵᱮᱥᱤ ᱜᱮᱭᱟ᱾ ᱦᱮᱸ, ᱦᱮᱸ, ᱦᱮᱸ᱾ ᱟᱢ ᱫᱚ ᱚᱱᱟ ᱨᱮ ᱦᱤᱡᱩᱜ ᱢᱮ, ᱟᱢ ᱡᱮ ᱫᱩᱲᱩᱵ ᱢᱮ, ᱡᱮ ᱟᱢ ᱫᱚ ᱠᱚᱢ ᱵᱮᱥᱤ ᱫᱚ ᱯᱚᱨᱮ ᱛᱮᱵᱚ ᱵᱤᱪᱟᱹᱨᱟ ᱦᱟᱸᱜ᱾ ᱚᱠᱚᱭᱟᱜ ᱫᱳᱥ ᱵᱮᱥᱤ, ᱠᱤᱱᱛᱩ ᱵᱟᱱᱟ ᱦᱚᱲᱟᱜ ᱢᱮᱱᱟᱜᱼᱟ, ᱴᱷᱤᱠ ᱜᱮᱭᱟ᱾ ᱦᱮᱸ᱾ ᱛᱚ, ᱱᱚᱜᱼᱚ ᱱᱚᱝᱠᱟ ᱠᱟᱛᱮ ᱢᱮᱱᱟᱜᱼᱟ᱾ ᱟᱫᱚ ᱟᱞᱮᱭᱟᱜ ᱮᱠᱷᱚᱱ ᱱᱚᱣᱟ ᱫᱚ ᱪᱮᱫ ᱞᱮ ᱪᱤᱠᱟᱹᱭᱟ? ᱱᱚᱣᱟ ᱠᱤ ᱟᱞᱮᱭᱟᱜ ᱴᱷᱤᱠ ᱞᱮ ᱠᱚᱨᱟᱣ ᱫᱟ ᱥᱮ ᱵᱷᱩᱞ ᱞᱮ ᱠᱚᱨᱟᱣ ᱫᱟ? ᱟᱞᱮ ᱮᱠᱷᱚᱱ ᱠᱚᱲᱟ ᱜᱤᱫᱽᱨᱟᱹ ᱫᱳᱥ ᱞᱮ ᱧᱟᱢ ᱠᱟᱫᱟ ᱱᱤᱝᱠᱟᱹᱛᱮ, ᱡᱮ ᱟᱢ ᱡᱩᱫᱤ ᱩᱱᱤ ᱥᱟᱶ ᱨᱚᱲ ᱞᱮᱫᱟ, ᱛᱟᱦᱚᱞᱮ ᱱᱩᱱᱫᱤᱱ ᱵᱟᱢ ᱤᱫᱤ ᱠᱮᱫᱮᱭᱟ ᱪᱮᱫᱟᱜ? ᱦᱮᱸ, ᱦᱮᱸ, ᱦᱮᱸ᱾ ᱦᱮᱸ, ᱟᱢᱟᱜ ᱛᱚ 3 ᱪᱟᱸᱫᱚ ᱥᱚᱢᱚᱭᱮᱢ ᱧᱟᱢ ᱟᱠᱟᱫᱟ᱾ ᱦᱮᱸ, 3 ᱪᱟᱸᱫᱚ᱾ ᱟᱨ ᱟᱫᱚ ᱢᱟᱲᱟᱝ ᱫᱚ ᱵᱟᱹᱦᱩ ᱜᱮᱛᱚ ᱠᱚ ᱦᱚᱨᱚᱜ ᱠᱚᱣᱟ᱾ ᱟᱫᱚ ᱠᱩᱲᱤ ᱜᱤᱫᱽᱨᱟᱹ ᱫᱚ ᱢᱟᱲᱟᱝ ᱫᱚ ᱡᱟᱶᱟᱭ ᱦᱚᱨᱚᱜ ᱞᱟᱦᱟᱨᱮ ᱱᱚᱰᱮ ᱫᱚ ᱡᱟᱶᱟᱭ ᱯᱟᱦᱴᱟ ᱥᱮᱫ ᱠᱷᱚᱱ ᱫᱚ ᱦᱚᱨᱚᱜ ᱵᱟᱠᱚ ᱦᱮᱡ ᱞᱮᱱᱟ, ᱵᱟᱹᱦᱩ ᱦᱚᱨᱚᱜ? ᱵᱟᱝᱟ, ᱟᱞᱮ ᱫᱚ, ᱟᱞᱮ ᱱᱚᱛᱮᱱᱟᱜ ᱫᱚ, ᱟᱞᱮ ᱫᱚ ᱱᱚᱣᱟ ᱢᱮᱫᱽᱱᱤᱯᱩᱨ ᱯᱟᱦᱴᱟ ᱫᱚ ᱠᱚᱲᱟ ᱜᱮ ᱢᱟᱨᱟᱝ ᱞᱮ ᱦᱚᱨᱚᱜ ᱠᱚᱣᱟ ᱦᱟᱸᱜ᱾ ᱟᱫᱚ ᱩᱱᱠᱩ ᱫᱚ ᱡᱟ ᱠᱚ ᱦᱤᱡᱩᱜᱼᱟ, ᱦᱚᱨᱚᱜ ᱠᱟᱛᱮ ᱥᱚᱸᱜᱮ ᱥᱚᱸᱜᱮ ᱠᱚ ᱵᱟᱯᱞᱟ ᱤᱫᱤᱭᱮᱭᱟ᱾ ᱟᱫᱚ ᱛᱟᱦᱚᱞᱮ ᱱᱚᱜᱼᱚ ᱱᱟ ᱦᱚᱸ ᱢᱤᱫᱴᱮᱱ ᱱᱤᱛᱚᱜ ᱵᱮᱛᱤᱠᱨᱚᱢ ᱧᱮᱞ ᱮᱱᱟ᱾ ᱩᱱᱫᱤᱱ ᱡᱟᱦᱟᱸ ᱞᱮᱠᱟ ᱯᱮ ᱥᱟᱹᱨᱤ ᱯᱮ ᱟᱹᱜᱩ ᱠᱟᱫᱟ, ᱱᱤᱛᱚᱜ ᱫᱚ ᱵᱮᱛᱤᱠᱨᱚᱢ ᱮᱱᱟ ᱡᱮ ᱠᱚᱲᱟ ᱦᱚᱨᱚᱜ ᱠᱟᱛᱮᱫ ᱯᱚᱨᱮ ᱠᱩᱲᱤ ᱢᱟᱨᱟᱝ ᱵᱟᱝ ᱦᱚᱨᱚᱜ ᱠᱟᱛᱮᱫ ᱠᱩᱲᱤ ᱫᱚᱠᱚ ᱱᱚᱝᱠᱟ ᱠᱮᱜᱼᱟ᱾ ᱢᱟᱱᱮ ᱩᱱᱤ ᱢᱟᱹᱭ ᱜᱤᱫᱽᱨᱟᱹ, ᱦᱮᱸ ᱥᱮ? ᱦᱳᱭ, ᱢᱟᱹᱭ ᱜᱤᱫᱽᱨᱟᱹ᱾ ᱦᱮᱸ, ᱟᱫᱚ ᱟᱯᱮᱭᱟᱜ ᱠᱟᱹᱢᱤ ᱫᱚ ᱚᱵᱚᱥᱥᱚ ᱵᱷᱩᱞ ᱫᱚ ᱵᱟᱹᱱᱩᱜ ᱛᱟᱯᱮᱭᱟ᱾ ᱟᱫᱚ ᱱᱩᱠᱩ ᱡᱮ ᱩᱱᱠᱩ ᱛᱩᱞᱩᱡ ᱯᱮ ᱜᱟᱞᱢᱟᱨᱟᱣ ᱵᱟᱲᱟᱭᱮᱱᱟ, ᱛᱮᱦᱮᱧ ᱫᱚ ᱚᱱᱟ ᱜᱟᱞᱢᱟᱨᱟᱣ ᱛᱤᱱᱟᱹᱜ ᱛᱟᱹᱨᱤᱠᱷ ᱨᱮ ᱦᱩᱭ ᱞᱮᱱ ᱛᱟᱯᱮᱭᱟ? ᱟᱞᱮᱭᱟᱜ ᱦᱩᱭ ᱞᱮᱱᱟ ᱡᱟᱹᱱᱤᱡ ᱦᱟᱸᱜ 19 ᱛᱚ, 19 ᱠᱷᱟᱱ ᱫᱚ 19 10 29, ᱚᱱᱠᱟ ᱢᱚᱴᱟᱢᱩᱴᱤ ᱡᱩᱱ ᱨᱮᱱᱟᱜ 30 ᱠᱤ 28, 30 ᱥᱮ ᱚᱱᱠᱟ ᱟᱨᱠᱤ᱾ ᱛᱟᱦᱚᱞᱮ ᱛᱮᱦᱮᱧ 8-10 ᱫᱤᱱ ᱦᱩᱭᱱᱟ, ᱠᱷᱚᱵᱚᱨ ᱵᱟᱠᱚ ᱮᱢ ᱮᱫᱟ? ᱵᱟᱝᱟ, ᱵᱟᱝᱟ, ᱵᱟᱝᱟ᱾ ᱟᱪᱪᱷᱟ, ᱮᱱᱦᱤᱞᱳᱜ ᱡᱚᱠᱷᱚᱱ ᱚᱱᱟ ᱫᱚ ᱚᱞ ᱛᱚᱞ ᱠᱟᱛᱮ ᱯᱮ ᱵᱤᱪᱟᱹᱨ ᱞᱮᱫᱟ ᱚᱱᱟ ᱥᱤᱫᱽᱫᱷᱟᱱᱛᱚ, ᱥᱮ ᱱᱚᱝᱠᱟ ᱢᱳᱠᱷᱤᱠ? ᱟᱫᱚ ᱢᱳᱠᱷᱤᱠ ᱜᱮᱞᱮ ᱵᱤᱪᱟᱹᱨ ᱞᱮᱜᱼᱟ, ᱟᱫᱚ ᱞᱮ ᱞᱟᱹᱭᱫᱟ ᱚᱞ ᱟᱞᱮ ᱦᱟᱸᱜ, ᱟᱫᱚ ᱮᱢᱱᱤ ᱩᱯᱚᱥᱛᱷᱤᱛᱤ ᱞᱮ ᱥᱳᱭ ᱦᱚᱪᱚ ᱟᱠᱟᱫ ᱠᱚᱣᱟ᱾ ᱟᱫᱚ ᱞᱮ ᱞᱟᱹᱭᱫᱟ ᱦᱟᱸᱜ ᱮᱠᱷᱚᱱ ᱛᱮᱦᱮᱧ ᱢᱟ ᱰᱤᱥᱤᱥᱮᱱ ᱵᱟᱝ ᱦᱩᱭᱩᱜ ᱠᱟᱱᱟ, ᱛᱟᱦᱚᱞᱮ ᱦᱮᱸ, ᱟᱫᱚ ᱡᱟᱠ ᱟᱨ ᱪᱮᱫ, ᱡᱮᱴᱩᱠᱩ ᱱᱤᱛᱚᱜ ᱫᱚ ᱦᱩᱭᱩᱜ ᱠᱟᱱᱟ, ᱦᱚᱲ ᱫᱚᱢᱮ ᱥᱟᱹᱨᱤ ᱫᱷᱚᱨᱚᱢ ᱠᱚ ᱮᱲᱮ ᱫᱷᱚᱨᱚᱢᱮᱫ ᱛᱟᱵᱚᱱᱟ᱾ ᱱᱚᱜᱼᱚᱭ ᱡᱮᱢᱚᱱ ᱡᱟᱦᱟᱸ ᱥᱟᱹᱨᱤ ᱠᱟᱱᱟ, ᱮᱨᱯᱚᱨ ᱧᱮᱞ ᱯᱮ, ᱟᱯᱮ ᱫᱚ ᱢᱟᱹᱡᱷᱤ ᱵᱟᱵᱟ ᱠᱚᱫᱚ ᱫᱳᱥᱤ ᱫᱚ ᱵᱟᱝ ᱠᱟᱱᱟ ᱯᱮ, ᱩᱱᱠᱤᱱ ᱜᱤᱫᱽᱨᱟᱹ ᱠᱚ ᱫᱳᱥ ᱠᱟᱫᱟ ᱠᱚ᱾ ᱛᱟᱦᱚᱞᱮ ᱜᱤᱫᱽᱨᱟᱹ ᱨᱮᱱ ᱜᱟᱨᱡᱮᱱ ᱡᱚᱠᱷᱚᱱ ᱱᱚᱣᱟ ᱩᱱ ᱢᱟᱨᱟᱝ ᱢᱤᱫᱴᱮᱱ ᱠᱷᱚᱨᱚᱪᱟᱱ ᱥᱟᱯᱮᱠᱠᱷᱚ ᱨᱮᱱᱟᱜ ᱠᱟᱹᱢᱤᱢ ᱫᱳᱥ ᱠᱟᱜ ᱠᱷᱟᱱ, ᱛᱟᱦᱚᱞᱮ ᱜᱟᱨᱡᱮᱱ ᱟᱢ ᱢᱟ, ᱟᱢ ᱠᱚᱲᱟ ᱜᱮ ᱪᱮᱫ ᱞᱮᱠᱟᱢ ᱠᱚᱲᱟ ᱠᱟᱱᱟ, ᱪᱮᱫ ᱞᱮᱠᱟᱢ ᱠᱩᱲᱤ ᱠᱟᱱᱟ, ᱟᱢ ᱠᱷᱚᱨᱪᱟ ᱦᱚᱸ ᱞᱟᱜᱟᱣ ᱢᱮᱭᱟ᱾ ᱦᱳᱭ᱾ ᱛᱟᱦᱚᱞᱮ ᱟᱵᱚ ᱫᱚ ᱢᱟᱹᱡᱷᱤ ᱯᱟᱨᱜᱟᱱᱟ ᱫᱚ, ᱢᱟᱹᱡᱷᱤ ᱯᱟᱨᱟᱱᱤᱠ ᱫᱚ ᱢᱚᱫᱽᱫᱷᱚᱥᱛᱷᱚᱛᱟ ᱠᱟᱱᱟ ᱵᱚᱱ, ᱦᱮᱸ ᱥᱮ? ᱚᱱᱟ ᱜᱮᱛᱚ᱾ ᱦᱮᱸ, ᱟᱫᱚ ᱛᱟᱦᱚᱞᱮ ᱛᱮᱦᱮᱧ ᱟᱯᱮ ᱟᱯᱮᱭᱟᱜ ᱠᱟᱛᱷᱟ ᱞᱮᱠᱟ ᱛᱮᱜᱮ ᱥᱟᱹᱨᱤ ᱞᱚ ᱛᱟᱯᱮ ᱠᱟᱱᱟ ᱟᱨ ᱚᱱᱟ ᱯᱮ ᱮᱲᱮ ᱞᱚᱭᱫᱟ᱾ ᱱᱚᱣᱟ ᱛᱚ ᱟᱞᱮ ᱛᱚ ᱢᱟᱹᱡᱷᱤ ᱯᱟᱨᱟᱱᱤᱠ ᱛᱚ ᱟᱨ ᱢᱟᱹᱡᱷᱤ ᱯᱟᱨᱜᱟᱱᱟ ᱛᱚ ᱵᱟᱞᱮ ᱠᱚᱨᱟᱣ ᱮᱫᱟ᱾ ᱦᱮᱸ? ᱚᱱᱟ ᱜᱮ᱾ ᱛᱟᱦᱚᱞᱮ ᱠᱟᱛᱷᱟ ᱦᱩᱭᱩᱜ ᱠᱟᱱᱟ, ᱱᱩᱜᱼᱩ ᱠᱩᱲᱤ ᱜᱤᱫᱽᱨᱟᱹ ᱦᱚᱸ ᱩᱱᱟᱹᱜ ᱯᱮ ᱠᱩᱞᱤ ᱠᱮᱫᱮᱭᱟ, ᱟᱫᱚ ᱱᱩᱭ ᱫᱚ ᱱᱚᱝᱠᱟ ᱜᱮ ᱪᱷᱚᱝ ᱪᱷᱚᱝᱤᱭᱮᱱᱟᱭ ᱡᱮ ᱩᱱᱟᱹᱜ ᱠᱩᱞᱤ ᱠᱟᱛᱮᱫ ᱯᱚᱨᱮ ᱦᱚᱸ ᱵᱟᱭ ᱞᱟᱹᱭ ᱞᱮᱫᱟ᱾ ᱟᱨ ᱚᱱᱟ ᱜᱷᱚᱴᱚᱱᱟ, ᱩᱱᱤ ᱦᱚᱨᱚᱜ ᱡᱚᱢ ᱧᱩ ᱠᱟᱛᱮᱫ, ᱥᱟᱥᱟᱝ ᱫᱷᱩᱛᱤ ᱦᱚᱨᱚᱜ ᱵᱟᱲᱟ ᱠᱟᱛᱮᱫ ᱛᱟᱨᱯᱚᱨᱮ ᱟᱢ ᱫᱚᱢ ᱫᱟᱹᱲ ᱠᱟᱱᱟ᱾ ᱟᱫᱚ ᱟᱢ ᱫᱚ ᱥᱟᱹᱨᱤ ᱨᱮᱱ ᱠᱩᱲᱤ ᱠᱟᱱᱟᱢ, ᱟᱢ ᱫᱚ ᱮᱲᱮ ᱨᱮᱱ ᱠᱩᱲᱤ ᱜᱤᱫᱽᱨᱟᱹ ᱠᱟᱱᱟᱢ᱾ ᱟᱨ ᱩᱱᱤ ᱡᱟᱦᱟᱸᱭ ᱠᱚᱲᱟ ᱚᱸᱰᱮ ᱫᱟᱹᱲ ᱵᱚᱞᱚᱭᱮᱱᱟ, ᱛᱚ ᱵᱚᱠᱟ ᱪᱳᱫᱟ, ᱟᱢ ᱦᱚᱸ ᱵᱟᱢ ᱵᱟᱲᱟᱭ ᱠᱟᱱ ᱛᱟᱦᱮᱱᱟ ᱡᱮ ᱩᱱᱫᱤᱱ ᱫᱚ ᱱᱚᱰᱮ ᱡᱚᱠᱷᱚᱱ ᱚᱱᱟ ᱠᱚ ᱛᱚ ᱟᱨ ᱜᱳᱯᱚᱱᱤᱭᱚ ᱡᱤᱱᱤᱥ ᱫᱚ ᱵᱟᱝ ᱠᱟᱱᱟ ᱥᱮ? ᱵᱟᱝ ᱠᱟᱱᱟ᱾ ᱦᱮᱸ? ᱟᱨ ᱡᱩᱫᱤ ᱞᱮ ᱢᱮᱛᱟᱭ ᱠᱟᱱᱟ, ᱛᱚ ᱟᱞᱮ ᱢᱟ ᱫᱚ ᱟᱞᱮᱭᱟᱜ ᱠᱟᱛᱷᱟ ᱦᱩᱭᱩᱜ ᱠᱟᱱᱟ ᱡᱮ ᱟᱢ ᱡᱩᱫᱤ ᱥᱟᱹᱨᱤ ᱜᱮᱢ ᱩᱱᱤᱢ ᱫᱩᱞᱟᱹᱲᱟᱭ ᱛᱟᱦᱮᱸᱫ, ᱦᱮᱸ, ᱛᱟᱦᱚᱞᱮ ᱚᱱᱟ ᱫᱚ ᱢᱟᱲᱟᱝ ᱨᱮᱜᱮ ᱟᱵᱮᱱ ᱫᱚ ᱪᱩᱠᱟᱹᱣ ᱵᱮᱱ᱾ ᱚᱲᱟᱜ ᱠᱷᱚᱱᱮᱢ ᱤᱫᱤ ᱠᱮᱫᱮᱭᱟ, ᱟᱸᱡᱚᱢ ᱵᱤᱱ, ᱚᱲᱟᱜ ᱠᱷᱚᱱᱮ ᱤᱫᱤ ᱠᱮᱫᱮᱭᱟ, ᱚᱲᱟᱜ ᱠᱷᱚᱱ, ᱛᱟᱦᱚᱞᱮ ᱟᱢ ᱛᱚᱢ ᱧᱮᱞ ᱧᱟᱢ ᱮᱫᱟ ᱡᱮ ᱱᱚᱰᱮ ᱢᱤᱫᱴᱟᱝ ᱢᱟᱭᱤᱠ ᱠᱟᱫᱟ ᱠᱚ, ᱞᱟᱭᱤᱴ ᱠᱟᱫᱟ ᱠᱚ, ᱯᱮᱱᱰᱮᱞ ᱠᱟᱫᱟ ᱠᱚ, ᱢᱮᱱᱟᱜᱼᱟ ᱛᱚ, ᱛᱟᱦᱚᱞᱮ ᱟᱢ ᱱᱚᱰᱮ ᱠᱷᱚᱱᱟᱜ ᱮᱢ ᱤᱫᱤᱭᱮᱭᱟ ᱪᱤᱠᱟᱹᱛᱮ? ᱦᱮᱸ ᱥᱮ ᱵᱟᱝ? ᱟᱢ ᱡᱩᱫᱤ ᱱᱩᱱᱫᱤᱱ, ᱟᱨᱚ ᱞᱮ ᱠᱩᱞᱤᱭᱮᱫ ᱠᱚᱫᱚ, ᱟᱞᱮ ᱞᱮ ᱠᱟᱫᱟ, ᱯᱳᱭᱞᱳ ᱞᱮ ᱠᱩᱞᱤᱭᱮᱫ ᱠᱚᱣᱟ, ᱠᱚᱲᱟ ᱜᱤᱫᱽᱨᱟᱹ ᱚᱲᱟᱜ ᱨᱮ ᱛᱟᱦᱮᱱ ᱛᱟᱯᱮᱭᱟ ᱥᱮ ᱵᱟᱦᱨᱮ ᱨᱮ ᱛᱟᱦᱮᱱ ᱛᱟᱯᱮᱭᱟ? ᱵᱟᱝ, ᱵᱟᱦᱨᱮ ᱨᱮ ᱛᱟᱦᱮᱱ ᱛᱟᱯᱮᱭᱟ᱾ ᱟᱪᱪᱷᱟ, ᱵᱟᱦᱨᱮ ᱠᱷᱚᱱ ᱛᱤᱥᱮ ᱦᱮᱡ ᱟᱠᱟᱱᱟ? ᱞᱟᱹᱭ ᱵᱟᱝᱟ, ᱢᱤᱫ ᱪᱟᱸᱫᱳ ᱜᱟᱱᱮ ᱦᱩᱭᱮᱱᱟ, ᱢᱟᱱᱮ 30 ᱫᱤᱱ ᱜᱟᱱᱮ ᱦᱩᱭᱮᱱᱟ᱾ ᱛᱟᱦᱚᱞᱮ 30 ᱫᱤᱱ ᱢᱚᱫᱽᱫᱷᱮ ᱨᱮ ᱠᱤ ᱢᱤᱫ ᱫᱷᱟᱣ ᱦᱚᱸ ᱤᱫᱤ ᱨᱮᱱᱟᱜ ᱥᱚᱢᱚᱭ ᱵᱟᱭ ᱧᱟᱢ ᱞᱮᱫᱟ? ᱟᱨ ᱱᱤᱛᱚᱜ ᱫᱚ ᱱᱚᱣᱟ ᱠᱚ ᱡᱚᱛᱚ ᱥᱟᱹᱦᱤ ᱡᱩᱦᱤ ᱠᱟᱛᱮ ᱠᱚᱫᱚ ᱚᱠᱟ ᱞᱟᱡᱟᱣ ᱛᱮᱢ ᱤᱫᱤᱭᱮ ᱠᱟᱱᱟ? ᱩᱱᱤ ᱦᱩᱭᱩᱜ ᱠᱟᱱᱟ ᱮᱠ ᱱᱚᱢᱵᱚᱨ, ᱡᱚᱠᱷᱚᱱ ᱚᱲᱟᱜ ᱠᱷᱚᱱᱮ ᱤᱫᱤ ᱠᱮᱫᱮᱭᱟ, ᱟᱨᱚ ᱮᱠ ᱱᱚᱢᱵᱚᱨ ᱫᱳᱥᱤ ᱦᱩᱭᱩᱜᱼᱟ ᱩᱱᱤ ᱫᱤᱛᱤᱭᱚ ᱡᱟᱦᱟᱸᱭ ᱡᱟᱶᱟᱭᱚᱜ ᱠᱟᱱᱟ᱾ ᱵᱩᱡᱽ? ᱦᱳᱭ᱾ ᱛᱟᱨᱯᱚᱨᱮ ᱥᱮᱠᱮᱱᱰ ᱱᱟᱢᱵᱟᱨ ᱫᱳᱥᱤ ᱦᱩᱭᱩᱜᱼᱟᱭ ᱠᱩᱲᱤ ᱜᱤᱫᱽᱨᱟᱹ᱾ ᱠᱩᱲᱤ ᱜᱤᱫᱽᱨᱟᱹ᱾ ᱦᱮᱸ, ᱚᱱᱟ ᱛᱟᱦᱚᱞᱮ ᱤᱧᱟᱹᱜ ᱠᱟᱛᱷᱟ ᱦᱩᱭᱩᱜ ᱠᱟᱱᱟ ᱚᱱᱟᱴᱟᱜ ᱜᱮᱛᱚ᱾ ᱫᱳᱥ ᱫᱚ ᱵᱟᱱᱟ ᱦᱚᱲᱟᱜ ᱢᱮᱱᱟᱜᱼᱟ, ᱠᱚᱢ ᱵᱮᱥᱤ ᱫᱳᱥ ᱛᱟᱦᱮᱱᱟ, ᱦᱮᱸ ᱵᱟᱝ? ᱦᱮᱸ᱾ ᱟᱫᱚ ᱚᱱᱟ ᱠᱷᱚᱱ ᱫᱚ ᱮᱠ ᱱᱚᱢᱵᱚᱨ ᱫᱳᱥᱤ ᱫᱚ ᱦᱩᱭᱩᱜᱼᱟ ᱩᱱᱤ ᱥᱮᱠᱮᱱᱰ ᱡᱟᱶᱟᱭ ᱡᱟᱦᱟᱸᱭ ᱟᱹᱛᱠᱤᱨᱤᱡ ᱠᱚᱲᱟ ᱜᱤᱫᱽᱨᱟᱹ᱾ ᱟᱢ ᱪᱮᱫᱟᱜ ᱚᱸᱰᱮ ᱠᱷᱚᱱᱮᱢ ᱤᱫᱤᱭᱮᱭᱟ? ᱦᱮᱸ? ᱦᱳᱭ᱾ ᱛᱟᱦᱚᱞᱮ ᱟᱢ ᱫᱚ ᱚᱱᱠᱟ ᱜᱮ ᱚᱵᱵᱷᱟᱥ ᱠᱟᱫᱟᱢ ᱡᱮ ᱦᱚᱲ ᱨᱮᱱ ᱵᱟᱹᱦᱩ ᱠᱚ ᱚᱱᱠᱟᱢ ᱟᱹᱭᱴᱷᱟᱹ ᱠᱚᱣᱟ? ᱦᱮᱸ? ᱦᱳᱭ᱾ ᱟᱫᱚ ᱱᱤᱛᱚᱜ ᱫᱚ ᱛᱟᱦᱚᱞᱮ ᱮᱱ ᱦᱤᱞᱳᱜ ᱵᱟᱯᱮ ᱥᱤᱰᱤ ᱵᱷᱤᱰᱤᱭᱳ ᱵᱟᱲᱟ ᱟᱠᱟᱜᱼᱟ? ᱟᱫᱚ ᱵᱟᱞᱮ ᱪᱮᱫ ᱦᱚᱸ, ᱚᱱᱠᱟ ᱢᱟ ᱛᱟᱦᱮᱸᱭᱮᱱᱟ ᱚᱱᱠᱟ ᱨᱮᱜᱮ᱾ ᱟᱫᱚ ᱱᱟᱦᱟᱜ ᱟᱞᱮ ᱞᱮ ᱪᱤᱱᱛᱟᱹ ᱵᱟᱲᱟᱭᱮᱫᱼᱟ, ᱟᱞᱮ ᱞᱮ ᱠᱤ ᱴᱷᱤᱠ ᱵᱚ ᱠᱚᱨᱟᱣᱮᱫᱟ ᱥᱮ ᱵᱷᱩᱞ ᱵᱚ ᱠᱚᱨᱟᱣᱮᱫᱟ? ᱟᱫᱚ ᱞᱮ ᱦᱟᱯᱮ ᱛᱟᱦᱚᱞᱮ ᱢᱤᱫ ᱵᱟᱨ ᱦᱚᱲ ᱞᱮ ᱠᱩᱞᱤ ᱞᱮᱠᱚ ᱜᱮ᱾ ᱟᱫᱚ ᱤᱱᱟᱹ ᱛᱮᱦᱚᱸ ᱟᱹᱵᱤᱱ ᱴᱷᱮᱱ ᱦᱟᱸᱜ ᱠᱩᱞᱤ ᱦᱟᱸᱜ᱾ ᱟᱫᱚ ᱠᱟᱛᱷᱟ ᱫᱚ ᱱᱚᱜᱼᱚ ᱱᱚᱝᱠᱟ, ᱟᱹᱞᱤᱧ ᱫᱚᱞᱤᱧ ᱵᱟᱲᱟᱭᱟ ᱠᱩᱲᱤ ᱜᱤᱫᱽᱨᱟᱹ ᱫᱚ ᱦᱟᱸᱜ ᱚᱵᱚᱞᱟ ᱡᱤᱱᱤᱥ ᱠᱟᱱᱟ, ᱵᱟᱠᱚ ᱞᱟᱹᱭᱟ ᱡᱮ ᱠᱩᱲᱤ ᱜᱤᱫᱽᱨᱟᱹ ᱫᱚ ᱚᱵᱚᱞᱟ ᱡᱟᱹᱛ ᱠᱟᱱᱟ ᱠᱚ, ᱚᱱᱠᱟᱱ ᱠᱟᱛᱷᱟ ᱢᱮᱱᱟᱜ ᱛᱟᱵᱚᱱᱟ᱾ ᱦᱮᱸ, ᱦᱮᱸ, ᱦᱮᱸ᱾ ᱠᱟᱹᱴᱤᱡ ᱨᱮᱦᱚᱸ, ᱡᱟᱦᱟᱸ ᱛᱤᱱᱟᱹᱜ ᱨᱮᱦᱚᱸ ᱠᱩᱲᱤ ᱫᱚ ᱡᱟᱦᱟᱸ ᱛᱤᱱᱟᱹᱜ ᱥᱤᱠᱠᱷᱤᱛᱚ ᱨᱮᱦᱚᱸ ᱠᱤᱱᱛᱩ ᱠᱚᱲᱟ ᱠᱷᱚᱱᱟᱜ ᱫᱚ ᱞᱟᱛᱟᱨ ᱨᱮᱠᱚ ᱛᱟᱦᱮᱱᱟ ᱵᱩᱫᱽᱫᱷᱤ ᱛᱮᱫᱚ᱾ ᱟᱨ ᱢᱩᱰ ᱨᱮ ᱵᱩᱫᱽᱫᱷᱤ ᱫᱚ ᱞᱟᱜᱟᱣ ᱟᱠᱚ᱾ ᱟᱹᱵᱤᱱ ᱫᱚᱵᱤᱱ ᱯᱟᱹᱛᱭᱟᱹᱜᱼᱟ ᱥᱮ ᱵᱟᱝ? ᱟᱹᱞᱤᱧ ᱫᱚᱞᱤᱧ ᱯᱟᱹᱛᱭᱟᱹᱜᱼᱟ ᱱᱚᱣᱟᱴᱟᱜ᱾ ᱪᱮᱫᱟᱜ ᱞᱤᱧ ᱞᱟᱹᱭᱫᱟ? ᱡᱮ ᱱᱚᱜᱼᱚᱭ ᱡᱟᱦᱟᱸᱭ, ᱩᱱᱠᱩ ᱫᱚ ᱦᱚᱭᱛᱳ ᱯᱩᱛᱷᱤᱜᱚᱛᱚ ᱥᱤᱠᱠᱷᱟ ᱛᱮ ᱟᱹᱰᱤ ᱜᱟᱱ ᱠᱚ ᱥᱤᱠᱷᱟᱹᱣ ᱠᱟᱱᱟ, ᱟᱹᱰᱤ ᱜᱟᱱ ᱠᱚ ᱤᱭᱟᱹ ᱠᱟᱱᱟ, ᱠᱤᱱᱛᱩ ᱢᱟᱱᱮ ᱟᱵᱚᱱᱟᱜ ᱡᱟᱦᱟᱸ ᱮᱠᱥᱴᱨᱟ ᱱᱚᱞᱮᱡᱽ ᱠᱚᱲᱟ ᱜᱤᱫᱽᱨᱟᱹ ᱵᱮᱥᱤ ᱛᱟᱦᱮᱱ ᱛᱟᱠᱚᱣᱟ, ᱠᱤᱱᱛᱩ ᱠᱩᱲᱤ ᱜᱤᱫᱽᱨᱟᱹ ᱚᱱᱟᱴᱟᱜ ᱵᱟᱹᱱᱩᱜ ᱛᱟᱠᱚᱣᱟ᱾ ᱟᱫᱚ ᱚᱱᱮ ᱛᱚ ᱱᱩᱭ ᱫᱚ ᱟᱫᱚ ᱢᱩ ᱰᱚᱜᱽ ᱨᱮ ᱵᱩᱫᱽᱫᱷᱤ ᱞᱟᱜᱟᱣ ᱠᱮᱫᱟ᱾ ᱦᱳᱭ᱾ ᱟᱫᱚ ᱚᱱᱟ ᱛᱮᱜᱮ ᱠᱚ ᱢᱮᱱᱟ, ᱡᱟᱦᱟᱸ ᱛᱤᱱᱟᱹᱜ ᱡᱟᱦᱟᱸ ᱪᱤᱠᱟᱹᱭ ᱨᱮᱦᱚᱸ ᱢᱩ ᱰᱚᱜᱽ ᱨᱮᱜᱮ ᱵᱩᱫᱽᱫᱷᱤ ᱫᱚ ᱛᱟᱦᱮᱱ ᱛᱟᱠᱚᱣᱟ᱾ ᱛᱟᱦᱮᱱ ᱜᱮᱭᱟ᱾ ᱦᱮᱸ᱾ ᱟᱫᱚ ᱟᱹᱞᱤᱧ ᱞᱤᱧ ᱞᱟᱹᱭᱫᱟ, ᱫᱮᱠᱷᱤ ᱪᱮᱫ ᱞᱮᱠᱟ ᱱᱚᱰᱮ ᱥᱚᱞᱦᱮ ᱧᱟᱢᱚᱜᱼᱟ ᱥᱮ ᱵᱟᱝ ᱱᱚᱰᱮ, ᱪᱮᱫ ᱞᱮᱠᱟ ᱟᱪᱪᱷᱟ, ᱚᱱᱟ ᱞᱮᱠᱷᱟᱱ ᱡᱟᱦᱟᱸᱭ ᱥᱮᱠᱮᱱᱰ ᱡᱟᱶᱟᱭᱮ ᱟᱹᱛᱠᱤᱨ ᱠᱮᱫᱟ, ᱩᱱᱠᱩ ᱫᱚ ᱪᱮᱫ ᱟᱹᱛᱩ, ᱚᱠᱟ ᱛᱷᱟᱱᱟ ᱠᱚ ᱯᱟᱲᱟᱜᱼᱟ? ᱩᱱᱠᱩ ᱫᱚᱠᱚ ᱧᱩᱨᱩᱜ ᱠᱟᱱᱟ, ᱢᱮᱫᱽᱱᱤᱯᱩᱨ ᱜᱮᱞᱮ ᱧᱩᱨᱩᱜ ᱠᱟᱱᱟ ᱱᱟᱦᱟᱜ, ᱱᱚᱣᱟ ᱰᱤᱥᱴᱨᱤᱠᱴ ᱫᱚ, ᱟᱨ ᱟᱹᱛᱩ ᱢᱟᱱᱮ ᱫᱚ ᱯᱩᱨᱵᱚ ᱛᱟᱠᱚ ᱢᱮᱫᱽᱱᱤᱯᱩᱨ ᱥᱮ ᱯᱚᱥᱪᱤᱢ ᱢᱮᱫᱽᱱᱤᱯᱩᱨ? ᱯᱚᱥᱪᱤᱢ ᱢᱮᱫᱽᱱᱤᱯᱩᱨ᱾ ᱚ, ᱟᱨ ᱤᱭᱟᱹ ᱛᱷᱟᱱᱟ ᱫᱚ ᱚᱠᱟ ᱯᱟᱲᱟᱜ ᱟᱠᱚ? ᱛᱷᱟᱱᱟ ᱫᱚᱠᱚ ᱧᱩᱨᱩᱜ ᱠᱟᱱᱟ ᱯᱤᱝᱞᱟ ᱛᱷᱟᱱᱟ ᱩᱱᱠᱩ ᱫᱚ᱾ ᱪᱮᱫ, ᱯᱤᱝᱞᱟ? ᱦᱳᱭ, ᱯᱤᱝᱞᱟ, ᱯᱤᱝᱞᱟ᱾ ᱚ, ᱟᱨ ᱟᱯᱮ ᱫᱚ? ᱟᱞᱮ ᱫᱚ ᱰᱮᱵᱽᱨᱟ ᱛᱷᱟᱱᱟ᱾ ᱚ᱾ ᱟᱨ ᱟᱠᱚ ᱚᱱᱮ ᱯᱤᱝᱞᱟ ᱥᱚᱵᱚᱝ ᱵᱟᱹᱱᱩᱜᱼᱟ, ᱥᱚᱵᱚᱝ ᱛᱮᱢᱟᱛᱷᱟᱱᱤ? ᱦᱮᱸ, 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 ᱦᱮᱸ᱾ ᱚᱱᱛᱮ ᱟᱨᱠᱤ, ᱚᱱᱟ ᱯᱤᱝᱞᱟ ᱛᱷᱟᱱᱟ ᱠᱚ ᱧᱩᱨᱩᱜᱼᱟ ᱟᱠᱚ ᱫᱚ᱾ ᱚ᱾ ᱟᱹᱛᱩ ᱛᱟᱠᱚ ᱫᱚ ᱡᱟᱢᱱᱟ ᱢᱩᱨᱩᱫ ᱜᱷᱩᱴᱩ᱾ ᱚ᱾ ᱟᱫᱚ ᱪᱮᱫ ᱦᱚᱸ ᱵᱟᱝ, ᱟᱵᱮᱱ ᱵᱮᱱ ᱟᱹᱛᱠᱤᱨᱚᱜᱼᱟ, ᱫᱟᱹᱲᱟᱵᱮᱱ, ᱚᱱᱟ ᱫᱚ ᱥᱟᱹᱨᱤ ᱠᱟᱱ ᱜᱮᱭᱟ, ᱢᱮᱱᱠᱷᱟᱱ ᱱᱩᱭ ᱫᱚ ᱢᱤᱫᱴᱤᱡ ᱦᱚᱲ ᱵᱮᱱ ᱠᱷᱚᱨᱪᱟ ᱨᱮᱵᱮᱱ ᱜᱤᱰᱤ ᱦᱚᱴᱚ ᱠᱟᱫᱮᱭᱟ ᱥᱮ᱾ ᱠᱷᱚᱨᱪᱟ ᱨᱮ, ᱚᱱᱟ ᱠᱟᱛᱷᱟ ᱜᱮᱛᱚ ᱟᱞᱮ ᱢᱟᱛᱚ ᱢᱮᱱ ᱫᱚ ᱚᱱᱟ ᱟᱞᱮ ᱟᱹᱛᱩ ᱨᱮ ᱚᱱᱠᱟ ᱜᱷᱚᱴᱚᱱᱟ ᱜᱷᱚᱴᱟᱣ ᱞᱮᱱᱟ, ᱤᱧᱟᱹᱜ ᱡᱟᱱᱟᱢ ᱟᱹᱛᱩ ᱨᱮ, ᱯᱚᱯᱚᱨ ᱨᱮ, ᱵᱩᱡᱽ ᱫᱟᱢ? ᱟᱪᱪᱷᱟ᱾ ᱱᱚᱜᱼᱚᱭ ᱛᱮᱦᱮᱧ ᱡᱟᱹᱱᱤᱡ 2 ᱥᱮᱨᱢᱟ ᱞᱮᱠᱟ ᱦᱩᱭᱱᱟ᱾ ᱦᱮᱸ᱾ ᱟᱫᱚ ᱠᱚᱲᱟ ᱜᱤᱫᱽᱨᱟᱹ, ᱤᱧ ᱦᱚᱯᱚᱱ ᱵᱟ ᱨᱮᱱ ᱠᱚᱲᱟ ᱜᱤᱫᱽᱨᱟᱹ ᱨᱮᱱ ᱜᱮ ᱠᱩᱲᱤ ᱜᱤᱫᱽᱨᱟᱹ ᱟᱨ ᱪᱮᱫ᱾ ᱦᱮᱸ᱾ ᱟᱪᱪᱷᱟ᱾ ᱟᱫᱚ ᱛᱟᱦᱚᱞᱮ ᱠᱷᱟᱱ ᱟᱹᱛᱩ ᱨᱮᱜᱮ ᱚᱱᱠᱟ ᱚᱱᱟ ᱴᱤᱭᱩᱥᱤᱱᱤ ᱛᱮᱠᱤᱱ, ᱩᱱᱠᱤᱱ ᱠᱤᱱ ᱠᱚᱲᱟ ᱜᱤᱫᱽᱨᱟᱹ ᱠᱩᱲᱤ ᱜᱤᱫᱽᱨᱟᱹ ᱠᱤᱱ ᱫᱩᱞᱟᱹᱲᱚᱜ ᱠᱟᱱ ᱛᱟᱦᱮᱱᱟ, ᱚᱱᱟ ᱫᱚ ᱡᱚᱛᱚ ᱦᱚᱲ ᱠᱚ ᱵᱟᱲᱟᱭ ᱞᱮᱫ ᱜᱮᱭᱟ᱾ ᱟᱫᱚ ᱱᱩᱭ ᱦᱚᱸᱭ ᱢᱮᱱᱫᱟ, "ᱵᱟᱦᱨᱮ ᱨᱤᱧ ᱮᱢ ᱞᱮᱠᱷᱟᱱ ᱤᱧ ᱦᱚᱸᱧ ᱥᱚᱱᱢᱟᱱ ᱞᱮᱠᱟᱛᱤᱧ ᱵᱟᱧᱪᱟᱜᱼᱟ᱾" ᱦᱮᱸ᱾ ᱦᱮᱸ, ᱦᱮᱸ᱾ ᱟᱫᱚ ᱚᱱᱠᱟ ᱜᱮ ᱱᱚᱜᱼᱚ ᱱᱟ ᱟᱯᱮᱭᱟᱜ ᱞᱮᱠᱟ ᱥᱮᱢ ᱠᱮᱥ, ᱟᱨᱚ ᱱᱚᱝᱠᱟ ᱟᱹᱰᱤ ᱜᱟᱱ ᱜᱷᱚᱴᱚᱱᱟ ᱧᱮᱞ ᱦᱩᱭ ᱠᱟᱱᱟ, ᱟᱨ ᱱᱚᱝᱠᱟ ᱜᱮ ᱵᱤᱪᱟᱹᱨ ᱫᱚ᱾ ᱟᱫᱚ ᱛᱟᱦᱚᱞᱮ ᱚᱱᱠᱟ ᱦᱚᱨᱚᱜ ᱡᱚᱢ ᱧᱩ ᱡᱚᱛᱚ ᱠᱤᱪᱷᱩ ᱩᱱᱠᱩ ᱡᱟᱶᱟᱭ ᱦᱚᱨᱚᱜ, ᱦᱮᱸ, ᱡᱚᱛᱚ ᱠᱤᱪᱷᱩ ᱦᱩᱭᱱᱟ, ᱦᱮᱸ᱾ ᱟᱨ ᱦᱚᱨᱚᱜ ᱵᱟᱲᱟ, ᱢᱟᱱᱮ ᱵᱟᱹᱦᱩ ᱦᱚᱨᱚᱜ ᱱᱚᱛᱮ ᱦᱚᱸ ᱦᱩᱭ ᱠᱟᱱᱟ, ᱦᱮᱸ᱾ ᱟᱪᱪᱷᱟ᱾ ᱟᱫᱚ ᱛᱟᱦᱚᱞᱮ ᱠᱷᱟᱱ ᱫᱚ ᱱᱚᱰᱮ ᱦᱚᱸ ᱟᱨᱚ ᱦᱩᱭᱱᱟ᱾ ᱚᱱᱟ ᱯᱚᱨᱮ ᱠᱤᱱ ᱫᱟᱹᱲ ᱠᱮᱫᱟ ᱜᱚᱢᱠᱮ, ᱵᱩᱡᱽ ᱫᱟᱢ? ᱟᱪᱪᱷᱟ᱾ ᱦᱮᱸ, ᱛᱟᱨᱯᱚᱨᱮ ᱠᱩᱲᱤ ᱜᱤᱫᱽᱨᱟᱹ ᱵᱚᱭᱚᱥ ᱵᱟᱝ ᱦᱩᱭ ᱞᱮᱱᱟ, ᱩᱱ ᱫᱚ ᱦᱳᱢ ᱨᱮᱠᱚ ᱠᱮᱥ ᱠᱮᱫ ᱠᱷᱟᱡ ᱫᱚ ᱟᱫᱚ ᱦᱳᱢ ᱨᱮᱠᱚ ᱫᱚᱦᱚ ᱞᱮᱫᱮᱭᱟ 1.5 ᱵᱚᱪᱷᱚᱨ ᱞᱮᱠᱟ᱾ ᱱᱚᱜᱼᱚᱭ ᱛᱚ ᱢᱚᱴᱟᱢᱩᱴᱤ 1 ᱪᱟᱸᱫᱚ ᱞᱮᱠᱟ ᱱᱤᱛᱚᱜ ᱵᱟᱯᱞᱟ ᱢᱟᱯᱞᱟ ᱪᱮᱫ ᱠᱚ ᱯᱚᱱ ᱥᱤᱫᱤ ᱠᱚ ᱪᱮᱫ ᱠᱚ ᱦᱩᱭᱱᱟ ᱥᱮ ᱪᱮᱫ ᱦᱟᱸᱜ, ᱵᱩᱡᱽ ᱫᱟᱢ? ᱵᱟᱝ, ᱱᱩᱭᱟᱜ ᱦᱚᱸ ᱠᱤᱱᱛᱩ ᱩᱢᱮᱨ ᱫᱚ ᱟᱹᱣᱨᱤ ᱦᱩᱭᱩᱜ ᱛᱟᱭᱟ, 18 ᱥᱟᱞ ᱫᱚ ᱟᱹᱣᱨᱤ ᱦᱩᱭᱩᱜᱼᱟ᱾ ᱦᱮᱸ, ᱟᱫᱚ ᱛᱟᱦᱚᱞᱮ ᱪᱤᱠᱟᱹᱭᱮᱱᱟ? ᱟᱫᱚ ᱛᱟᱦᱞᱮ ᱩᱱᱠᱩ ᱠᱚᱲᱟ ᱯᱟᱦᱴᱟ ᱡᱚᱠᱷᱚᱱ ᱥᱟᱡᱟ ᱥᱟᱰᱤ ᱟᱨ ᱩᱱᱟᱹᱜ ᱠᱤᱪᱷᱩ ᱠᱚ ᱠᱚᱨᱟᱣ ᱞᱮᱫᱟ, ᱡᱩᱨᱤᱢᱟᱱᱟ ᱞᱟᱜᱟᱣ ᱠᱮᱫ ᱠᱚᱣᱟ ᱱᱩᱠᱩ ᱟᱞᱮ ᱨᱮᱱ ᱠᱚ, ᱵᱩᱡᱽ ᱫᱟᱢ? ᱟᱫᱚ ᱱᱚᱣᱟ ᱢᱟᱛᱚ ᱠᱟᱛᱷᱟ ᱜᱮ, ᱡᱩᱨᱤᱢᱟᱱᱟ ᱢᱟ ᱞᱟᱜᱟᱣ ᱛᱮᱜᱮ ᱦᱩᱭᱩᱜᱼᱟ, ᱟᱞᱮ ᱦᱚᱸᱛᱚ ᱚᱱᱟ ᱠᱟᱛᱷᱟ ᱜᱮᱞᱮ ᱞᱟᱹᱭᱫᱟ᱾ ᱟᱫᱚ ᱟᱞᱮ ᱞᱮ ᱰᱤᱢᱟᱱᱰ ᱟᱠᱟᱫ ᱠᱚᱣᱟ ᱦᱟᱸᱜ 3 ᱞᱟᱠᱷ ᱴᱟᱠᱟ᱾ ᱦᱮᱸ᱾ ᱟᱫᱚ ᱞᱮ ᱠᱟᱛᱷᱟ ᱨᱮᱫᱚ ᱞᱮ ᱠᱚ ᱞᱟᱹᱭ ᱜᱮᱭᱟ 3 ᱞᱟᱠᱷ, 4 ᱞᱟᱠᱷ, ᱦᱟᱡᱟᱨ, ᱡᱟᱦᱟᱸ ᱛᱤᱱᱟᱹᱜ ᱠᱚ ᱞᱟᱹᱭ ᱫᱟᱲᱮᱭᱟᱜᱼᱟ, ᱚᱱᱟ ᱫᱚ ᱥᱩᱨ ᱥᱩᱨ ᱨᱮᱱ ᱨᱟᱹᱜᱤ ᱛᱟᱹᱯᱤᱥ ᱛᱮᱫᱚ ᱞᱟᱹᱭᱚᱜ ᱜᱮᱭᱟ᱾ ᱠᱤᱱᱛᱩ ᱟᱢ ᱛᱚ ᱢᱤᱫᱴᱮᱱ ᱢᱤᱭᱩᱪᱩᱣᱟᱞ ᱨᱮ ᱟᱹᱜᱩᱭ ᱦᱩᱭᱩᱜ ᱛᱟᱢᱟ᱾ ᱟᱢ ᱛᱚ ᱢᱤᱫᱴᱮᱱ, ᱠᱟᱨᱚᱱ ᱱᱤᱛᱚᱜ ᱛᱮᱦᱮᱧ ᱞᱟᱹᱜᱤᱫ ᱛᱮᱫᱚ ᱟᱨ ᱥᱚᱢᱟᱡᱽ ᱫᱚ ᱵᱟᱝ ᱠᱟᱱᱟ ᱥᱮ᱾ ᱛᱮᱦᱮᱧ ᱦᱚᱭᱛᱳ ᱰᱮᱵᱽᱨᱟ ᱟᱨ ᱯᱤᱝᱞᱮ ᱛᱮᱦᱮᱧ ᱜᱮᱠᱤᱱ ᱯᱮᱲᱟᱜᱼᱟ ᱟᱨ ᱟᱜᱟᱢᱤ ᱫᱤᱱ ᱫᱚ ᱯᱮᱲᱟᱜ ᱵᱟᱝ ᱦᱩᱭᱩᱜᱼᱟ, ᱚᱱᱠᱟ ᱛᱚ ᱟᱨ ᱵᱟᱝ ᱠᱟᱱᱟ ᱥᱮ᱾ ᱚᱱᱠᱟ ᱫᱚ ᱵᱟᱝ ᱠᱟᱱᱟ᱾ ᱦᱮᱸ, ᱟᱜᱟᱢᱤ ᱫᱤᱱ ᱟᱨᱚ ᱱᱚᱝᱠᱟ ᱯᱮᱲᱟ ᱯᱟᱹᱨᱵᱟᱹ ᱦᱩᱭᱩᱜ ᱜᱮᱭᱟ ᱮᱱ ᱦᱤᱞᱳᱜ ᱫᱚ᱾ ᱦᱮᱸ? ᱛᱟᱦᱞᱮ ᱩᱱᱤ ᱡᱮ ᱤᱫᱤ ᱠᱮᱫᱟ, ᱱᱚᱣᱟ ᱨᱮᱜᱮ ᱢᱩᱪᱟᱹᱫ, ᱱᱚᱝᱠᱟ ᱦᱚᱸᱛᱚ ᱵᱟᱝ᱾ ᱟᱨᱦᱚᱸ ᱢᱤᱫᱴᱟᱝ ᱦᱚᱭᱛᱳ ᱟᱢᱤᱡ ᱠᱩᱲᱤ ᱜᱤᱫᱽᱨᱟᱹ ᱤᱧᱟᱹᱜ ᱚᱲᱟᱜ ᱮ ᱦᱤᱡᱩᱜᱼᱟ, ᱤᱧᱤᱡ ᱠᱚᱲᱟ ᱜᱤᱫᱽᱨᱟᱹ ᱟᱨᱦᱚᱸ ᱦᱚᱭᱛᱳ ᱟᱢᱟᱜ ᱚᱲᱟᱜ ᱮ ᱪᱟᱞᱟᱜᱼᱟ, ᱟᱢᱟᱜ ᱤᱭᱟᱹ ᱨᱮ ᱪᱟᱞᱟᱣ ᱫᱟᱲᱮᱭᱟᱜᱼᱟᱭ᱾ ᱦᱮᱸ, ᱦᱮᱸ᱾ ᱟᱫᱚ ᱚᱱᱟ ᱫᱚ ᱢᱚᱫᱽᱫᱷᱚᱥᱛᱷᱚᱛᱟ ᱠᱟᱛᱮ, ᱵᱟᱨ ᱢᱟᱹᱡᱷᱤ ᱛᱮ ᱢᱚᱫᱽᱫᱷᱚᱥᱛᱷᱚᱛᱟ ᱠᱟᱛᱮ, ᱟᱫᱚ ᱚᱱᱟ ᱫᱚ ᱩᱱᱠᱤᱱ ᱟᱯᱮ ᱛᱚ ᱟᱨ ᱚᱲᱟᱜ ᱠᱷᱚᱡ ᱫᱚ ᱵᱟᱝ ᱞᱟᱜᱟᱣᱮᱫ ᱯᱮᱱᱟ, ᱡᱮᱦᱮᱸ ᱠᱤᱱ ᱫᱩᱥᱤ ᱠᱟᱱᱟ ᱩᱱᱠᱤᱱ ᱞᱟᱜᱟᱣ ᱠᱤᱱᱟ᱾ ᱩᱱᱠᱤᱱ ᱞᱟᱜᱟᱣ ᱠᱤᱱᱟ᱾ ᱦᱮᱸ᱾ ᱟᱨ ᱟᱯᱮ ᱫᱚ ᱢᱟᱱᱮ ᱢᱟᱹᱡᱷᱤ ᱯᱟᱨᱟᱱᱤᱠ ᱫᱚ ᱦᱩᱭᱩᱜ ᱠᱟᱱᱟ ᱥᱟᱹᱠᱷᱤ ᱥᱚᱵᱷᱟ ᱡᱚᱛᱚ ᱨᱮ᱾ ᱦᱳᱭ᱾ ᱦᱮᱸ᱾ ᱟᱫᱚ ᱛᱟᱦᱞᱮ ᱱᱚᱜᱼᱚ ᱱᱚᱝᱠᱟ ᱡᱩᱫᱤ ᱤᱞᱤᱜᱮᱞ ᱵᱷᱟᱵᱽᱛᱮ ᱟᱫᱚ ᱢᱟᱹᱡᱷᱤ ᱠᱚᱯᱮ ᱦᱮᱨᱮᱥᱢᱮᱱᱴ ᱠᱚᱣᱟ, ᱢᱟᱹᱡᱷᱤ ᱯᱟᱨᱟᱱᱤᱠ ᱠᱚ, ᱟᱫᱚ ᱩᱱᱠᱩ ᱫᱚ ᱚᱱᱟ ᱜᱮ ᱯᱮᱥᱟ ᱠᱟᱱᱟ᱾ ᱦᱮᱸ᱾ ᱟᱫᱚ ᱟᱸᱡᱚᱢ ᱵᱤᱱ, ᱢᱚᱱᱮ ᱦᱩᱭᱩᱜ ᱠᱟᱱᱟ ᱱᱩᱠᱩ ᱫᱚ ᱟᱹᱞᱤᱧᱟᱜ ᱡᱟᱦᱟᱸ ᱞᱤᱧ ᱫᱷᱟᱨᱚᱱᱟᱭᱮᱫᱼᱟ, ᱢᱟᱱᱮ ᱩᱱᱠᱩᱣᱟᱜ ᱥᱚᱢᱟᱡᱽ ᱵᱚᱞᱛᱮ ᱠᱳᱱᱳ ᱡᱤᱱᱤᱥ ᱵᱟᱹᱱᱩᱜᱼᱟ ᱢᱚᱱᱮ ᱦᱩᱭᱩᱜ ᱠᱟᱱᱟ, ᱟᱨ ᱟᱹᱛᱩ ᱢᱮᱱᱛᱮ ᱦᱚᱸ ᱵᱟ ᱢᱟᱹᱡᱷᱤ ᱢᱟᱰᱣᱟ, ᱢᱟᱹᱡᱷᱤ, ᱡᱚᱜᱽ ᱢᱟᱹᱡᱷᱤ, ᱜᱚᱰᱮᱛ, ᱩᱱᱠᱩ ᱫᱚ ᱢᱚᱱᱮ ᱦᱩᱭᱩᱜ ᱠᱟᱱᱟ ᱵᱟᱹᱱᱩᱜ ᱠᱚ ᱛᱟᱠᱚᱣᱟ᱾ ᱦᱮᱸ, ᱟᱪᱪᱷᱟ, ᱟᱪᱪᱷᱟ᱾ ᱩᱱᱠᱩ ᱫᱚ ᱢᱚᱱᱮ ᱦᱩᱭᱩᱜ ᱠᱟᱱᱟ, ᱡᱮᱴᱟ ᱫᱷᱟᱨᱚᱱᱟᱜ ᱠᱟᱱᱟ ᱟᱨᱠᱤ, ᱢᱟᱱᱮ ᱚᱸᱰᱮ ᱢᱤᱫ ᱦᱚᱲ ᱯᱟᱥᱟᱯᱟᱥᱤ ᱨᱮ ᱛᱟᱭ ᱱᱟᱹᱭᱦᱟᱹᱨ ᱛᱚ, ᱩᱱᱤ ᱦᱚᱸ ᱞᱟᱹᱭ ᱫᱟᱭ, ᱩᱱᱠᱩ ᱫᱚ ᱢᱟᱱᱮ ᱛᱩᱧ ᱛᱟᱧ ᱜᱮᱭᱟ ᱠᱚ ᱟᱨᱠᱤ, ᱤᱧ ᱟᱢ ᱞᱮᱠᱟ, ᱢᱟᱱᱮ ᱦᱟᱹᱱᱤ ᱛᱟᱨ ᱦᱟᱹᱱᱤ ᱥᱟᱞᱟᱜ ᱯᱮᱲᱟ, ᱱᱟᱹᱭ ᱥᱟᱞᱟᱜ ᱱᱟᱹᱭ ᱥᱟᱞᱟᱜ, ᱚᱱᱠᱟ ᱢᱟᱱᱮ ᱮᱠᱟ ᱜᱷᱩᱨᱤᱭᱟᱹ ᱴᱟᱭᱤᱯ ᱢᱮᱱᱟᱜ ᱠᱚᱣᱟ᱾ ᱟᱫᱚ ᱤᱱᱟᱹᱛᱮ ᱢᱚᱱᱮ ᱦᱩᱭᱩᱜ ᱠᱟᱱᱟ ᱩᱱᱤ ᱫᱚ ᱵᱟᱠᱚ ᱯᱮᱥᱟ ᱫᱟᱲᱮᱭᱟᱭ ᱠᱟᱱᱟ᱾ ᱟᱨ ᱵᱟᱝᱠᱷᱟᱱ ᱟᱸᱡᱚᱢ ᱵᱤᱱ, ᱡᱩᱫᱤ ᱟᱹᱵᱤᱱᱟᱜ ᱢᱤᱫᱴᱟᱝ ᱥᱚᱢᱟᱡᱽ ᱛᱟᱦᱮᱱᱟ, ᱢᱤᱫᱴᱟᱝ ᱟᱹᱛᱩ ᱛᱟᱦᱮᱱᱟ, ᱢᱟᱹᱡᱷᱤ ᱛᱟᱦᱮᱱᱟᱭ, ᱛᱟᱦᱞᱮ ᱢᱟᱹᱡᱷᱤ ᱢᱟᱛᱚ ᱯᱮᱥᱟᱨᱟᱭ ᱢᱟᱹᱞᱤᱠ᱾ ᱦᱮᱸ, ᱦᱮᱸ, ᱦᱮᱸ᱾ ᱡᱮ ᱟᱢᱮᱢ ᱜᱩᱱᱟᱹ ᱠᱮᱜᱼᱟ, ᱟᱢᱮᱢ ᱫᱳᱥ ᱠᱮᱜᱼᱟ, ᱟᱨ ᱟᱞᱮ ᱥᱟᱡᱟ ᱡᱚᱢ ᱦᱩᱭᱩᱜ ᱛᱟᱞᱮᱭᱟ ᱪᱮᱫᱟᱜ? ᱦᱮᱸ, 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 ᱦᱮᱸ᱾ ᱥᱮ ᱟᱞᱮ ᱫᱚᱞᱮ ᱚᱯᱚᱢᱟᱱᱚᱜᱼᱟ ᱪᱮᱫᱟᱜ? ᱥᱮ ᱵᱟᱝ ᱟᱞᱮ ᱟᱨᱠᱤ, ᱟᱞᱮ ᱠᱤ ᱟᱨᱚ ᱫᱤᱛᱤᱭᱚ ᱵᱟᱨ ᱵᱟᱞᱮ ᱯᱮᱲᱟᱜᱼᱟ ᱚᱸᱰᱮ ᱫᱚ? ᱦᱮᱸ? ᱟᱫᱚ ᱚᱱᱟᱛᱮ ᱤᱧ ᱫᱚ ᱱᱮᱛᱟᱨ ᱫᱚ ᱠᱷᱩᱵ ᱠᱚᱲᱟᱠᱩᱲᱤ, ᱢᱟᱱᱮ ᱡᱚᱠᱷᱚᱱ ᱜᱮ ᱠᱳᱱᱳ ᱥᱟᱢᱟᱡᱤᱠ ᱞᱮᱱᱟ ᱫᱮᱱᱟ, ᱱᱚᱜᱼᱚᱭ ᱡᱮᱢᱚᱱ ᱤᱧ ᱩᱱᱠᱩ ᱟᱵᱚᱨᱮᱱ ᱡᱮ ᱮᱴᱟᱜ ᱫᱷᱚᱨᱚᱢ, ᱢᱩᱱᱰᱟᱹ ᱫᱷᱚᱨᱚᱢ, ᱢᱩᱱᱰᱟᱹ ᱵᱚᱭᱦᱟ ᱫᱷᱚᱨᱚᱢ ᱥᱮᱫ, ᱠᱩᱲᱵᱤ ᱵᱚᱭᱦᱟ ᱫᱷᱚᱨᱚᱢ ᱥᱮᱫ ᱡᱮ ᱥᱟᱱᱛᱟᱲ ᱠᱚ ᱪᱟᱞᱟᱜ ᱠᱟᱱᱟ, ᱱᱚᱝᱠᱟ ᱠᱚ ᱟᱠᱨᱚᱢᱚᱱᱤᱧ ᱠᱟᱱ ᱛᱟᱦᱮᱱᱟ᱾ ᱱᱮ ᱱᱤᱛᱚᱜ ᱢᱳᱵᱟᱭᱤᱞ ᱱᱚᱜᱼᱚ ᱱᱟ ᱞᱟᱹᱴᱩ, ᱦᱮᱭ, ᱪᱮᱫ ᱟᱪᱷᱮ ᱮᱠᱷᱟᱱᱮ? ᱞᱟᱹᱴᱩ ᱢᱳᱵᱟᱭᱤᱞ ᱦᱟᱛᱟᱣ ᱠᱟᱛᱮ ᱤᱧ ᱡᱚᱵᱫᱚ ᱟᱠᱟᱫ ᱠᱚᱣᱟ, ᱵᱟᱠᱷᱟᱱ ᱱᱚᱝᱠᱟ ᱤᱧ ᱟᱠᱨᱚᱢᱚᱱᱤᱧ ᱠᱟᱱ ᱛᱟᱦᱮᱱᱟ᱾ ᱟᱫᱚ ᱱᱤᱛᱚᱜ ᱫᱚ ᱤᱧ ᱫᱚ ᱡᱟᱦᱟᱱᱟᱜ ᱜᱮ, ᱵᱟᱯᱞᱟ ᱵᱤᱦᱟᱹᱢ ᱢᱮᱱ, ᱵᱤᱪᱟᱹᱨ ᱟᱪᱟᱨᱮᱢ ᱢᱮᱱ, ᱮᱠᱫᱚᱢ ᱠᱚᱲᱟᱠᱩᱲᱤ ᱥᱚᱸᱜᱮ ᱥᱚᱸᱜᱮ ᱛᱮ, ᱢᱟᱱᱮ ᱥᱤᱰᱤ ᱵᱷᱤᱰᱤᱭᱳ ᱛᱟᱦᱮᱱᱟ, ᱯᱷᱳᱴᱳ ᱛᱟᱦᱮᱱᱟ ᱟᱨ ᱨᱮᱡᱩᱞᱩᱥᱚᱱ ᱚᱞᱚᱜᱼᱟ, ᱡᱮᱴᱩᱠᱩ ᱵᱤᱪᱟᱹᱨᱚᱜᱼᱟ᱾ ᱦᱮᱸ, ᱚᱱᱠᱟ ᱠᱟᱛᱮ ᱞᱩᱡᱽ ᱟᱲᱟᱜ ᱠᱟᱜ ᱠᱷᱟᱡ ᱫᱚ ᱵᱟᱝ ᱜᱟᱱᱚᱜᱼᱟ ᱥᱚᱢᱟᱡᱽ ᱫᱚ, ᱵᱩᱡᱽ ᱫᱟᱢ? ᱟᱫᱚ ᱡᱚᱛᱚ ᱟᱠᱚᱣᱟᱜ ᱢᱮᱱ ᱫᱚ ᱱᱚᱝᱠᱟ, ᱱᱚᱣᱟ ᱠᱟᱛᱮ ᱵᱚ ᱫᱚᱦᱚ ᱠᱟᱜᱼᱟ, ᱟᱫᱚ ᱱᱚᱝᱠᱟ ᱠᱟᱛᱮ ᱵᱚ ᱢᱤᱫᱴᱟᱝ ᱰᱤᱥᱢᱤᱥ ᱟᱵᱚ ᱠᱮᱥᱴᱟ᱾ ᱠᱤᱱᱛᱩ ᱵᱮᱯᱟᱨ ᱦᱩᱭᱩᱜ ᱠᱟᱱᱟ ᱪᱮᱫᱠᱟ, ᱛᱮᱦᱮᱧᱮᱢ ᱚᱱᱟᱴᱟᱢ ᱰᱤᱥᱢᱤᱥ ᱠᱮᱫᱟ, ᱛᱟᱦᱚᱞᱮ ᱦᱟᱯᱮᱱ ᱫᱤᱱ ᱨᱮ ᱢᱤᱫᱴᱟᱝ ᱟᱨᱦᱚᱸ ᱯᱚᱯᱚᱝᱲᱟ ᱠᱚ ᱨᱟᱠᱟᱵ ᱠᱟᱱᱟ, ᱩᱱᱠᱩ ᱠᱚ ᱧᱮᱞ ᱡᱚᱝᱟᱜ ᱠᱟᱱᱟ, ᱞᱟᱹᱭᱟ, "ᱳ ᱭᱟ, ᱳ ᱭᱟ, ᱩᱱᱤ ᱢᱟᱛᱚ, ᱩᱱᱤ ᱦᱚᱯᱚᱱ ᱮᱨᱟ ᱱᱚᱝᱠᱟ ᱠᱮᱜᱼᱟᱭ, ᱚᱠᱚᱭ ᱦᱚᱸ ᱵᱟᱠᱚ ᱢᱮᱛᱟ ᱫᱮᱭᱟ, ᱩᱱᱤ ᱦᱚᱯᱚᱱ ᱛᱮ ᱱᱚᱝᱠᱟ ᱠᱮᱜᱼᱟᱭ, ᱚᱠᱚᱭ ᱦᱚᱸ ᱵᱟᱠᱚ ᱞᱟᱹᱭ ᱟᱫᱮᱭᱟ᱾" ᱛᱟᱦᱚᱞᱮ ᱟᱨᱦᱚᱸ ᱦᱟᱯᱮᱱ ᱫᱤᱱ ᱨᱮ ᱩᱱᱠᱩ ᱠᱚ ᱠᱚᱨᱟᱣᱟ ᱚᱱᱠᱟ᱾ ᱛᱟᱦᱚᱞᱮ ᱟᱫᱚ ᱱᱩᱭ ᱫᱚᱢ ᱠᱷᱚᱨᱪᱟ ᱦᱚᱪᱚ ᱠᱮᱫᱮᱭᱟ, ᱟᱫᱚ ᱟᱢ ᱫᱚ ᱢᱚᱡᱟ ᱢᱟᱨᱟᱣ, ᱩᱱ ᱫᱚ ᱢᱚᱡᱟ ᱢᱟᱨᱟᱣ ᱞᱟᱹᱜᱤᱫ ᱜᱮ ᱛᱟᱦᱚᱞᱮ ᱚᱱᱟ ᱫᱚᱢ ᱠᱷᱚᱨᱪᱟ ᱦᱚᱪᱚ ᱠᱮᱫᱮᱭᱟ ᱱᱩᱭᱴᱟᱜ ᱡᱟᱶᱟᱭ ᱵᱟᱹᱵᱩ ᱫᱚ᱾ ᱵᱟᱲᱟᱭ ᱠᱟᱛᱮ ᱜᱮᱢ ᱠᱷᱚᱨᱪᱟ ᱵᱟᱲᱟᱭ ᱦᱚᱪᱚ ᱠᱟᱛᱮ ᱜᱮ᱾ ᱦᱮᱸ᱾ ᱤᱧ ᱞᱮᱠᱟᱱ ᱜᱟᱨᱡᱮᱱ ᱡᱩᱫᱤ ᱛᱟᱦᱮᱸ ᱠᱚᱜᱼᱟ ᱥᱮ, ᱩᱱᱤ ᱠᱩᱲᱤ ᱜᱤᱫᱟᱹᱨ ᱡᱮ ᱯᱮᱸᱫᱟᱨᱮ, ᱤᱧ ᱨᱮᱱ ᱠᱩᱲᱤ ᱜᱤᱫᱽᱨᱟᱹ ᱪᱮᱫ ᱯᱮᱸᱫᱟᱨᱤᱧ ᱥᱚᱴ ᱠᱮᱭᱟ, ᱵᱩᱡᱷᱟᱹᱣ ᱦᱚᱪᱚ ᱠᱤᱭᱟᱹᱧ᱾ ᱮᱲᱮ ᱚᱱᱟ ᱜᱮᱛᱚ ᱠᱟᱛᱷᱟ᱾ ᱢᱚᱡᱟ ᱠᱟᱱᱟ᱾ ᱢᱚᱱᱮ ᱠᱟᱜ ᱢᱮ, ᱱᱚᱸᱰᱮ ᱠᱷᱚᱱ ᱟᱯᱮ ᱴᱷᱮᱱ ᱤᱧᱤᱧ ᱪᱟᱞᱟᱜᱼᱟ ᱵᱟᱥ ᱜᱟᱹᱰᱤ ᱛᱮ, ᱤᱧ ᱫᱚ ᱤᱧᱟᱹᱜ ᱚᱱᱟ ᱪᱮᱦᱨᱟ ᱧᱮᱞ ᱠᱟᱛᱮ ᱠᱚ ᱤᱫᱤᱧᱟ? ᱦᱮᱸ? ᱚᱱᱟ ᱜᱮᱛᱚ᱾ ᱟᱢ ᱮᱲᱮ ᱥᱩᱨ ᱥᱩᱨᱟᱹᱭᱮᱱ ᱛᱟᱢᱟ, ᱫᱚᱢᱮ ᱥᱟᱱᱟ ᱠᱮᱫ ᱢᱮᱭᱟ, ᱮᱲᱮ ᱚᱱᱟ ᱥᱟᱱᱟ ᱛᱤᱥ ᱠᱷᱚᱡ ᱪᱚᱢ ᱞᱟᱴᱠᱟᱣ ᱟᱠᱟᱱ ᱛᱟᱦᱮᱱᱟ, ᱟᱨ ᱚᱱᱟ ᱥᱟᱱᱟ ᱟᱨᱚ ᱢᱤᱫ ᱴᱷᱮᱱ ᱟᱨᱚ ᱚᱱᱟ ᱤᱫᱤᱭᱮᱫ ᱛᱟᱦᱮᱱᱟ, ᱢᱟᱱᱮ ᱥᱟᱢᱟᱡᱤᱠ ᱥᱤᱠᱨᱤᱛᱤ, ᱚᱱᱟ ᱟᱢ ᱫᱚᱱ ᱛᱟᱵ ᱠᱟᱛᱮ ᱟᱨ ᱟᱢ ᱮᱲᱮ ᱥᱟᱱᱟ ᱢᱤᱫᱴᱤᱡ ᱡᱟᱭᱜᱟ ᱨᱮ ᱡᱚᱢ ᱥᱟᱱᱟ, ᱧᱩ ᱥᱟᱱᱟ, ᱧᱟᱯᱟᱢ ᱥᱟᱱᱟ, ᱛᱟᱦᱮᱱ ᱥᱟᱱᱟ, ᱚᱱᱟ ᱟᱨᱚ ᱟᱢ ᱛᱮᱢ ᱞᱟᱜᱟᱣ ᱡᱚᱝ ᱠᱟᱱᱟ, ᱵᱟᱢ ᱥᱚᱴᱮᱭᱟ? ᱦᱮᱸ, ᱱᱚᱣᱟ ᱠᱚᱫᱚ ᱤᱧ ᱫᱚ ᱜᱷᱳᱨ ᱫᱚᱧ ᱵᱤᱨᱳᱫᱷᱤ ᱠᱟᱹᱱᱟᱹᱧ, ᱵᱩᱡᱽ ᱫᱟᱢ᱾ ᱤᱧ ᱜᱷᱳᱨ ᱟᱹᱞᱤᱧ ᱦᱚᱸ ᱚᱱᱟ ᱨᱮᱱᱟᱜ ᱫᱚ ᱵᱤᱨᱳᱫᱷ ᱜᱮᱭᱟᱞᱤᱧ᱾ ᱦᱮᱸ᱾ ᱟᱫᱚ ᱱᱤᱛᱚᱜ ᱫᱚ ᱟᱢᱟᱜ ᱫᱚ ᱠᱷᱚᱨᱪᱟ ᱠᱷᱚᱱ ᱥᱟᱱᱟ ᱜᱮ ᱮᱸᱜᱟᱛᱮ ᱥᱮ ᱰᱷᱮᱨᱮᱱ ᱛᱟᱢᱟ᱾ ᱛᱚ ᱚᱱᱟ ᱥᱟᱱᱟ ᱫᱚ ᱮᱲᱮ, ᱚᱱᱟ ᱪᱮᱫ ᱤᱧ ᱢᱮᱱᱫᱟ, ᱚᱱᱟ ᱩᱱᱤ ᱥᱟᱥᱟᱝ ᱫᱷᱩᱛᱤ ᱡᱟᱢᱟ ᱦᱚᱨᱚᱜ ᱞᱟᱦᱟ ᱨᱮᱜᱮ ᱮᱲᱮ ᱚᱱᱟ ᱥᱟᱱᱟ ᱫᱚᱢ ᱢᱮᱴᱟᱣ ᱠᱮᱛᱟᱢᱟ ᱥᱮ? ᱢᱮᱴᱟᱣ ᱠᱮᱛᱟᱢᱟ᱾ ᱦᱮᱸ? ᱠᱩᱲᱤ ᱜᱤᱫᱽᱨᱟᱹ ᱢᱟᱱᱮ, ᱤᱧ ᱢᱮᱱᱫᱟᱹᱧ, ᱤᱧ ᱚᱱᱠᱟ ᱥᱚᱢᱚᱭ ᱫᱚ, ᱩᱱ ᱫᱚ, ᱢᱟᱱᱮ ᱟᱫᱚ ᱟᱸᱡᱚᱢ ᱵᱤᱱ, ᱦᱮᱸ, ᱟᱨᱚ ᱪᱮᱫᱠᱟ ᱞᱮ ᱪᱤᱠᱟᱹ ᱠᱮᱫᱟ ᱚᱱᱟ ᱫᱚ, ᱟᱨᱚ ᱡᱟᱛᱮ ᱟᱞᱮᱭᱤᱡ ᱱᱩᱭ ᱢᱟᱹᱞᱤᱠ ᱦᱟᱸᱜ, ᱟᱞᱮ ᱡᱮᱦᱮᱛᱩ ᱟᱫᱚ ᱟᱞᱮ ᱦᱚᱸᱞᱮ ᱚᱯᱚᱢᱟᱱᱚᱜ ᱠᱟᱱᱟ ᱦᱟᱸᱜ, ᱢᱤᱫ ᱥᱟᱶᱛᱮ, ᱢᱟᱱᱮ ᱟᱞᱮ ᱦᱚᱸ ᱢᱟᱹᱡᱷᱤ ᱜᱚᱰᱮᱛ ᱠᱟᱱ ᱜᱮᱭᱟᱞᱮ, ᱟᱨ ᱥᱟᱶᱛᱮ ᱤᱧ ᱦᱚᱸᱧ ᱨᱟᱭᱵᱟᱨ ᱞᱮᱫᱼᱟ ᱚᱱᱟ ᱠᱟᱹᱢᱤ ᱨᱮᱫᱚ, ᱵᱟᱲᱟᱭᱟᱢ ᱥᱮ? ᱦᱮᱸ᱾ ᱤᱧ ᱜᱤᱧ ᱨᱟᱭᱵᱟᱨ ᱞᱮᱫᱼᱟ᱾ ᱟᱫᱚ ᱦᱟᱹᱱᱤ ᱦᱚᱸ ᱤᱧᱤᱡ, ᱢᱟᱱᱮ ᱪᱮᱫ ᱞᱮᱠᱟᱧ ᱞᱟᱹᱭᱟᱢᱟ, ᱟᱡᱷᱱᱟᱨᱤᱧ ᱦᱚᱯᱚᱱ ᱠᱟᱱᱟᱭ᱾ ᱦᱮᱸ, ᱦᱮᱸ᱾ ᱟᱨ ᱱᱩᱭ ᱫᱚ ᱟᱹᱛᱩ ᱨᱤᱱᱤᱡ ᱢᱤᱫᱴᱟᱝ ᱠᱩᱲᱤ ᱜᱤᱫᱽᱨᱟᱹ, ᱩᱱᱤ ᱫᱚ ᱵᱷᱟᱭᱡᱤ ᱦᱩᱭᱩᱜᱼᱟᱭ᱾ ᱦᱮᱸ᱾ ᱛᱟᱦᱞᱮ, ᱦᱮᱸ, ᱢᱟ ᱞᱟᱹᱭ ᱢᱮ᱾ ᱟᱫᱚ ᱩᱱᱤ ᱵᱟᱧᱪᱟᱣ ᱠᱷᱟᱹᱛᱤᱨ ᱛᱮ ᱪᱤᱠᱟᱹ ᱠᱮᱫᱟᱞᱮ ᱟᱞᱮ ᱫᱚ, ᱡᱮ ᱩᱱᱠᱩ ᱢᱟᱛᱚ ᱵᱤᱥᱟᱞ ᱰᱮᱢᱟᱨᱮᱡᱽ ᱧᱩᱨᱩ ᱟᱠᱚᱣᱟ ᱛᱟᱦᱞᱮ ᱦᱟᱸᱜ, ᱡᱩᱫᱤ ᱠᱚ ᱰᱤᱥᱢᱤᱥᱚᱜᱼᱟ᱾ ᱦᱮᱸ, ᱦᱮᱸ᱾ ᱟᱫᱚᱞᱮ ᱪᱤᱠᱟᱹ ᱠᱮᱫᱟ, ᱟᱭᱤᱡ ᱢᱤᱫᱴᱟᱝ ᱵᱚᱠᱚᱛ ᱛᱮᱫᱤᱡ ᱦᱚᱯᱚᱱ ᱮᱨᱟ ᱛᱟᱦᱮᱸ ᱠᱟᱱᱟ ᱟᱨᱠᱤ᱾ ᱦᱮᱸ᱾ ᱦᱮᱸ᱾ ᱟᱨ ᱤᱧ ᱢᱤᱫᱴᱟᱝ ᱵᱚᱠᱚᱛᱮᱫ ᱤᱡ ᱦᱚᱯᱚᱱ ᱮᱨᱟ ᱛᱟᱦᱮᱸ ᱠᱟᱱᱟᱭ, ᱟᱫᱚ ᱩᱱᱤ ᱞᱮ ᱨᱮᱵᱮᱱ ᱦᱚᱪᱚ ᱠᱮᱫᱮᱭᱟ᱾ ᱦᱮᱸ᱾ ᱢᱮᱛᱟᱭ ᱠᱟᱱᱟᱞᱮ, "ᱢᱟᱹᱭ, ᱟᱨ ᱱᱚᱝᱠᱟ ᱱᱚᱝᱠᱟ ᱟᱢ ᱡᱮᱴᱷᱟ ᱢᱟ ᱱᱚᱝᱠᱟ ᱯᱷᱮᱥᱟᱫ ᱨᱮ ᱧᱩᱨᱩ ᱟᱠᱟᱱᱟᱭ, ᱟᱨ ᱱᱤᱛᱚᱜ ᱡᱩᱫᱤ ᱦᱟᱸᱜ ᱵᱟᱯᱞᱟ ᱞᱮ ᱵᱷᱟᱝᱜᱚᱲᱟ, ᱢᱟᱱᱮ ᱵᱟᱞᱮ ᱮᱢ ᱢᱮᱭᱟ, ᱵᱟᱢ ᱨᱟᱹᱡᱤᱜᱼᱟ, ᱛᱟᱦᱚᱞᱮ ᱠᱤᱱᱛᱩ ᱟᱹᱰᱤ ᱜᱟᱱ ᱴᱟᱠᱟ ᱰᱮᱢᱟᱨᱮᱡᱽ ᱮᱢ ᱦᱩᱭᱩᱜ ᱛᱟᱭᱟ᱾" ᱦᱮᱸ, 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 ᱦᱮᱸ᱾ ᱮᱠᱷᱚᱱ ᱡᱟᱦᱟᱸ ᱛᱤᱱᱟᱹᱜ ᱠᱟᱛᱮ ᱨᱮᱦᱚᱸ ᱠᱩᱲᱤ ᱠᱚᱲᱟ ᱨᱮ ᱠᱚ ᱠᱷᱚᱨᱪᱟ ᱞᱮᱫᱟ, ᱵᱟᱹᱞᱤᱧ ᱞᱟᱹᱭᱟᱢ ᱠᱟᱱᱟ, ᱯᱨᱟᱭ 3-4 ᱞᱟᱠᱷ ᱴᱟᱠᱟ ᱨᱮᱱᱟᱜ ᱟᱭᱴᱮᱢ ᱞᱮᱫᱼᱟ ᱠᱚ᱾ ᱦᱮᱸ ᱛᱚ, ᱵᱟᱠᱷᱟᱡ ᱛᱚ ᱵᱟᱯᱞᱟ ᱱᱤᱛᱚᱜ ᱠᱚᱢ ᱠᱷᱚᱨᱪᱟ ᱛᱮ ᱦᱩᱭ ᱜᱮ ᱵᱟᱝ ᱦᱩᱭᱩᱜ ᱠᱟᱱᱟ᱾ ᱛᱟᱦᱚᱞᱮ ᱮᱵᱟᱨ ᱚᱱᱟ ᱰᱮᱢᱟᱨᱮᱡᱽ ᱡᱩᱫᱤ ᱦᱟᱹᱱᱤ ᱫᱟᱹᱵᱤᱭᱟᱭ ᱱᱚᱰᱮ, ᱛᱟᱦᱚᱞᱮ ᱢᱟᱛᱚ ᱟᱢ, ᱱᱩᱭᱟᱜ ᱢᱟᱛᱚ ᱵᱷᱤᱴᱟᱹ ᱪᱟᱹᱴᱤ ᱟᱹᱠᱷᱨᱤᱧ ᱠᱟᱛᱮ ᱨᱮᱦᱚᱸ ᱪᱮᱫ ᱦᱚᱸ ᱵᱟᱭ ᱫᱟᱲᱮᱭᱟᱜᱼᱟ, ᱵᱟᱭ ᱮᱢ ᱫᱟᱲᱮᱭᱟᱜᱼᱟ᱾ ᱵᱟᱝ, ᱵᱟᱝ᱾ ᱦᱮᱸ, ᱦᱮᱸ, ᱦᱮᱸ᱾ ᱦᱮᱸ᱾ ᱟᱫᱚ ᱩᱱᱤ ᱠᱩᱲᱤ ᱜᱤᱫᱽᱨᱟᱹ ᱪᱮᱫ ᱪᱚ ᱵᱩᱡᱷᱟᱹᱣ ᱮᱱᱟ, ᱟᱫᱚ ᱞᱟᱹᱭᱫᱟ, "ᱵᱟᱝᱟ, ᱤᱧ ᱫᱩᱧ ᱨᱟᱹᱡᱤ, ᱢᱟᱱᱮ ᱨᱮᱵᱮᱱᱟᱹᱧ, ᱛᱟᱦᱚᱞᱮ ᱤᱧ ᱡᱟᱶᱟᱭᱤᱧ ᱯᱮ, ᱤᱧ ᱚᱸᱰᱮᱧ ᱡᱟᱶᱟᱭ ᱛᱟᱦᱮᱱᱟ᱾" ᱤᱧ ᱧᱮᱞ ᱢᱮ, ᱟᱫᱚ ᱤᱭᱟᱹ, ᱢᱟᱱᱮ ᱩᱱᱤ ᱡᱮᱴᱷᱟ ᱵᱟ ᱨᱮᱱ ᱜᱮ, ᱢᱟᱱᱮ ᱡᱟᱦᱟᱸᱭ ᱠᱩᱲᱤ ᱜᱤᱫᱽᱨᱟᱹ, ᱡᱟᱦᱟᱸᱭ ᱨᱮᱱ ᱠᱩᱲᱤ ᱜᱤᱫᱽᱨᱟᱹ ᱠᱟᱱ, ᱩᱱᱤ ᱨᱮᱱ ᱜᱮ ᱥᱮ ᱚᱠᱚᱭ ᱨᱮᱱ? ᱵᱟᱝᱟ, ᱩᱱᱤ ᱵᱚᱠᱚᱛ ᱛᱮᱫᱤᱡ ᱦᱚᱯᱚᱱ ᱮᱨᱟ᱾ ᱚ, ᱛᱟᱦᱚᱞᱮ ᱴᱷᱤᱠ ᱜᱮᱭᱟ, ᱟᱹᱠᱤᱱ ᱜᱮ ᱵᱚᱭᱦᱟ ᱠᱟᱱᱟ ᱠᱤᱱ᱾ ᱦᱳᱭ᱾ ᱡᱟᱠ, ᱚᱱᱟ ᱯᱮ ᱥᱚᱞᱦᱮ ᱠᱮᱫᱟ ᱱᱩᱭ ᱞᱟᱹᱜᱤᱫ ᱛᱮ, ᱠᱤᱱᱛᱩ ᱚᱱᱮ ᱡᱮ ᱦᱟᱹᱱᱠᱩ ᱥᱟᱞᱟᱜ ᱫᱚ ᱱᱟᱦᱟᱜ ᱥᱚᱞᱦᱮ ᱠᱮᱜᱼᱟ ᱞᱮ ᱚᱱᱟ ᱫᱚ᱾ ᱦᱮᱸ, ᱦᱮᱸ, ᱦᱮᱸ᱾ ᱱᱩᱠᱩ ᱡᱟᱦᱟᱸᱭ ᱡᱮ ᱟᱹᱠᱤᱨ ᱟᱠᱟᱫᱮ ᱛᱟᱦᱮᱸᱫ, ᱱᱩᱭ ᱥᱟᱞᱟᱜ ᱫᱚ ᱮᱠᱷᱚᱱᱳ ᱟᱹᱣᱨᱤ ᱢᱤᱭᱩᱪᱩᱣᱟᱞᱚᱜᱼᱟ᱾ ᱦᱮᱸ, ᱟᱫᱚ ᱡᱟᱠ, ᱚᱱᱟ ᱦᱚᱸ ᱢᱤᱫ ᱫᱤᱱ ᱫᱚ ᱦᱟᱸᱜ ᱢᱤᱭᱩᱪᱩᱣᱟᱞ ᱫᱚ ᱦᱤᱡᱩᱜ ᱦᱚᱛᱮ ᱦᱚᱵᱮ, ᱠᱟᱨᱚᱱ ᱱᱤᱛᱚᱜ ᱯᱤᱝᱞᱟ ᱟᱨ ᱱᱤᱛᱚᱜ ᱚᱱᱟ ᱰᱮᱵᱽᱨᱟ ᱫᱚ ᱱᱤᱛᱚᱜ ᱜᱮ ᱦᱟᱸᱜ ᱥᱚᱢᱚᱥᱥᱟ ᱥᱚᱢᱟᱫᱷᱟᱱ, ᱵᱟᱝ ᱥᱚᱢᱟᱫᱷᱟᱱ ᱠᱟᱛᱮᱢ ᱜᱤᱰᱤ ᱠᱟᱫᱟ, ᱟᱫᱚ ᱡᱤᱵᱚᱱ ᱨᱮ ᱵᱟᱵᱚᱱ ᱧᱟᱯᱟᱢ ᱧᱮᱯᱮᱞᱟ, ᱚᱱᱠᱟ ᱫᱚ ᱵᱟᱝ ᱠᱟᱱᱟ᱾ ᱟᱨᱚ ᱦᱟᱸᱜ ᱱᱚᱝᱠᱟ ᱜᱷᱚᱴᱚᱱᱟ ᱜᱷᱚᱴᱟᱜᱼᱟ᱾ ᱟᱫᱚ ᱟᱞᱮ ᱱᱚᱣᱟ, ᱟᱪᱪᱷᱟ, ᱱᱚᱣᱟᱴᱟᱜ ᱜᱮ ᱴᱷᱤᱠ ᱛᱟᱞᱮ ᱥᱮ ᱵᱷᱩᱞ? ᱱᱚᱣᱟ ᱟᱞᱮ ᱞᱮ ᱵᱟᱝ, ᱵᱟᱝ, ᱟᱯᱮ ᱡᱚᱛᱷᱟᱛ ᱮᱠᱫᱚᱢ ᱥᱟᱹᱨᱤ ᱫᱷᱚᱨᱚᱢ ᱥᱟᱹᱨᱤ ᱵᱤᱪᱟᱹᱨ ᱯᱮ ᱮᱢ ᱠᱟᱜᱼᱟ᱾ ᱱᱚᱣᱟ ᱫᱚ ᱠᱳᱱᱳ ᱜᱚᱞᱚᱛ ᱵᱟᱹᱱᱩᱜᱼᱟ᱾ ᱟᱸᱡᱚᱢ ᱢᱮ, ᱟᱨ ᱢᱤᱫᱴᱟᱝ ᱞᱮ ᱤᱭᱟᱹ ᱠᱟᱫᱟ, ᱰᱤᱥᱤᱥᱚᱱ ᱠᱟᱫᱟ ᱡᱮ ᱡᱚᱛᱚ ᱫᱤᱱ ᱩᱱᱤ ᱥᱟᱞᱟᱜ ᱱᱚᱝᱠᱟ ᱟᱞᱮᱭᱟᱜ ᱥᱟᱞᱟᱜ ᱡᱩᱫᱤ ᱱᱚᱣᱟ ᱜᱟᱞᱢᱟᱨᱟᱣ ᱨᱮ ᱵᱟᱭ ᱫᱩᱲᱩᱵᱼᱟ, ᱦᱮᱸ, ᱦᱮᱸ᱾ ᱰᱮᱢᱟᱨᱮᱡᱽ ᱠᱟᱛᱷᱟ ᱫᱚ ᱯᱚᱨᱮ ᱦᱤᱡᱩᱜᱼᱟ᱾ ᱚᱠᱟ 1.5 ᱞᱟᱠᱷ, 2 ᱞᱟᱠᱷ, 3 ᱞᱟᱠᱷ ᱠᱚ ᱞᱟᱹᱭ ᱠᱮᱫᱟ, ᱚᱱᱟ ᱫᱚ ᱦᱟᱸᱜ ᱯᱚᱨᱮ ᱛᱮᱱᱟᱜ ᱠᱟᱛᱷᱟ᱾ ᱦᱮᱸ, ᱦᱮᱸ, ᱦᱮᱸ᱾ ᱟᱢ ᱟᱜᱮ ᱫᱩᱲᱩᱵ ᱢᱮ, ᱟᱢᱟᱜ ᱟᱥᱚᱱ ᱨᱮ ᱫᱩᱲᱩᱵ ᱞᱮᱱ ᱢᱮ᱾ ᱦᱮᱸ, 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 ᱦᱮᱸ᱾ ᱦᱮᱸ, ᱛᱟᱦᱚᱞᱮ ᱡᱚᱛᱚ ᱫᱤᱱ ᱵᱟᱭ ᱫᱩᱲᱩᱵᱼᱟ, ᱟᱞᱮ ᱞᱮ ᱞᱟᱹᱭ ᱠᱟᱫᱟ, ᱢᱟᱱᱮ ᱤᱭᱟᱹ ᱜᱚᱴᱟ ᱠᱟᱫᱟᱞᱮ ᱡᱮ ᱡᱚᱛᱚ ᱫᱤᱱ ᱵᱟᱭ ᱫᱩᱲᱩᱵᱼᱟ, ᱩᱱᱤ ᱦᱚᱯᱚᱱ ᱛᱮᱫ ᱵᱟ ᱟᱞᱮᱭᱤᱡ ᱡᱟᱦᱟᱸᱭ ᱦᱚᱯᱚᱱ ᱮᱨᱟ ᱪᱟᱞᱟᱣ ᱠᱟᱱᱟᱭ, ᱱᱚᱣᱟ ᱟᱛᱳ ᱜᱮ ᱵᱟᱞᱮ ᱵᱚᱞᱚ ᱦᱚᱪᱚ ᱟᱹᱠᱤᱱᱟ᱾ ᱦᱮᱸ, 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 ᱦᱮᱸ᱾ ᱦᱮᱸ ᱥᱮ ᱵᱟᱝ? ᱡᱚᱛᱚ ᱫᱤᱱ ᱵᱟᱭ ᱦᱤᱡᱩᱜᱼᱟ, ᱛᱚᱛᱚ ᱫᱤᱱ ᱵᱚᱞᱚ ᱜᱮ ᱵᱟᱞᱮ ᱵᱚᱞᱚ ᱦᱚᱪᱚ ᱟᱹᱠᱤᱱᱟ, ᱟᱨ ᱟᱞᱮᱭᱟᱜ ᱯᱟᱸᱡᱟ ᱴᱷᱮᱥᱟ ᱦᱚᱸ ᱵᱟᱞᱮ ᱪᱟᱞᱟᱜᱼᱟ᱾ ᱵᱟᱝ᱾ ᱦᱮᱸ᱾ ᱟᱨ ᱱᱤᱛᱚᱜ ᱡᱟᱦᱟᱸ ᱠᱚ ᱯᱟᱸᱡᱟ ᱴᱷᱮᱥᱟ ᱠᱚᱯᱮ ᱤᱭᱟᱹᱭᱮᱫᱟ ᱥᱮ, ᱱᱮᱛᱟᱨ ᱫᱚ ᱚᱱᱟ ᱥᱟᱱᱛᱟᱲ ᱥᱚᱢᱟᱡᱽ ᱥᱟᱹᱨᱤ ᱫᱷᱚᱨᱚᱢ ᱵᱟᱯᱞᱟ ᱥᱤᱠᱲᱤ ᱥᱟᱠᱟᱢ, ᱮᱠᱫᱚᱢ ᱟᱯᱮ ᱫᱚ ᱱᱚᱣᱟ ᱢᱟᱹᱡᱷᱤ ᱦᱟᱱᱟ ᱢᱟᱹᱡᱷᱤ, ᱡᱚᱠᱷᱚᱱ ᱢᱚᱱᱮ ᱠᱟᱜ ᱢᱮ ᱟᱯᱮ ᱠᱩᱲᱤ ᱛᱚᱨᱚᱯ ᱨᱮᱱ ᱢᱟᱹᱡᱷᱤ ᱢᱮᱱᱟᱜ ᱯᱮᱭᱟ, ᱢᱟᱹᱡᱷᱤ ᱨᱮᱱ ᱡᱟᱦᱟᱸ ᱛᱤᱱᱟᱹᱜ ᱩᱱᱤ ᱠᱩᱲᱤ ᱜᱤᱫᱽᱨᱟᱹ ᱯᱷᱳᱴᱳ ᱥᱟᱴᱟᱣ ᱯᱮ, ᱟᱨ ᱠᱩᱲᱤ ᱜᱤᱫᱽᱨᱟᱹ ᱚᱱᱟ ᱢᱟᱱᱮ ᱥᱳᱭ ᱥᱤᱜᱽᱱᱮᱪᱟᱨ ᱟᱭᱳ ᱵᱟᱵᱟᱣᱟᱜ, ᱟᱨ ᱟᱯᱮ ᱠᱩᱲᱤ ᱟᱛᱳ ᱨᱮ ᱡᱟᱦᱟᱸ ᱛᱤᱱᱟᱹᱜ ᱢᱟᱹᱡᱷᱤ ᱯᱟᱨᱟᱱᱤᱠ ᱯᱮ ᱛᱟᱦᱮᱱ ᱠᱟᱱᱟ, ᱩᱱᱠᱩ ᱨᱮᱱᱟᱜ ᱥᱟᱭᱤᱱ ᱛᱟᱦᱮᱱᱟ᱾ ᱰᱮᱴ ᱛᱟᱦᱮᱱᱟ᱾ ᱮᱵᱚᱝ ᱚᱱᱟ ᱯᱮ ᱚᱞ ᱩᱛᱟᱹᱨ ᱡᱮ ᱥᱟᱱᱛᱟᱲ ᱥᱚᱢᱟᱡᱽ ᱥᱟᱹᱨᱤ ᱫᱷᱚᱨᱚᱢ ᱢᱚᱛ ᱛᱮ ᱱᱩᱱᱟᱹᱜ ᱛᱟᱹᱨᱤᱠᱷ ᱨᱮ ᱱᱩᱠᱤᱱ ᱱᱩᱠᱤᱱ ᱢᱟᱹᱡᱷᱤ ᱵᱟᱵᱟᱣᱟᱜ ᱱᱩᱭ ᱨᱟᱭᱵᱟᱨᱟᱜ ᱟᱹᱜᱩᱱ ᱯᱤᱪᱷᱟᱹᱱ ᱛᱮ ᱟᱨ ᱱᱩᱠᱤᱱ ᱱᱩᱠᱤᱱ ᱢᱟᱹᱡᱷᱤ ᱵᱟᱵᱟᱣᱟᱜ, ᱢᱟᱱᱮ ᱪᱮᱫ ᱤᱧ ᱢᱮᱱᱟ, ᱫᱩᱲᱩᱵ ᱛᱟᱞᱟᱛᱮ ᱱᱚᱣᱟ ᱵᱟᱯᱞᱟ ᱠᱟᱹᱢᱤ ᱢᱟᱱᱮ ᱥᱟᱹᱨᱤᱜᱮ ᱥᱟᱹᱨᱤᱜᱮ ᱢᱟᱱᱮ ᱥᱟᱨ ᱥᱟᱹᱜᱩᱱ ᱩᱛᱟᱹᱨ ᱦᱩᱭᱱᱟ᱾ ᱱᱚᱜᱼᱚ ᱱᱚᱝᱠᱟ ᱚᱞ ᱠᱟᱛᱮ ᱯᱮ ᱥᱟᱸᱴᱟᱣ ᱩᱛᱟᱹᱨᱟ, ᱵᱩᱡᱽ ᱫᱟᱢ? ᱱᱤᱛᱚᱜ ᱫᱚ ᱠᱷᱩᱵ ᱠᱚᱴᱷᱳᱨ ᱦᱩᱭᱩᱜᱼᱟ, ᱚᱱᱟ ᱢᱚᱣᱠᱷᱤᱠ ᱫᱚ ᱟᱫᱚ ᱪᱟᱵᱟᱣ ᱠᱟᱱᱟ ᱥᱮᱫᱟᱭ ᱫᱚ᱾ ᱦᱮᱸ, ᱢᱚᱣᱠᱷᱤᱠ ᱨᱮᱱᱟᱜ ᱫᱚ ᱱᱚᱜᱼᱚ ᱱᱚᱝᱠᱟᱜ ᱠᱟᱱᱟ ᱛᱚ, ᱟᱫᱚ ᱛᱮᱦᱮᱧ ᱢᱤᱫ ᱨᱚᱠᱚᱢᱮ ᱞᱟᱹᱭᱫᱟ, ᱜᱟᱯᱟ ᱢᱤᱫ ᱨᱚᱠᱚᱢᱮ ᱞᱟᱹᱭᱟ᱾ ᱦᱮᱸ, ᱦᱮᱸ, ᱦᱮᱸ᱾ ᱟᱫᱚ ᱛᱟᱦᱚᱞᱮ ᱚᱱᱟ ᱡᱟᱦᱟᱸ ᱯᱮ ᱰᱤᱥᱤᱥᱚᱱ ᱠᱟᱫᱟ, ᱮᱠᱫᱚᱢ ᱴᱷᱤᱠ ᱯᱮ ᱰᱤᱥᱤᱥᱚᱱ ᱠᱟᱫᱟ, ᱱᱚᱣᱟ ᱠᱳᱱᱳ ᱜᱚᱞᱚᱛ ᱵᱟᱹᱱᱩᱜᱼᱟ᱾ ᱦᱮᱸ᱾ ᱠᱟᱨᱚᱱ ᱦᱩᱭᱩᱜ ᱠᱟᱱᱟ, ᱥᱟᱹᱨᱤ ᱫᱚ ᱥᱟᱹᱨᱤ ᱜᱮ᱾ ᱦᱮᱸ᱾ ᱟᱫᱚ ᱱᱚᱣᱟ ᱡᱩᱫᱤ ᱢᱮᱱᱟ, ᱢᱟ, ᱟᱫᱚ ᱱᱚᱰᱮ ᱡᱩᱫᱤᱧ ᱢᱮᱱᱟ, ᱱᱚᱣᱟ ᱫᱚ ᱥᱟᱨᱱᱟ ᱫᱚ ᱥᱟᱨᱱᱟ, ᱟᱫᱚ ᱱᱚᱣᱟ ᱫᱚ ᱥᱟᱨᱱᱟᱢ ᱢᱮᱛᱟᱜᱼᱟ ᱥᱮ ᱥᱟᱹᱨᱤᱢ ᱢᱮᱛᱟᱜᱼᱟ ᱱᱚᱣᱟ ᱜᱷᱚᱴᱚᱱᱟ? ᱟᱫᱚ ᱥᱟᱹᱨᱤ ᱜᱮ᱾ ᱟᱫᱚ ᱵᱟᱵᱚᱱ ᱢᱮᱱᱟ ᱡᱮ ᱥᱟᱨᱱᱟ ᱫᱷᱚᱨᱚᱢ ᱠᱟᱱᱟ, ᱱᱚᱣᱟ ᱫᱚ ᱥᱟᱨᱱᱟ ᱥᱟᱨᱱᱟ ᱦᱩᱭᱱᱟ᱾ ᱦᱳᱭ᱾ ᱟᱫᱚ ᱦᱚᱸᱜᱼᱚ ᱱᱟ ᱠᱚᱜᱮ ᱥᱟᱹᱨᱤ ᱜᱮ, ᱥᱟᱹᱨᱤ ᱫᱷᱚᱨᱚᱢ ᱫᱚ ᱥᱟᱹᱨᱤ ᱜᱮᱭᱟ, ᱵᱟᱝ ᱮᱲᱮᱭᱟ᱾ ᱵᱩᱡᱽ ᱫᱟᱢ? ᱟᱫᱚ ᱱᱚᱜᱼᱚ ᱱᱚᱝᱠᱟ ᱠᱚᱜᱮ ᱠᱚ ᱮᱲᱮ ᱤᱫᱤᱭᱮᱫᱟ ᱥᱮ᱾ ᱟᱫᱚ ᱛᱟᱦᱚᱞᱮ ᱱᱚᱰᱮ ᱠᱷᱚᱱ ᱜᱮ ᱱᱩᱜᱼᱩ ᱱᱩᱠᱩ ᱦᱚᱲ ᱜᱮ ᱟᱫᱚ ᱢᱟᱱᱮ ᱟᱠᱚ ᱞᱮᱠᱟ ᱠᱟᱛᱮ ᱛᱩᱠᱟᱹ ᱠᱚ ᱵᱮᱱᱟᱣ ᱡᱚᱝᱟ ᱟᱨ ᱚᱱᱮ ᱚᱱᱠᱟ ᱠᱚ ᱵᱷᱟᱥᱚᱱ ᱠᱚ ᱢᱟᱨᱟᱣᱟ, ᱱᱚᱣᱟ ᱫᱚ ᱵᱟᱝ ᱴᱷᱤᱠᱟ, ᱥᱟᱹᱨᱤ ᱫᱚ ᱮᱲᱮ ᱜᱮᱭᱟ᱾ ᱦᱮᱸ, ᱵᱟᱝ, ᱱᱚᱣᱟ ᱫᱚ ᱟᱹᱰᱤ ᱪᱮᱦᱨᱟ ᱯᱮ ᱠᱟᱹᱢᱤ ᱠᱟᱜᱼᱟ, ᱚᱥᱩᱵᱤᱫᱷᱟ ᱵᱟᱹᱱᱩᱜᱼᱟ ᱮᱠᱫᱚᱢ᱾ ᱠᱟᱨᱚᱱ ᱤᱧ ᱦᱚᱸᱛᱚ ᱫᱩᱱᱤᱭᱟᱹ ᱵᱷᱳᱨ ᱜᱮ, ᱟᱞᱮ ᱟᱹᱛᱩ ᱨᱮᱱᱟᱜ ᱜᱮ ᱛᱤᱱᱟᱹᱜ ᱚᱱᱠᱟ ᱜᱷᱚᱴᱚᱱᱟ ᱜᱷᱚᱴᱟᱣ ᱠᱟᱱᱟ, ᱱᱚᱜᱼᱚ ᱱᱚᱝᱠᱟᱱᱟᱜ ᱢᱤᱫ ᱫᱷᱟᱣ ᱚᱱᱠᱟ ᱱᱚᱜᱼᱚ ᱱᱚᱝᱠᱟ ᱠᱟᱛᱮ ᱟᱞᱮ ᱡᱟᱦᱟᱸ ᱟᱹᱛᱩ ᱨᱮ, ᱡᱟᱦᱟᱸ ᱚᱱᱮᱧ ᱞᱟᱹᱭ ᱠᱮᱫ, ᱚᱱᱟ ᱟᱹᱛᱩ ᱨᱮᱜᱮ ᱛᱮᱦᱮᱧ ᱠᱷᱚᱱᱟᱜ ᱯᱨᱟᱭ 25-20 ᱵᱚᱪᱷᱚᱨ ᱞᱟᱦᱟ ᱚᱱᱠᱟ ᱜᱮ ᱚᱱᱟ ᱟᱹᱛᱩ ᱨᱮᱜᱮ ᱢᱤᱫᱴᱮᱱ ᱵᱟᱞᱮ ᱥᱚᱢᱟᱫᱷᱟ ᱟᱠᱟᱫ ᱛᱟᱦᱮᱱᱟ᱾ ᱢᱟᱱᱮ ᱩᱱᱠᱩ ᱯᱚᱱ ᱥᱤᱫᱤ ᱟᱞᱮ ᱟᱹᱛᱩ ᱠᱚ ᱦᱮᱡ ᱞᱮᱱᱟ, ᱦᱮᱸ, ᱟᱨ ᱟᱞᱮ ᱨᱮᱱ ᱢᱟᱹᱡᱷᱤ ᱢᱟᱱᱮ ᱟᱹᱲᱭᱟᱹ ᱟᱹᱲᱭᱟᱹ ᱠᱚ ᱚᱰᱚᱠ ᱞᱮᱱᱟ, ᱢᱟᱱᱮ ᱱᱟᱣᱟ ᱱᱟᱣᱟ, ᱤᱧ ᱵᱟᱵᱟ ᱵᱮᱜᱚᱨ ᱠᱟᱛᱮ᱾ ᱟᱫᱚ ᱚᱱᱟ ᱯᱚᱱ ᱴᱚᱱ ᱥᱤᱫᱤ ᱵᱟᱠᱚ ᱮᱢᱟᱜ ᱠᱚᱣᱟ, ᱛᱟᱦᱚᱞᱮ ᱩᱱᱠᱩ ᱦᱚᱸ ᱚᱱᱠᱟ ᱩᱥᱟᱹᱫ ᱠᱟᱛᱮ ᱠᱚ ᱨᱩᱣᱟᱹᱲ ᱪᱟᱞᱟᱣᱱᱟ, ᱵᱟᱝ ᱠᱚ ᱮᱢ ᱞᱮᱱᱠᱷᱟᱱ ᱫᱚ, ᱦᱮᱸ᱾ ᱟᱨᱚ ᱢᱟ ᱟᱨᱚ ᱚᱱᱟ ᱟᱹᱛᱩ ᱨᱮ ᱜᱮ ᱢᱟᱱᱮ ᱟᱨᱚ ᱱᱚᱣᱟ ᱡᱟᱦᱟᱸ ᱯᱳᱭᱞᱳᱣᱟᱜ ᱵᱟᱝ ᱥᱚᱢᱟᱫᱷᱟ ᱠᱟᱛᱮ ᱟᱵᱟᱨ ᱫᱤᱛᱤᱭᱚ ᱢᱤᱫᱴᱮᱱ ᱠᱚᱲᱟ ᱜᱤᱫᱽᱨᱟᱹ ᱟᱨᱚ ᱩᱱᱠᱩ ᱟᱹᱛᱩ ᱠᱷᱚᱱᱟᱜ ᱟᱨᱚ ᱢᱤᱫᱴᱮᱱ ᱵᱟᱹᱦᱩ ᱟᱹᱜᱩ ᱠᱟᱫᱮᱭᱟ᱾ ᱮᱱᱠᱷᱟᱱ ᱟᱞᱮ ᱴᱷᱮᱱ ᱠᱚ ᱫᱩᱲᱩᱵ ᱵᱟᱲᱟ ᱠᱟᱛᱮ ᱞᱟᱹᱞᱟᱹᱭ ᱠᱤᱱ ᱪᱟᱞᱟᱣ ᱠᱟᱱᱟ, ᱵᱩᱡᱽ ᱫᱟᱢ? ᱟᱫᱚ ᱞᱟᱹᱞᱟᱹᱭ ᱪᱟᱞᱟᱣ ᱠᱟᱱ ᱠᱤᱱ ᱠᱷᱟᱱ ᱫᱚ ᱟᱫᱚ ᱩᱱᱠᱤᱱ ᱠᱚ ᱚᱱᱠᱟ ᱠᱚ ᱛᱚᱞ ᱫᱚᱦᱚ ᱟᱠᱟᱫ ᱠᱤᱱᱟ᱾ ᱦᱮᱸ᱾ ᱟᱫᱚ ᱡᱚᱛᱚ ᱠᱷᱚᱱ ᱟᱞᱮ ᱜᱚᱴᱟ ᱟᱹᱛᱩ ᱥᱳᱞᱳ ᱟᱱᱟ ᱵᱟᱝᱞᱮ ᱪᱟᱞᱟᱣ ᱞᱮᱱ, ᱛᱚᱛᱚ ᱠᱷᱚᱱ ᱵᱟᱠᱚ ᱟᱲᱟᱜ ᱞᱮᱭᱟ᱾ ᱚᱸᱰᱮ ᱡᱚᱛᱚ ᱚᱱᱟ ᱤᱭᱟᱹ ᱠᱚ ᱞᱟᱜᱟᱣ ᱠᱮᱫ ᱞᱮᱭᱟ, ᱚᱱᱟ ᱯᱷᱩᱨᱟᱹᱱ ᱛᱩᱨᱟᱹᱱ ᱠᱚ ᱮᱵᱚᱝ ᱚᱱᱟ ᱨᱮᱱᱟᱜ ᱩᱱᱠᱩᱣᱟᱜ ᱡᱮ ᱠᱷᱚᱛᱤ ᱯᱩᱨᱚᱱ᱾ ᱦᱮᱸ᱾ ᱠᱷᱚᱛᱤ ᱯᱩᱨᱚᱱ᱾ ᱦᱮᱸ, ᱟᱫᱚ ᱚᱱᱮ ᱢᱟᱞᱠᱟᱨ ᱤᱭᱟᱹ ᱞᱮ ᱤᱭᱟᱹ ᱠᱮᱫᱮᱭᱟ ᱟᱨ ᱟᱞᱮ ᱥᱳᱞᱳ ᱟᱱᱟ ᱨᱮᱱᱟᱜ ᱡᱟᱦᱟᱸ ᱫᱳᱥ, ᱦᱮᱸ, ᱟᱞᱮ ᱦᱩᱭᱩᱜ ᱠᱟᱱᱟᱞᱮ ᱟᱥᱚᱞ ᱢᱟᱹᱡᱷᱤ᱾ ᱟᱫᱚ ᱱᱟᱣᱟ ᱢᱟᱹᱡᱷᱤ ᱡᱮ ᱩᱱᱠᱩ ᱨᱟᱡᱽᱱᱤᱛᱤᱠ ᱯᱚᱨᱤᱪᱟᱞᱤᱛᱚ ᱢᱟᱹᱡᱷᱤ, ᱩᱱᱠᱩ ᱫᱚ ᱢᱟᱱᱮ ᱟᱡ ᱢᱟᱱᱮ ᱫᱚᱨ ᱵᱟᱭ ᱧᱟᱢ ᱮᱫᱟ, ᱚᱱᱮ ᱚᱱᱠᱟ ᱠᱟᱛᱮ ᱡᱟᱦᱟᱸᱭ ᱰᱤᱥᱤᱥᱚᱱᱟ ᱥᱚᱢᱟᱡᱽ ᱵᱮᱜᱚᱨ ᱠᱟᱛᱮ᱾ ᱦᱮᱸ᱾ ᱟᱯᱱᱟᱨ ᱠᱚ ᱰᱤᱥᱤᱥᱚᱱᱟ ᱟᱨ ᱚᱱᱠᱟ, ᱟᱫᱚ ᱚᱠᱚᱭ ᱦᱚᱸ ᱵᱚᱛᱚᱨ ᱛᱮ ᱵᱟᱠᱚ ᱪᱟᱞᱟᱜ ᱠᱟᱱᱟ᱾ ᱟᱫᱚ ᱤᱧ ᱜᱮ ᱵᱟᱵᱟ ᱠᱟᱹᱴᱤᱡ ᱚᱥᱩᱵᱤᱫᱷᱟᱭ ᱛᱟᱦᱮᱸ ᱞᱮᱱᱟ, ᱛᱟᱨᱯᱚᱨᱮ ᱤᱧ ᱜᱤᱧ ᱞᱟᱦᱟᱭᱮᱱᱟ, ᱢᱮᱱᱫᱟᱹᱧ ᱱᱚᱣᱟ ᱫᱚ ᱧᱮᱞ ᱢᱮ, ᱦᱚᱲ ᱴᱷᱮᱱ ᱫᱳᱥ ᱞᱮᱠᱷᱟᱡ ᱫᱚ ᱠᱷᱚᱢᱟ ᱞᱮᱠᱷᱟᱱ ᱫᱚ ᱠᱷᱚᱢᱟ ᱫᱚᱢ ᱧᱟᱢ ᱜᱮᱭᱟ᱾ ᱦᱮᱸ, ᱦᱮᱸ, ᱪᱮᱫᱟᱜ ᱵᱟᱝᱟ? ᱦᱮᱸ, ᱟᱨ ᱨᱮᱸᱜᱮᱡ ᱨᱮ ᱫᱟᱠᱟᱢ ᱡᱚᱢ ᱞᱮᱠᱷᱟᱡ ᱫᱚᱢ ᱵᱤᱜ ᱜᱮᱭᱟ᱾ ᱦᱮᱸ᱾ ᱟᱨ ᱨᱳᱜᱽ ᱞᱟᱹᱜᱤᱫ ᱫᱚ ᱨᱟᱱ ᱫᱚᱢ ᱧᱟᱢ ᱜᱮᱭᱟ ᱰᱟᱠᱛᱟᱨ ᱴᱷᱮᱡ᱾ ᱦᱮᱸ᱾ ᱟᱨ ᱱᱚᱜᱼᱚᱭ ᱵᱚᱸᱜᱟ ᱵᱩᱨᱩ ᱵᱚᱱ ᱵᱚᱸᱜᱟ ᱵᱩᱨᱩ ᱫᱚ ᱥᱟᱱᱛᱤᱭ ᱫᱟᱵᱚᱱ᱾ ᱛᱟᱦᱞᱮ ᱟᱵᱚ ᱵᱚᱱ ᱫᱳᱥ ᱟᱠᱟᱫᱟ, ᱱᱚᱣᱟ ᱫᱚ ᱜᱚᱴᱟ 16 ᱟᱱᱟ᱾ ᱦᱮᱸ᱾ ᱱᱚᱜᱼᱚᱭ ᱡᱮᱢᱚᱱ ᱱᱤᱛᱚᱜ ᱩᱱ ᱥᱚᱢᱚᱭ ᱡᱮᱢᱚᱱ ᱚᱱᱟ ᱟᱞᱮ ᱚᱱᱟ ᱦᱚᱧ ᱞᱟᱹᱭ ᱩᱛᱟᱹᱨ ᱫᱟ, ᱠᱮᱥᱨᱟ ᱟᱹᱛᱩ ᱨᱮ, ᱠᱮᱥᱨᱟ ᱟᱹᱛᱩ ᱟᱨ ᱟᱞᱮ ᱯᱚᱯᱚ ᱟᱹᱛᱩ ᱚᱱᱠᱟ ᱢᱟᱱᱮ ᱜᱷᱚᱴᱚᱱᱟ ᱜᱷᱚᱴᱟᱣ ᱞᱮᱱᱟ᱾ ᱦᱮᱸ᱾ ᱟᱪᱪᱷᱟ᱾ ᱟᱫᱚ ᱛᱟᱦᱞᱮ ᱦᱚᱲ ᱡᱚᱠᱷᱚᱱ ᱠᱚ ᱫᱳᱥᱟ, ᱩᱱ ᱫᱚ ᱟᱢ ᱫᱚ ᱢᱟᱱᱮ ᱦᱮᱲᱮ ᱛᱮᱢ ᱥᱟᱵ ᱠᱟᱜᱼᱟ᱾ ᱟᱢ ᱡᱚᱠᱷᱚᱱᱮᱢ ᱫᱳᱥᱟ, ᱩᱱ ᱫᱚ ᱢᱟᱱᱮ ᱯᱩᱥᱤ ᱦᱚᱯᱚᱱ ᱞᱮᱠᱟ ᱢᱤᱭᱩᱝ ᱢᱤᱭᱩᱝ ᱵᱟᱲᱟ, ᱚᱱᱠᱟ ᱫᱚ ᱵᱟᱝ ᱜᱟᱱᱚᱜᱼᱟ᱾ ᱦᱮᱸ᱾ ᱦᱮᱸ᱾ ᱟᱫᱚ ᱚᱱᱠᱟ ᱜᱮ ᱩᱱ ᱥᱚᱢᱚᱭ ᱚᱱᱠᱟ ᱢᱟᱱᱮ ᱡᱟᱦᱟᱸ ᱛᱤᱱᱟᱹᱜ ᱜᱮ ᱟᱞᱮ ᱢᱩᱞ ᱢᱟᱹᱡᱷᱤ ᱵᱮᱜᱚᱨ ᱠᱟᱛᱮ ᱡᱟᱦᱟᱸ ᱛᱤᱱᱟᱹᱜ ᱠᱚ ᱠᱟᱹᱢᱤ ᱠᱟᱫᱟ, ᱡᱚᱛᱚ ᱜᱮ ᱮᱲᱮ ᱠᱟᱱ ᱛᱟᱠᱚᱣᱟ᱾ ᱚᱠᱟ ᱠᱚ ᱡᱚᱨᱤᱢᱟᱱᱟ ᱦᱚᱪᱚᱜᱼᱟ᱾ ᱟᱪᱪᱷᱟ, ᱦᱮᱸ᱾ ᱚᱱᱟ ᱥᱟᱹᱨᱤ ᱥᱟᱨᱱᱟ 2011 ᱥᱟᱞ ᱨᱮ ᱱᱩᱜᱼᱩ ᱱᱩᱠᱩ ᱚᱲᱚᱪᱪᱚ ᱜᱮ ᱟᱵᱟᱨ ᱛᱤᱨᱮ ᱥᱤᱢᱩ ᱟᱛᱮᱫ ᱩᱱᱠᱩ ᱥᱟᱨᱱᱟ ᱫᱷᱚᱨᱚᱢ ᱤᱧ ᱛᱟᱞᱟᱫᱟ ᱢᱟᱹᱡᱷᱤ ᱠᱚ ᱵᱮᱱᱟᱣ ᱞᱮᱫᱮᱭᱟ᱾ ᱦᱮᱸ᱾ ᱟᱪᱪᱷᱟ᱾ ᱟᱨᱚ ᱰᱮᱞᱤᱵᱷᱟᱨᱤ ᱛᱟᱦᱮᱱ ᱛᱮ, ᱵᱷᱟᱸᱰᱟᱱ ᱛᱟᱦᱮᱱ ᱛᱮ ᱢᱤᱫ ᱧᱩᱛᱩᱢ ᱠᱟᱛᱮ ᱤᱫᱤ ᱠᱟᱛᱮ ᱠᱚ ᱵᱟᱯᱞᱟ ᱠᱮᱫ ᱞᱤᱧᱟ ᱟᱹᱞᱤᱧ᱾ ᱦᱮᱸ᱾ ᱟᱪᱪᱷᱟ᱾ ᱟᱫᱚ ᱤᱧ ᱦᱟᱸᱜ ᱞᱤᱧ ᱥᱟᱹᱨᱤ ᱫᱷᱚᱨᱚᱢᱮᱫ ᱫᱚ᱾ ᱦᱮᱸ᱾ ᱟᱪᱪᱷᱟ᱾ ᱟᱫᱚ ᱱᱤᱛᱚᱜ ᱱᱚᱝᱠᱟ ᱵᱚᱠᱟ ᱠᱚ ᱵᱚᱠᱟ ᱵᱮᱱᱟᱣ ᱠᱟᱱᱟ᱾ ᱟᱫᱚ ᱱᱤᱛᱚᱜ ᱫᱚ ᱞᱟᱡᱟᱣ ᱛᱮ ᱤᱧ ᱛᱩᱞᱩᱡ ᱢᱟ ᱵᱟᱠᱚ ᱨᱚᱲ ᱫᱟᱲᱮᱭᱟᱜᱼᱟ, ᱥᱩᱨ ᱵᱟᱠᱚ ᱵᱷᱤᱲᱟᱹᱣ ᱫᱟᱲᱮᱭᱟᱜᱼᱟ᱾ ᱩᱱᱠᱩ ᱛᱤᱨᱮ ᱥᱮ ᱢᱩᱡᱟᱹ ᱨᱮ ᱡᱮ ᱢᱟᱹᱡᱷᱤ ᱵᱟᱠᱚ ᱤᱫᱤ ᱞᱮᱫ ᱠᱚᱣᱟ, ᱩᱱᱠᱩ ᱦᱚᱸᱠᱚ ᱴᱟᱭᱤᱴ ᱮᱱᱟ᱾ ᱦᱮᱸ᱾ ᱪᱮᱫ ᱞᱮᱠᱟ ᱠᱚ ᱴᱟᱭᱤᱴ ᱮᱱᱟ? ᱵᱷᱟᱸᱰᱟᱱ ᱛᱟᱦᱮᱱ ᱛᱮ ᱵᱚᱭᱦᱟ ᱠᱳᱱᱳ ᱫᱤᱱ ᱠᱚ ᱵᱟᱯᱞᱟ ᱠᱚᱣᱟ ᱠᱚᱲᱟ ᱠᱩᱲᱤ? ᱵᱟᱝ, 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 ᱵᱟᱝ᱾ ᱟᱨ ᱰᱮᱞᱤᱵᱷᱟᱨᱤ ᱛᱟᱦᱮᱱ ᱛᱮᱠᱚ ᱵᱟᱯᱞᱟ ᱠᱚᱣᱟ? ᱵᱟᱝ, ᱵᱟᱝ, ᱵᱟᱝ᱾ ᱟᱫᱚ ᱚᱠᱟ ᱨᱮᱱᱟᱜ ᱨᱟᱹᱜᱤ ᱪᱚᱝ, ᱟᱫᱚ ᱤᱧ ᱴᱷᱮᱱᱮᱢ ᱡᱷᱟᱲᱟᱣ ᱮᱫᱟ᱾ ᱟᱫᱚ ᱤᱧ ᱴᱷᱮᱱ ᱫᱚᱢ ᱡᱷᱟᱲᱟᱣ ᱮᱱᱟ, ᱟᱫᱚ ᱛᱟᱦᱞᱮ ᱱᱤᱛᱚᱜ ᱛᱚ ᱤᱧ ᱛᱟᱞᱟᱫᱟ ᱜᱮ ᱱᱤᱛᱚᱜ ᱡᱩᱫᱤ ᱠᱚ, ᱤᱧ ᱱᱚᱜᱼᱚᱭ ᱛᱚ ᱤᱧ ᱛᱚ ᱯᱨᱟᱭ ᱜᱤᱧ ᱟᱲᱟᱜ ᱵᱟᱲᱟᱭᱮᱫᱟ, ᱧᱮᱞ ᱢᱮ ᱦᱟᱸᱜ᱾ ᱱᱤᱛᱚᱜ ᱤᱧ ᱫᱟᱫᱟ ᱡᱮᱦᱮᱛᱩ ᱢᱟᱹᱡᱷᱤ ᱠᱟᱱᱟ, ᱛᱟᱦᱞᱮ ᱤᱧ ᱫᱟᱫᱟ ᱟᱭᱟᱜ ᱢᱟᱱᱮ ᱥᱚᱝᱥᱟᱨ ᱨᱮᱱᱟᱜ ᱜᱮ ᱰᱷᱮᱡ ᱵᱟᱹᱱᱩᱜ ᱛᱟᱭᱟ, ᱟᱨ ᱩᱱᱤ ᱥᱚᱢᱟᱡᱽ ᱮ ᱵᱤᱪᱟᱹᱨ ᱢᱟ᱾ ᱯᱳᱭᱞᱳ ᱡᱚᱛᱚ ᱫᱤᱱ ᱤᱧ ᱚᱯᱚᱢᱟᱱ ᱞᱟᱹᱜᱤᱫ ᱩᱱ ᱫᱚᱠᱚ ᱥᱟᱨᱱᱟ ᱢᱟᱹᱡᱷᱤ, ᱩᱢᱩᱠ ᱢᱟᱹᱡᱷᱤ ᱞᱮᱫᱮᱭᱟ ᱠᱚ᱾ ᱱᱤᱛᱚᱜ ᱚᱱᱮ ᱚᱱᱟ ᱟᱞᱮ ᱵᱚᱭᱦᱟ ᱠᱚ ᱪᱷᱤᱱᱜᱟᱹᱣ ᱵᱟᱲᱟ ᱠᱮᱫᱮᱭᱟ, ᱱᱤᱛᱚᱜ ᱫᱚ ᱩᱱᱤ ᱫᱚᱠᱚ ᱦᱟᱴᱟᱣ ᱠᱟᱫᱮᱭᱟ ᱤᱧ ᱛᱟᱞᱟ ᱫᱟᱫᱟ᱾ ᱩᱱᱤ ᱦᱚᱸ ᱢᱟᱹᱡᱷᱤ ᱯᱚᱫᱮ ᱧᱟᱢ ᱠᱮᱫ ᱠᱷᱟᱱ ᱯᱷᱩᱞᱟᱹᱣ ᱮᱱᱟ ᱮᱠᱫᱚᱢ, ᱵᱩᱡᱽ ᱫᱟᱢ? ᱦᱮᱸ᱾ ᱢᱟᱨᱟᱝ ᱩᱛᱟᱹᱨ ᱯᱚᱫᱮ ᱧᱟᱢ ᱠᱮᱫ ᱞᱮᱠᱟ ᱵᱩᱡᱷᱟᱹᱣ ᱠᱮᱫᱟ᱾ ᱚ, ᱵᱟᱵᱟ ᱨᱮ, ᱟᱞᱮ ᱵᱚᱭᱦᱟ ᱢᱮᱱᱛᱮ ᱵᱟᱭ ᱩᱨᱩᱢᱮᱫ ᱞᱮ ᱛᱟᱦᱮᱱᱟ᱾ ᱦᱮᱸ, ᱱᱤᱛᱚᱜ ᱫᱚ ᱠᱷᱟᱹᱥᱤ ᱢᱮᱨᱚᱢ ᱠᱟᱫᱮᱭᱟ ᱠᱚ, ᱱᱤᱛᱚᱜ ᱫᱚ ᱤᱧ ᱦᱚᱯᱚᱱ ᱵᱟ ᱨᱮᱱ ᱠᱚᱲᱟ ᱜᱤᱫᱽᱨᱟᱹ ᱡᱟᱦᱟᱸᱭ ᱚᱱᱮ ᱯᱷᱩᱨᱟᱹᱱ ᱦᱚᱪᱚ ᱠᱟᱱᱟᱭ ᱠᱮᱥᱨᱟ ᱨᱮᱱ ᱴᱷᱮᱡ, ᱦᱮᱸ᱾ ᱟᱨ ᱟᱹᱛᱩ ᱨᱮᱜᱮᱭ ᱫᱚᱦᱚᱭᱮᱱᱟ ᱩᱱᱤ ᱠᱩᱲᱤ ᱜᱤᱫᱽᱨᱟᱹ, ᱟᱡ ᱦᱚᱸ ᱟᱹᱛᱩ ᱨᱮᱜᱮᱭ ᱱᱟᱹᱭᱦᱟᱹᱨ ᱠᱟᱫᱟ, ᱟᱨ ᱠᱩᱲᱤ ᱜᱤᱫᱽᱨᱟᱹ ᱦᱚᱸ ᱟᱹᱛᱩ ᱨᱮᱜᱮ ᱱᱟᱹᱭᱦᱟᱹᱨ ᱠᱮᱫᱟᱭ᱾ ᱱᱟᱹᱭᱦᱟᱹᱨ ᱮᱱᱟᱭ᱾ ᱞᱮ ᱥᱟᱞᱟ᱾ ᱟᱫᱚ ᱛᱟᱦᱞᱮ ᱤᱧ ᱫᱚ ᱱᱮᱛᱟᱨ ᱫᱚ ᱢᱟᱡᱷᱮ ᱢᱟᱡᱷᱮ ᱜᱤᱧ ᱢᱮᱱᱟ, ᱢᱤᱫᱴᱮᱱ ᱟᱯᱮ ᱡᱮᱢᱚᱱ ᱵᱟᱨᱭᱟ ᱟᱹᱛᱩ ᱨᱮᱱ ᱠᱚᱲᱟ ᱠᱩᱲᱤ ᱯᱮ ᱵᱟᱯᱞᱟᱭᱮᱫ ᱠᱤᱱᱟ, ᱛᱟᱦᱞᱮ ᱟᱹᱛᱩ ᱢᱟᱹᱡᱷᱤ ᱜᱮ ᱵᱷᱚᱡᱽ ᱫᱚᱭ ᱡᱚᱢᱟ ᱥᱮ? ᱦᱮᱸ, ᱦᱮᱸ᱾ ᱥᱮ ᱩᱱᱤ ᱠᱚᱲᱟ ᱦᱳᱠ ᱠᱩᱲᱤᱭᱟᱜ ᱚᱱᱮ ᱵᱟᱯᱞᱟ ᱵᱷᱚᱡᱽ ᱡᱚᱢ ᱞᱟᱹᱜᱤᱫ ᱛᱤᱨᱮ ᱥᱮ ᱢᱩᱡᱟᱹᱨᱮᱢ ᱯᱮ ᱰᱟᱠᱟ ᱠᱚᱣᱟ? ᱵᱟᱝ, ᱵᱟᱝ, ᱵᱟᱝ᱾ ᱛᱟᱦᱞᱮ ᱡᱩᱫᱤ ᱯᱮ ᱰᱟᱠᱟᱣ ᱠᱚᱣᱟ, ᱛᱟᱦᱞᱮ ᱱᱤᱥᱪᱚᱭ ᱚᱱᱟ ᱵᱟᱯᱞᱟ ᱵᱷᱚᱡᱽ ᱫᱚ ᱵᱟᱝ ᱡᱚᱢᱚᱜ ᱞᱮᱠᱟᱱᱟᱜ ᱵᱷᱚᱡᱽ ᱠᱟᱱᱟ, ᱛᱚᱵᱮ ᱛᱚ ᱩᱱᱟᱹᱜ ᱦᱚᱲ ᱯᱮ ᱰᱟᱠᱟᱣ ᱠᱚᱣᱟ ᱡᱮ ᱱᱚᱣᱟ ᱫᱚ ᱮᱠᱞᱟ ᱢᱟᱹᱡᱷᱤ ᱛᱮᱫᱚ ᱵᱟᱝ ᱦᱟᱡᱟᱢᱚᱜᱼᱟ᱾ ᱦᱮᱸ? ᱦᱮᱸ᱾ ᱛᱟᱦᱞᱮ ᱤᱧᱟᱹᱜ ᱫᱚ ᱚᱱᱠᱟᱱ ᱵᱷᱚᱡᱽ ᱛᱟᱦᱮᱸ ᱞᱮᱱᱟ, ᱵᱟᱯᱞᱟ ᱵᱷᱚᱡᱽ, ᱡᱮ ᱡᱟᱦᱟᱸ ᱫᱚ ᱵᱷᱟᱸᱰᱟᱱ ᱛᱟᱦᱮᱱ ᱛᱮᱫᱚ ᱵᱟᱯᱞᱟ ᱵᱷᱚᱡᱽ ᱠᱚ ᱡᱚᱢ ᱮᱫᱟ, ᱢᱟᱱᱮ ᱛᱚᱨᱚᱡ ᱠᱚ ᱡᱚᱢ ᱮᱫᱟ, ᱛᱟᱦᱞᱮ ᱛᱚᱨᱚᱡ ᱞᱮᱠᱟᱱ ᱵᱷᱚᱡᱽ ᱛᱟᱦᱮᱸ ᱞᱮᱱ ᱛᱤᱧᱟᱹ ᱤᱧᱟᱹᱜ ᱵᱟᱯᱞᱟ ᱵᱷᱚᱡᱽ ᱨᱮᱱᱟᱜ ᱫᱚ ᱛᱚᱨᱚᱡ ᱵᱟᱯᱞᱟ ᱵᱷᱚᱡᱽ ᱠᱟᱱᱟ᱾ ᱡᱟᱨ ᱡᱚᱱᱱᱮ ᱛᱟᱭ ᱟᱹᱛᱩ ᱢᱟᱹᱡᱷᱤ ᱵᱟᱠᱚ ᱦᱟᱡᱟᱢ ᱫᱟᱲᱮᱭᱟᱜ ᱛᱟᱦᱮᱸ, ᱛᱤᱨᱮ ᱥᱮ ᱢᱩᱡᱟᱹ ᱨᱮᱱ ᱦᱟᱡᱟᱢ ᱞᱟᱹᱜᱤᱫ ᱠᱚ ᱟᱹᱜᱩ ᱞᱮᱫ ᱠᱚᱣᱟ᱾ ᱟᱫᱚ ᱱᱤᱛᱚᱜ ᱫᱚ ᱡᱩᱫᱤ ᱤᱧᱟᱹᱜ ᱱᱚᱜᱼᱚᱭ ᱛᱚ ᱱᱤᱛᱚᱜ ᱤᱧ ᱵᱷᱟᱸᱰᱟᱱ ᱵᱟᱹᱧ ᱮᱢ ᱠᱟᱫᱟ, ᱪᱮᱫ ᱨᱮᱱᱟᱜ ᱵᱷᱟᱸᱰᱟᱱ ᱮᱲᱮ ᱢᱚᱱᱮ ᱢᱚᱱᱮ ᱛᱮᱢ ᱵᱷᱟᱸᱰᱟᱱ ᱠᱟᱫᱤᱧᱟ ᱛᱤᱨᱮ ᱥᱮ ᱢᱩᱡᱟᱹ ᱨᱮ, ᱛᱚᱵᱮ ᱮᱲᱮ ᱵᱟᱯᱞᱟᱧ ᱠᱟᱱᱟ, ᱵᱟᱯᱞᱟ ᱵᱷᱚᱡᱽ ᱮᱢ ᱡᱚᱢ ᱟᱠᱟᱫᱼᱟ᱾ ᱢᱮᱱᱫᱟᱹᱧ ᱱᱤᱛᱚᱜ ᱫᱚ ᱛᱤᱨᱮ ᱥᱮ ᱢᱩᱡᱟᱹ ᱫᱚ ᱜᱚᱴᱟ ᱵᱤᱥᱥᱚ ᱨᱮᱱ ᱥᱟᱱᱛᱟᱲ ᱮᱲᱮ ᱤᱧ ᱵᱷᱟᱸᱰᱟᱱᱤᱧ ᱞᱟᱹᱜᱤᱫ ᱟᱹᱜᱩ ᱠᱚᱯᱮ᱾ ᱛᱟᱨᱯᱚᱨᱮ ᱪᱮᱫ ᱞᱮᱠᱟ ᱮᱲᱮ ᱡᱟᱛᱟ ᱛᱤᱧ ᱠᱷᱟᱹᱥᱤᱭᱮᱫ ᱯᱮ, ᱯᱚᱨᱛᱮᱧ ᱠᱷᱟᱹᱥᱤᱭᱟ ᱤᱧ ᱨᱮᱱ ᱫᱟᱫᱟ, ᱛᱟᱨᱯᱚᱨᱮ ᱟᱹᱛᱩ ᱦᱚᱲ, ᱛᱟᱨᱯᱚᱨᱮ ᱛᱤᱨᱮ ᱥᱮ ᱢᱩᱡᱟᱹ᱾ ᱪᱮᱫ ᱞᱮᱠᱟᱱ ᱠᱚᱲᱟ ᱠᱟᱱᱟ ᱯᱮ, ᱪᱮᱫ ᱞᱮᱠᱟᱱ, ᱚᱠᱟ ᱫᱷᱚᱨᱚᱢ ᱟᱹᱨᱤ ᱛᱮ ᱱᱚᱣᱟ ᱯᱮ ᱠᱟᱹᱢᱤ ᱠᱟᱜᱼᱟ? ᱟᱫᱚ ᱱᱩᱠᱩ ᱫᱚ ᱦᱩᱭᱩᱜ ᱠᱟᱱᱟ ᱥᱚᱢᱟᱡᱽ ᱨᱮᱱᱟᱜ ᱯᱚᱨᱤᱪᱟᱞᱤᱛᱚ ᱵᱚᱦᱚᱜ ᱛᱮᱫᱚ ᱵᱟᱠᱚ ᱞᱟᱲᱟᱜᱼᱟ᱾ ᱱᱩᱠᱩ ᱫᱚ ᱩᱱᱠᱩ ᱨᱟᱡᱽᱱᱳᱭᱛᱤᱠ ᱮᱴᱟᱜ ᱜᱟᱛᱟᱠ ᱨᱮᱱ ᱦᱚᱲ, ᱦᱮᱸ, ᱱᱩᱭᱮ ᱥᱚᱝᱜᱚᱴᱷᱚᱱᱮ ᱵᱟᱹᱜᱤᱭᱟᱫᱟ, ᱩᱢᱩᱠ ᱫᱟᱭ ᱛᱩᱥᱩᱠ ᱫᱟᱭ, ᱱᱚᱜᱼᱚ ᱱᱚᱝᱠᱟ ᱯᱚᱨᱤᱪᱟᱞᱤᱛᱚ᱾ ᱦᱮᱸ᱾ ᱟᱫᱚ ᱱᱤᱡᱮᱨᱟᱜ ᱥᱚᱢᱟᱡᱽ ᱦᱚᱸ ᱡᱩᱫᱤᱢ ᱱᱚᱝᱠᱟ ᱮᱴᱟᱜ ᱪᱷᱟᱹᱛᱤᱠ ᱜᱮ ᱟᱢᱟᱜ ᱥᱚᱢᱟᱡᱽ ᱨᱮᱱᱟᱜ ᱫᱚ ᱪᱮᱫ ᱫᱚ ᱵᱩᱡᱷᱟᱹᱣᱟ ᱩᱱᱤ ᱫᱚ? ᱦᱮᱸ, ᱦᱮᱸ, ᱦᱮᱸ᱾ ᱠᱟᱨᱚᱱ ᱮᱱᱦᱤᱞᱳᱜ ᱡᱮ ᱦᱤᱞᱳᱜ ᱵᱤᱪᱟᱹᱨ ᱧᱩᱛᱩᱢ ᱠᱟᱛᱮ, ᱢᱤᱫ ᱧᱩᱛᱩᱢ ᱠᱟᱛᱮ ᱤᱥᱠᱩᱞ ᱨᱮᱠᱚ ᱵᱟᱯᱞᱟᱧ ᱠᱟᱱᱟ, ᱛᱚ ᱤᱧ ᱫᱚ ᱤᱥᱠᱩᱞ ᱚᱲᱟᱜ ᱠᱟᱱ ᱛᱤᱧᱟᱹ ᱥᱮ ᱤᱧᱟᱹᱜ ᱡᱟᱱᱟᱢ ᱚᱲᱟᱜ ᱨᱤᱧ ᱵᱟᱯᱞᱟᱜᱼᱟ? ᱡᱟᱱᱟᱢ ᱚᱲᱟᱜ ᱨᱮᱢ ᱵᱟᱯᱞᱟᱜᱼᱟ᱾ ᱟᱨ ᱤᱥᱠᱩᱞ ᱨᱮ ᱟᱨᱚ ᱩᱱᱠᱩ ᱢᱩᱸᱰᱟᱹ ᱠᱚ ᱪᱤᱞᱤ ᱠᱚ ᱪᱚᱝ ᱩᱱᱠᱩ ᱟᱨᱚ ᱰᱟᱝ ᱴᱷᱮᱸᱜᱟ ᱟᱛᱮ ᱠᱚ ᱫᱚᱦᱚ ᱟᱠᱟᱫ ᱠᱚᱣᱟ᱾ ᱦᱮᱸ, ᱛᱟᱦᱞᱮ ᱱᱩᱠᱩ ᱫᱚ ᱥᱟᱱᱛᱟᱲ ᱠᱟᱱᱟ ᱠᱚ, ᱱᱩᱠᱩ ᱫᱚ ᱥᱟᱱᱛᱟᱲ ᱨᱮᱱ ᱟᱜᱽᱲᱟ ᱛᱮᱫ ᱠᱟᱱᱟ ᱠᱚ᱾ ᱟᱜᱽᱲᱟ ᱢᱟᱱᱮ ᱯᱮᱴᱮᱡ ᱛᱮᱫ ᱠᱟᱱᱟ ᱠᱚ ᱩᱱᱠᱩ᱾ ᱦᱮᱸ, ᱟᱨ 1 ᱱᱚᱢᱵᱚᱨ ᱟᱜᱽᱲᱟ ᱫᱚ ᱦᱩᱭᱩᱜ ᱠᱟᱱᱟ ᱤᱧ ᱨᱮᱱ ᱵᱚᱭᱦᱟ, ᱡᱟᱦᱟᱸᱭ ᱛᱟᱞᱟ ᱫᱟᱫᱟ ᱩᱱᱤ, 2 ᱱᱚᱢᱵᱚᱨ ᱟᱜᱽᱲᱟ ᱦᱩᱭᱩᱜ ᱠᱟᱱᱟ ᱤᱧ ᱨᱮᱱ ᱟᱹᱛᱩ ᱨᱮᱱ, 3 ᱱᱚᱢᱵᱚᱨ ᱟᱜᱽᱲᱟ ᱦᱩᱭᱩᱜ ᱠᱟᱱᱟ ᱠᱚ ᱩᱱᱠᱩ ᱛᱤᱨᱮ ᱥᱮ ᱢᱩᱡᱟᱹ ᱨᱮᱱ ᱢᱟᱹᱡᱷᱤ ᱵᱟᱵᱟ ᱠᱚ᱾ ᱦᱳᱭ᱾ ᱯᱨᱟᱭ ᱜᱮ ᱱᱚᱣᱟ ᱫᱚ ᱤᱧ ᱫᱚᱧ ᱮᱴᱟᱪ ᱜᱮᱭᱟ, ᱧᱮᱞ ᱢᱮ, ᱟᱲᱟᱜ ᱤᱫᱤ ᱜᱤᱧ ᱢᱟᱡᱷᱮ ᱢᱟᱡᱷᱮ, ᱵᱩᱡᱽ ᱫᱟᱢ? ᱵᱟᱝ, ᱤᱧ ᱧᱮᱞ ᱜᱮᱭᱟ, ᱟᱢᱟᱜ ᱤᱭᱟᱹ ᱠᱚ ᱧᱮᱞ ᱵᱟᱲᱟ ᱜᱮᱭᱟ᱾ ᱟᱫᱚ ᱤᱱᱟᱹᱛᱮ ᱟᱫᱚ ᱩᱱ ᱫᱚᱠᱚ ᱢᱮᱱᱟ, ᱩᱱ ᱫᱚ ᱢᱟᱥᱴᱟᱨ ᱦᱩᱭ ᱠᱟᱛᱮ ᱵᱷᱟᱥᱟ ᱴᱷᱤᱠ ᱵᱟᱹᱱᱩᱜ ᱛᱟᱭᱟ᱾ ᱢᱮᱱᱫᱟ, ᱤᱧᱟᱹᱜ ᱵᱷᱟᱥᱟ ᱟᱜᱮᱧ ᱴᱷᱤᱠᱟ ᱥᱮ ᱟᱢᱟᱜ ᱟᱜᱮ ᱠᱚᱨᱢᱚᱢ ᱴᱷᱤᱠᱟ? ᱟᱢ ᱫᱚ ᱡᱩᱫᱤ ᱠᱚᱨᱢᱚ ᱵᱟᱢ ᱵᱟᱹᱲᱤᱡ ᱠᱟᱜ ᱠᱷᱟᱡ, ᱤᱧ ᱵᱟᱹᱧ ᱨᱚᱲ ᱠᱮᱭᱟ᱾ ᱦᱮᱸ᱾ ᱦᱳᱭ᱾ ᱨᱚᱲ ᱨᱮᱱᱟᱜ ᱫᱟᱣ ᱵᱟᱹᱧ ᱧᱟᱢ ᱜᱮᱭᱟ᱾ ᱦᱮᱸ, ᱪᱮᱫ ᱪᱤᱠᱟᱹᱧ ᱨᱚᱲ ᱢᱮᱭᱟ? ᱤᱧ ᱫᱚ ᱟᱢᱮᱢ ᱮᱢ ᱪᱟᱞᱟᱣᱤᱧ ᱠᱟᱱᱟ ᱥᱮ ᱟᱢ ᱤᱧ ᱮᱢ ᱪᱟᱞᱟᱣᱮᱫ ᱢᱤᱭᱟᱹᱧ? ᱦᱮᱸ? ᱦᱮᱸ᱾ ᱛᱟᱦᱚᱞᱮ ᱥᱟᱹᱨᱤᱭᱟᱜ ᱜᱮ ᱥᱟᱹᱨᱤ ᱞᱟᱹᱭ ᱢᱮ᱾ ᱦᱮᱸ᱾ ᱵᱟᱝ, ᱟᱯᱮ ᱡᱟᱦᱟᱸᱢ ᱞᱟᱹᱭ ᱠᱮᱫᱟ, ᱱᱚᱣᱟ ᱫᱚ ᱮᱠᱫᱚᱢ, ᱢᱟᱱᱮ, ᱤᱧ ᱦᱚᱸ ᱱᱚᱣᱟ ᱠᱟᱛᱷᱟ ᱜᱤᱧ ᱞᱟᱹᱭ ᱯᱮ ᱠᱮᱭᱟ, ᱦᱚᱭᱛᱳ ᱡᱩᱫᱤ ᱵᱟᱝ ᱯᱮ ᱥᱟᱹᱜᱩᱱ ᱫᱟᱲᱮᱭᱟᱜ ᱠᱮᱭᱟ᱾ ᱵᱩᱡᱽ ᱫᱟᱢ? ᱟᱪᱪᱷᱟ, ᱱᱚᱜᱼᱚ ᱱᱚᱝᱠᱟ ᱟᱫᱚ ᱞᱤᱧ ᱞᱟᱹᱭᱫᱟ, ᱫᱮᱠᱷᱤ ᱟᱞᱮ ᱴᱷᱤᱠ ᱞᱮ ᱠᱚᱨᱟᱣ ᱮᱫᱟ ᱥᱮ ᱵᱟᱝᱟ, ᱚᱱᱟᱜᱮ ᱟᱫᱚ ᱠᱚᱱᱯᱷᱤᱭᱩᱡᱽ ᱨᱤᱧ ᱛᱟᱦᱮᱸ ᱠᱟᱱᱟ ᱠᱟᱹᱴᱤᱡ ᱟᱨᱠᱤ᱾ ᱦᱮᱸ, ᱵᱟᱝ, ᱵᱟᱝ, ᱱᱚᱣᱟ ᱫᱚ ᱮᱠᱫᱚᱢ ᱴᱷᱤᱠ ᱜᱮᱭᱟ᱾ ᱦᱮᱸ᱾ ᱟᱨ ᱱᱚᱣᱟ ᱱᱟᱦᱚᱭ ᱥᱟᱥᱟᱝ ᱪᱷᱟᱰᱤ᱾ ᱟᱫᱚ ᱮᱱᱟ, ᱟᱨ ᱠᱚᱭᱮᱠ ᱠᱚᱴᱟ ᱫᱤᱱ ᱞᱟᱦᱟᱧ ᱟᱲᱟᱜ ᱠᱟᱫᱟ ᱵᱚᱨᱫᱷᱚᱢᱟᱱ ᱥᱮᱫ᱾ ᱦᱮᱸ, ᱟᱪᱪᱷᱟ᱾ ᱩᱱᱤ ᱢᱤᱫᱴᱤᱡ ᱫᱚ, ᱩᱱᱤ ᱠᱚᱲᱟ ᱜᱤᱫᱽᱨᱟᱹ ᱫᱚᱭ ᱨᱟᱸᱰᱟ ᱜᱮᱭᱟ ᱟᱨ ᱠᱩᱲᱤ ᱜᱤᱫᱽᱨᱟᱹ ᱫᱚ ᱵᱟᱝ ᱫᱚᱭ ᱪᱷᱟᱰᱤ ᱜᱮᱭᱟ ᱥᱮ ᱪᱮᱫ ᱞᱮᱠᱟ᱾ ᱦᱮᱸ, ᱟᱪᱪᱷᱟ᱾ ᱟᱫᱚ ᱛᱟᱦᱚᱞᱮ ᱚᱸᱰᱮ ᱪᱮᱫ ᱞᱮᱠᱟ ᱪᱚᱠᱚ ᱠᱩᱞᱤ ᱠᱤᱫᱤᱧᱟ ᱡᱮ, ᱛᱟᱦᱚᱞᱮ ᱱᱩᱭ ᱫᱚ ᱚᱱᱟ ᱥᱤᱸᱫᱩᱨ ᱢᱚᱞᱚᱝ ᱦᱚᱨᱟ ᱥᱮ ᱵᱟᱝ? ᱠᱩᱲᱤ ᱜᱤᱫᱽᱨᱟᱹ ᱫᱚ ᱢᱟᱱᱮ ᱪᱮᱫ ᱞᱮᱠᱟ ᱦᱳᱭ, ᱪᱚ? ᱢᱟᱱᱮ ᱥᱤᱸᱫᱩᱨᱟᱭᱟ ᱠᱚ ᱥᱮ ᱵᱟᱦᱟ ᱨᱮᱠᱚ ᱥᱤᱸᱫᱩᱨᱟᱭᱟ? ᱦᱮᱸ, ᱚᱱᱟ᱾ ᱟᱫᱚᱧ ᱧᱮᱞ ᱮᱫᱟ, ᱢᱮᱱ ᱫᱟᱠᱚ, ᱩᱱᱤ ᱫᱚ ᱢᱮᱱᱫᱟ ᱢᱚᱞᱚᱝ ᱦᱚᱨᱟ ᱥᱮᱫ ᱨᱮᱫᱚ ᱥᱤᱸᱫᱩᱨ ᱵᱟᱭ ᱧᱟᱢ ᱟᱠᱟᱫᱟ, ᱠᱤᱱᱛᱩ ᱩᱱᱤ ᱫᱚ 1 ᱵᱚᱪᱷᱚᱨ ᱥᱮ 2 ᱵᱚᱪᱷᱚᱨ ᱥᱮ 3 ᱢᱟᱥ ᱥᱮ ᱪᱮᱫ ᱞᱮᱠᱟ ᱪᱚᱝ, ᱚᱱᱟ ᱦᱟᱸᱜ ᱧᱮᱞ ᱢᱮ, ᱤᱭᱩᱴᱩᱵᱽ ᱨᱮ ᱚᱠᱟᱴᱟᱜ ᱪᱚᱧ ᱟᱲᱟᱜ ᱟᱠᱟᱫᱟ᱾ ᱦᱳᱭ, ᱦᱚᱞᱟ ᱜᱤᱧ ᱧᱮᱞᱮᱫ ᱛᱟᱦᱮᱸᱫ᱾ ᱟᱫᱚ ᱵᱟᱹᱧ ᱫᱤᱥᱟᱹᱭᱮᱫᱟ, ᱠᱟᱨᱚᱱ ᱤᱧᱟᱹᱜ ᱵᱚᱦᱚᱜ ᱨᱮᱛᱚ ᱵᱚᱦᱩᱛ ᱠᱤᱪᱷᱩ, ᱦᱮᱸ᱾ ᱟᱫᱚᱧ ᱢᱮᱱᱫᱟ, ᱚᱱᱟ ᱫᱚ ᱩᱱᱠᱩ ᱠᱩᱲᱤ ᱯᱟᱦᱴᱟ ᱠᱚ ᱫᱟᱹᱵᱤᱭᱮᱫᱟ ᱡᱮ ᱩᱱᱤ ᱛᱚ ᱢᱚᱞᱚᱝ ᱨᱮᱛᱚ ᱟᱨ ᱰᱟᱺᱜᱩᱣᱟᱹ ᱜᱮᱭᱟᱭ᱾ ᱦᱮᱸ, ᱦᱮᱸ᱾ ᱟᱫᱚ ᱢᱚᱞᱚᱝ ᱨᱮ ᱰᱟᱺᱜᱩᱣᱟᱹ ᱫᱚ ᱪᱮᱫ? ᱩᱱᱤ ᱫᱚ ᱟᱥᱚᱞ ᱰᱟᱺᱜᱩᱣᱟᱹ ᱛᱮᱫ ᱫᱚᱭ ᱱᱚᱥᱴᱚ ᱟᱠᱟᱱ ᱛᱟᱭᱟ᱾ ᱱᱚᱥᱴᱚ ᱟᱠᱟᱫ ᱛᱟᱭᱟ᱾ ᱦᱮᱸ, ᱟᱫᱚ ᱩᱱᱤ ᱫᱚ ᱪᱷᱟᱹᱰᱣᱤ ᱜᱮ ᱵᱚᱞᱚᱜᱼᱟ, ᱤᱧ ᱢᱮᱱᱫᱟᱹᱧ᱾ ᱠᱟᱨᱚᱱ ᱩᱱᱤ ᱫᱚ ᱵᱚᱸᱜᱟ ᱵᱩᱨᱩ ᱫᱚ ᱩᱱᱟᱹᱜ ᱫᱚ ᱠᱟᱡᱽ ᱫᱚ ᱵᱟᱭ ᱞᱟᱜᱟᱜᱼᱟ᱾ ᱵᱟᱭ ᱞᱟᱜᱟᱜᱼᱟ᱾ ᱦᱮᱸ᱾ ᱟᱫᱚ ᱤᱧ ᱫᱚᱧ ᱢᱮᱛᱟᱭ ᱠᱟᱱᱟ, ᱩᱱᱤ ᱫᱚ ᱪᱷᱟᱹᱰᱣᱤ ᱫᱚ ᱪᱷᱟᱹᱰᱣᱤ ᱜᱮ᱾ ᱟᱢ ᱫᱚ ᱢᱚᱞᱚᱝ ᱨᱮ ᱦᱚᱨᱟᱥᱤ ᱨᱮ ᱧᱟᱢ ᱞᱮᱠᱷᱟᱱ ᱜᱮ, ᱵᱟᱢ ᱧᱟᱢ ᱞᱮᱠᱷᱟᱱ ᱜᱮ ᱟᱢ ᱫᱚ ᱪᱷᱟᱹᱰᱣᱤ ᱵᱟᱝ ᱠᱟᱱᱟᱢ᱾ ᱱᱚᱛᱮ ᱮᱲᱮᱢ ᱵᱚᱜᱞᱟ ᱦᱚᱪᱚ ᱠᱟᱱᱟ, ᱚᱥᱩᱵᱤᱫᱷᱟ ᱠᱟᱨ ᱨᱮ᱾ ᱟᱫᱚᱧ ᱢᱮᱱᱫᱟ, ᱜᱩᱞᱟᱹᱪ ᱵᱟᱨᱟ ᱥᱤᱸᱫᱩᱨᱟᱜ ᱯᱮ, ᱯᱚᱨᱮ ᱯᱮ ᱥᱤᱸᱫᱩᱨᱟᱭᱟ᱾ ᱦᱮᱸ᱾ ᱛᱚ ᱚᱱᱮ ᱚᱱᱠᱟ᱾ ᱥᱟᱹᱨᱤ ᱫᱚ ᱥᱟᱹᱨᱤ ᱜᱮ᱾ ᱵᱩᱡᱽ ᱫᱟᱢ? ᱦᱮᱸ᱾ ᱚᱱᱟᱛᱮ ᱧᱮᱞ ᱢᱮ, ᱰᱟᱺᱜᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱵᱟᱦᱟ ᱨᱮ ᱚᱱᱟ ᱠᱚᱲᱟ ᱜᱤᱫᱽᱨᱟᱹ ᱤᱭᱟᱹ ᱦᱚᱪᱚ ᱠᱚᱣᱟ ᱠᱚ᱾ ᱚᱱᱟ ᱡᱮ ᱮᱠᱪᱩᱭᱮᱞᱤ ᱰᱟᱺᱜᱩᱣᱟᱹ ᱠᱚ ᱛᱟᱦᱮᱱᱟ, ᱦᱮᱸ, ᱱᱟᱭᱠᱮ ᱵᱟᱵᱟ, ᱢᱟᱹᱡᱷᱤ ᱵᱟᱵᱟ ᱠᱷᱚᱡ ᱠᱚ ᱩᱨᱩᱢ ᱠᱚᱣᱟ, ᱱᱩᱭ ᱜᱤᱫᱽᱨᱟᱹ ᱫᱚ ᱚᱱᱠᱟ ᱞᱟᱴ ᱜᱷᱟᱴ ᱨᱮ ᱵᱟᱹᱱᱩᱜ ᱠᱮᱫᱮᱭᱟ, ᱩᱨᱩᱢᱚᱜ ᱜᱮᱭᱟᱢ᱾ ᱦᱮᱸ᱾ ᱦᱮᱸ᱾ ᱦᱮᱸ, ᱟᱫᱚ ᱛᱟᱦᱚᱞᱮ ᱩᱱ ᱥᱚᱢᱚᱭ ᱚᱱᱟ ᱡᱟᱦᱟᱸ ᱴᱩᱠᱩᱡ, ᱡᱟᱦᱟᱸ ᱥᱟᱹᱜᱩᱱ ᱴᱷᱤᱞᱤ, ᱦᱮᱸ, ᱦᱚᱨᱦᱚ ᱫᱚ ᱩᱱᱤ ᱰᱟᱺᱜᱩᱣᱟᱹ ᱜᱤᱫᱽᱨᱟᱹ ᱫᱟᱭᱤᱛᱛᱚ ᱠᱚ ᱮᱢᱟᱭᱟ᱾ ᱟᱪᱪᱷᱟ᱾ ᱦᱮᱸ, ᱵᱟᱦᱟ ᱨᱮ ᱧᱮᱞ ᱢᱮ, ᱦᱮᱸ ᱥᱮ? ᱦᱮᱸ᱾ ᱚᱱᱟ ᱦᱩᱭᱩᱜ ᱠᱟᱱᱟ ᱮᱠᱪᱩᱭᱮᱞᱤ ᱰᱟᱺᱜᱩᱣᱟᱹ᱾ ᱟᱨ ᱧᱮᱞ ᱢᱮ, ᱚᱱᱟ ᱪᱮᱫ ᱚᱱᱟ ᱫᱟᱜ ᱠᱚ ᱵᱟᱯᱞᱟᱭᱟ, ᱪᱤᱞᱤ ᱠᱚ ᱢᱮᱛᱟ ᱠᱤᱱᱟ ᱩᱱᱠᱤᱱ ᱠᱩᱲᱤ ᱜᱤᱫᱽᱨᱟᱹ? ᱛᱮᱛᱨᱮ᱾ ᱟᱪᱪᱷᱟ᱾ ᱦᱮᱸ, ᱩᱱ ᱦᱚᱸ ᱮᱠᱫᱚᱢ ᱮᱠᱪᱩᱭᱮᱞᱤ ᱰᱟᱺᱜᱩᱣᱟᱹ ᱜᱮᱠᱚ ᱧᱮᱞ ᱠᱚᱣᱟ, ᱵᱩᱡᱽ ᱫᱟᱢ? ᱟᱫᱚ ᱚᱱᱟ ᱠᱚᱨᱮᱱᱟᱜ ᱠᱟᱨᱚᱱ ᱫᱚ ᱚᱱᱟ ᱠᱟᱱᱟ, ᱵᱩᱡᱽ ᱫᱟᱢ? ᱟᱪᱪᱷᱟ᱾ ᱢᱟᱱᱮ ᱡᱟᱦᱟᱸ ᱪᱤᱛᱨᱤ ᱠᱩᱲᱤ ᱠᱚ ᱢᱮᱛᱟ ᱠᱚ ᱫᱚ? ᱦᱮᱸ, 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 ᱦᱮᱸ᱾ ᱟᱞᱮ ᱫᱚ ᱱᱚᱛᱮ ᱫᱚ ᱛᱮᱛᱨᱮ ᱠᱚ ᱢᱮᱛᱟ ᱠᱚᱣᱟ᱾ ᱟᱪᱪᱷᱟ᱾ ᱦᱮᱸ᱾ ᱦᱳᱭ, ᱟᱫᱚ ᱚᱱᱟ ᱫᱚ ᱡᱮ ᱡᱟᱨ, ᱟᱨᱚ ᱥᱮᱫᱟᱭ ᱨᱮᱱᱟᱜ ᱵᱟᱯᱞᱟ ᱤᱭᱟᱹ ᱛᱟᱦᱮᱸ ᱞᱮᱱᱟ, ᱩᱱᱠᱩ ᱠᱚ 19 ᱥᱟᱞ ᱨᱮ ᱦᱚᱲ ᱠᱚᱨᱮ ᱢᱟᱨᱮ ᱦᱟᱯᱲᱟᱢ ᱵᱳᱭ ᱨᱮ ᱡᱚᱛᱚ ᱤᱝᱨᱮᱡᱤ ᱨᱳᱢᱟᱱ ᱦᱚᱨᱚᱯ ᱛᱮ ᱚᱞ ᱛᱟᱦᱮᱸ ᱞᱮᱱᱟ᱾ ᱚᱠᱚᱭ ᱜᱤᱫᱽᱨᱟᱹ ᱡᱮ ᱵᱳᱭ ᱠᱚ ᱟᱹᱛᱠᱤᱨ ᱠᱮᱫ ᱛᱤᱧᱟ, ᱵᱩᱡᱽ ᱫᱟᱢ? ᱦᱮᱸ᱾ ᱚᱱᱟ 11 ᱯᱮᱡᱽ ᱠᱷᱚᱱ ᱱᱚᱛᱮ ᱛᱟᱦᱮᱸ ᱞᱮᱱᱟ ᱡᱚᱛᱚ ᱨᱚᱠᱚᱢ᱾ ᱟᱫᱚ ᱡᱟᱠ, ᱟᱯᱮᱧ ᱥᱟᱨᱦᱟᱣ ᱯᱮᱭᱟ, ᱴᱷᱤᱠ ᱜᱮᱯᱮ ᱠᱟᱹᱢᱤ ᱠᱟᱫᱟ᱾ ᱦᱮᱸ᱾ ᱟᱜᱟᱢᱤ ᱫᱤᱱ ᱩᱱᱠᱩ ᱧᱮᱞ ᱯᱮ, ᱡᱩᱫᱤ ᱯᱮ ᱫᱳᱥ ᱠᱟᱜ ᱠᱷᱟᱡ ᱫᱚ ᱠᱷᱚᱢᱟ ᱦᱟᱛᱟᱣ ᱯᱮ, ᱟᱨ ᱥᱟᱹᱨᱤ ᱫᱚ ᱥᱟᱹᱨᱤ ᱜᱮ, ᱵᱟᱝᱠᱷᱟᱱ ᱱᱚᱣᱟ ᱜᱚᱞᱚᱛ ᱡᱩᱫᱤ ᱱᱤᱛᱚᱜ ᱮᱢ ᱫᱚᱦᱚ ᱠᱟᱜᱼᱟ, ᱟᱢᱟᱜ ᱟᱜᱟᱢᱤ ᱫᱤᱱ ᱱᱚᱣᱟ ᱜᱚᱞᱚᱛ ᱢᱟᱭ ᱥᱟᱵ ᱢᱮᱜᱮ, ᱟᱨᱚ ᱱᱟᱣᱟ ᱜᱚᱞᱚᱛ ᱥᱟᱵ ᱢᱮᱭᱟ᱾ ᱦᱮᱸ, ᱚᱱᱟ ᱵᱟᱠᱚ ᱞᱟᱹᱭᱟ ᱡᱮ ᱢᱤᱫᱴᱟᱝ ᱮᱲᱮ ᱡᱩᱫᱤᱢ ᱮᱲᱮ ᱠᱟᱛᱷᱟᱢ ᱞᱟᱹᱭᱮᱫ ᱠᱷᱟᱱ, ᱚᱱᱟ ᱮᱲᱮ ᱠᱟᱛᱷᱟ ᱫᱟᱯᱟᱞ ᱞᱟᱹᱜᱤᱫ ᱛᱮ 1000 ᱜᱚᱴᱟᱝ ᱮᱲᱮ ᱠᱟᱛᱷᱟ ᱞᱟᱹᱭ ᱦᱩᱭᱩᱜ ᱛᱟᱢᱟ᱾ ᱦᱮᱸ, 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 ᱦᱮᱸ᱾ ᱟᱫᱚ ᱱᱚᱜᱼᱚ ᱱᱚᱝᱠᱟ ᱟᱨᱠᱤ᱾ ᱛᱟᱦᱚᱞᱮ ᱱᱚᱜᱼᱚᱭ ᱟᱵᱚ ᱡᱩᱫᱤ ᱱᱚᱣᱟᱴᱟᱜ ᱛᱮᱦᱮᱧ ᱵᱚ ᱟᱲᱟᱜ ᱜᱤᱰᱤᱭᱟ, ᱛᱟᱦᱚᱞᱮ ᱱᱚᱜᱼᱚ ᱱᱚᱣᱟ ᱟᱵᱚᱱᱟᱜ ᱢᱤᱫᱴᱟᱝ ᱫᱳᱥ ᱦᱩᱭᱩᱜ ᱠᱟᱱᱟ, ᱟᱵᱚᱱᱟᱜ ᱜᱮ ᱜᱚᱞᱚᱛ᱾ ᱛᱟᱦᱚᱞᱮ ᱱᱚᱣᱟ ᱜᱚᱞᱚᱛ ᱫᱟᱯᱟᱞ ᱞᱟᱹᱜᱤᱫ ᱛᱮ ᱠᱤᱱᱛᱩ ᱟᱹᱰᱤ ᱜᱟᱱ ᱟᱨᱦᱚᱸ ᱵᱷᱩᱞ ᱠᱟᱹᱢᱤ ᱦᱩᱭᱩᱜ ᱛᱟᱵᱚᱱᱟ᱾ ᱦᱮᱸ, ᱦᱮᱸ᱾ ᱟᱪᱪᱷᱟ, ᱱᱩᱭ ᱡᱟᱦᱟᱸᱭ ᱯᱮ ᱥᱟᱥᱟᱝ ᱫᱷᱩᱛᱤ ᱯᱮ ᱦᱚᱨᱚᱜ ᱞᱮᱫᱟ, ᱩᱱᱤ ᱫᱚ ᱚᱠᱟ ᱛᱷᱟᱱᱟ ᱨᱮᱱᱮ ᱛᱟᱦᱮᱸ ᱞᱮᱱᱟ? ᱩᱱᱤ ᱫᱚ ᱛᱟᱦᱮᱸ ᱠᱟᱱᱟ ᱠᱷᱚᱲᱚᱜᱽᱯᱩᱨ ᱞᱳᱠᱟᱞ᱾ ᱚ, ᱟᱯᱮ ᱫᱚ ᱤᱭᱟᱹ, ᱰᱮᱵᱽᱨᱟ᱾ ᱰᱮᱵᱽᱨᱟ᱾ ᱟᱨ ᱩᱱᱤ ᱫᱚ ᱠᱷᱚᱲᱚᱜᱽᱯᱩᱨ ᱞᱳᱠᱟᱞ᱾ ᱦᱮᱸ᱾ ᱦᱮᱸ᱾ ᱟᱨ ᱡᱟᱦᱟᱸᱭ ᱤᱫᱤ ᱠᱮᱫᱮᱭᱟ ᱱᱤᱛᱚᱜ, ᱩᱱᱤ ᱫᱚ ᱯᱤᱝᱞᱟᱹ ᱛᱷᱟᱱᱟ ᱨᱤᱱᱤᱡ ᱠᱟᱱᱟᱭ᱾ ᱦᱮᱸ᱾ ᱟᱫᱚ ᱡᱟᱠ, ᱱᱚᱜᱼᱚᱭ ᱡᱟᱦᱟᱸ ᱯᱮ ᱠᱟᱹᱢᱤ ᱠᱟᱫᱟ, ᱱᱚᱛᱮ ᱦᱚᱸ ᱢᱤᱫᱴᱤᱡ ᱪᱤᱱᱛᱟᱹ ᱵᱷᱟᱵᱽᱱᱟ ᱠᱟᱛᱮᱫ, ᱱᱩᱭᱟᱜ ᱡᱟᱦᱟᱸ ᱠᱷᱚᱨᱪᱟ, ᱚᱱᱟ ᱦᱚᱸᱯᱮ ᱵᱟᱧᱪᱟᱣ ᱠᱟᱜᱼᱟ᱾ ᱦᱮᱸ᱾ ᱵᱟᱧᱪᱟᱣ ᱠᱟᱜ ᱛᱟᱞᱮ ᱛᱚ᱾ ᱦᱮᱸ, ᱤᱱᱟᱹ ᱛᱮᱜᱮ ᱛᱚ ᱟᱨ ᱡᱟᱦᱟᱱᱟᱜ ᱜᱮ ᱵᱟᱡᱮᱴ ᱠᱟᱛᱮ ᱵᱚᱱ ᱟᱬᱜᱚᱱᱟ ᱥᱮ, ᱱᱚᱣᱟ ᱠᱚᱫᱚ ᱤᱨᱤᱡ ᱠᱤᱪᱤᱡ ᱠᱩᱸᱭᱰᱤ ᱠᱚᱴᱮᱡ, ᱚᱱᱟ ᱠᱚᱲᱟ ᱜᱤᱧ ᱫᱩᱣᱟᱹᱨᱤᱧ, ᱵᱟᱹᱧ ᱛᱟᱦᱮᱱᱟ, ᱚᱱᱠᱟᱱ ᱠᱷᱮᱞ ᱛᱚ ᱠᱷᱮᱞ ᱵᱟᱝ ᱠᱟᱱᱟ ᱥᱮ᱾ ᱵᱟᱝ ᱠᱟᱱᱟ ᱥᱮ᱾ ᱱᱚᱣᱟ ᱫᱚ ᱚᱱᱟ ᱜᱤᱫᱽᱨᱟᱹ ᱫᱷᱩᱲᱤ ᱨᱮ ᱮᱱᱮᱡ ᱥᱮᱨᱮᱧ ᱞᱮᱠᱟ ᱫᱚ ᱵᱟᱝ ᱠᱟᱱᱟ ᱱᱚᱣᱟ ᱠᱟᱛᱷᱟ ᱫᱚ᱾ ᱵᱟ, ᱵᱟ᱾ ᱦᱮᱸ᱾ ᱵᱟᱝ, ᱵᱟᱝ, ᱤᱧ ᱯᱟᱦᱴᱟ ᱥᱮᱱ ᱠᱷᱚᱱ ᱟᱹᱰᱤᱧ ᱥᱟᱨᱦᱟᱣ ᱯᱮᱭᱟ᱾ ᱦᱮᱸ, ᱮᱵᱚᱝ ᱡᱟᱦᱟᱸ ᱥᱤᱫᱽᱫᱷᱟᱱᱛᱚ ᱯᱮ ᱦᱟᱛᱟᱣ ᱠᱟᱫᱟ, ᱮᱠᱫᱚᱢ ᱢᱟᱱᱮ ᱤᱧᱟᱹᱜ ᱡᱟᱦᱟᱸ ᱚᱠᱠᱷᱚᱨᱮ ᱚᱠᱠᱷᱚᱨᱮ ᱤᱧᱟᱹᱜ ᱚᱱᱛᱚᱨ ᱛᱩᱞᱩᱡ ᱢᱤᱞᱟᱹᱣ ᱟᱠᱟᱱ ᱛᱟᱯᱮᱭᱟ, ᱵᱩᱡᱽ ᱫᱟᱢ? ᱦᱮᱸ, ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱛᱚᱵᱮ ᱟᱹᱰᱤ ᱜᱟᱱ ᱫᱟᱢᱟᱱ ᱠᱟᱛᱷᱟ ᱟᱹᱵᱤᱱ ᱥᱟᱶ ᱤᱧ ᱥᱮᱭᱟᱨ ᱠᱮᱫᱼᱟ ᱠᱟᱹᱴᱤᱡ, ᱟᱫᱚ ᱱᱚᱣᱟ ᱜᱮ ᱠᱟᱛᱷᱟ ᱛᱟᱦᱮᱸ ᱠᱟᱱᱟ ᱠᱤ ᱟᱹᱞᱤᱧᱟᱜ ᱦᱚᱸ ᱠᱚᱱᱯᱷᱤᱭᱩᱡᱽ ᱛᱟᱦᱮᱸ ᱠᱟᱱ ᱛᱟᱹᱞᱤᱧᱟ, ᱠᱷᱟᱹᱛᱤᱨ ᱛᱮ ᱠᱟᱹᱴᱤᱡ ᱤᱧ ᱯᱷᱳᱱ ᱟᱭᱟ᱾ ᱪᱮᱫ ᱧᱩᱛᱩᱢ ᱛᱟᱢ ᱜᱚᱝᱠᱮ? ᱤᱧᱟᱹᱜ ᱫᱚ ᱦᱩᱭᱩᱜ ᱠᱟᱱᱟ ᱥᱩᱱᱤᱞ ᱦᱮᱢᱵᱨᱚᱢ᱾ ᱚ, ᱟᱯᱮ ᱫᱚ ᱚᱱᱟ ᱰᱮᱵᱽᱨᱟ ᱛᱷᱟᱱᱟ ᱫᱚ ᱪᱮᱫ ᱟᱹᱛᱩ? ᱫᱮᱵᱽᱨᱟ ᱛᱷᱟᱱᱟ ᱪᱚᱠ ᱵᱟᱡᱤᱛ ᱟᱹᱛᱩ ᱛᱟᱞᱮ, ᱪᱚᱠ ᱵᱟᱡᱤᱛ᱾ ᱚ, ᱪᱚᱠ ᱵᱟᱡᱤᱛ᱾ ᱦᱳᱭ᱾ ᱚᱸᱰᱮ ᱛᱤᱱᱟᱹᱜ ᱜᱟᱱ ᱥᱟᱱᱛᱟᱲ ᱢᱮᱱᱟᱜ ᱵᱚᱱᱟ? ᱟᱞᱮ ᱥᱟᱱᱛᱟᱲ ᱫᱚ ᱵᱟᱨ ᱴᱚᱞᱟ, ᱪᱚᱠ ᱵᱟᱡᱤᱛ ᱫᱚ ᱦᱟᱸᱜ ᱟᱹᱰᱤ ᱢᱟᱨᱟᱝ ᱛᱟᱞᱮ ᱟᱹᱛᱩ ᱫᱚ, ᱟᱫᱚ ᱵᱟᱨ ᱴᱚᱞᱟ ᱟᱞᱮ, ᱵᱟᱨᱭᱟ ᱢᱟᱹᱡᱷᱤ᱾ ᱦᱮᱸ᱾ ᱪᱮᱛᱟᱱ ᱴᱚᱞᱟ, ᱞᱟᱛᱟᱨ ᱴᱚᱞᱟ, ᱞᱟᱛᱟᱨ ᱴᱚᱞᱟ ᱨᱮ ᱢᱮᱱᱟᱜ ᱞᱮᱭᱟ 30 ᱚᱲᱟᱜ ᱜᱟᱱ᱾ ᱦᱮᱸ᱾ ᱟᱨ ᱪᱮᱛᱟᱱ ᱴᱚᱞᱟ ᱨᱮᱦᱚᱸ ᱚᱱᱠᱟ ᱜᱮ 30-35 ᱚᱲᱟᱜ ᱜᱟᱱ ᱢᱮᱱᱟᱜ ᱠᱚᱣᱟ ᱩᱱᱠᱩ ᱦᱚᱸ᱾ ᱦᱮᱸ᱾ ᱦᱮᱸ᱾ ᱟᱪᱪᱷᱟ, ᱟᱪᱪᱷᱟ᱾ ᱴᱚᱞᱟ ᱫᱚ ᱵᱷᱟᱜᱽ ᱛᱟᱞᱮᱭᱟ, ᱵᱟᱝᱠᱷᱟᱱ ᱟᱹᱛᱩ ᱫᱚ ᱢᱤᱫ ᱜᱮ ᱛᱟᱞᱮᱭᱟ᱾ ᱪᱚᱠ ᱵᱟᱡᱤᱛ, ᱟᱠᱚ ᱦᱚᱸ ᱪᱚᱠ ᱵᱟᱡᱤᱛ, ᱟᱞᱮ ᱦᱚᱸ ᱪᱚᱠ ᱵᱟᱡᱤᱛ᱾ ᱦᱮᱸ᱾ ᱟᱫᱚ ᱚᱸᱰᱮ ᱦᱚᱸ ᱩᱱᱤ ᱫᱟᱫᱟ ᱦᱚᱲᱮᱢ ᱪᱤᱱᱦᱟᱹᱣᱮᱭᱟ ᱡᱟᱹᱱᱤᱡ ᱦᱟᱸᱜ, ᱩᱱᱤ ᱫᱚ ᱚᱱᱛᱮ ᱟᱹᱰᱤ ᱡᱟᱛᱨᱟ ᱠᱮᱭᱟᱭ ᱦᱟᱸᱜ᱾ ᱟᱨ ᱯᱟᱹᱦᱤᱞ ᱫᱚ ᱟᱹᱰᱤ ᱜᱟᱱ ᱧᱩᱛᱩᱢ ᱛᱟᱦᱮᱸ ᱠᱟᱱ ᱛᱟᱭᱟ ᱦᱤᱞᱤ ᱦᱚᱲᱟᱜ, ᱥᱚᱡᱚᱱᱤ ᱥᱚᱨᱮᱱ ᱧᱩᱛᱩᱢ ᱟᱸᱡᱚᱢ ᱵᱟᱲᱟ ᱠᱟᱫᱟ ᱠᱤ? ᱚ, ᱦᱮᱸ, ᱟᱸᱡᱚᱢ ᱠᱟᱹᱫᱟᱹᱧ᱾ ᱤᱭᱟᱹ ᱠᱚᱨᱮ ᱥᱮᱨᱮᱧ ᱵᱟᱲᱟᱭᱟ? ᱥᱮᱨᱮᱧ ᱫᱚ ᱵᱟᱝ, ᱩᱱᱤ ᱫᱚ ᱡᱟᱛᱨᱟ ᱜᱮᱭᱟ, ᱦᱤᱨᱳᱭᱤᱱ ᱮ ᱛᱟᱦᱮᱸ ᱠᱟᱱᱟ᱾ ᱟᱸᱡᱚᱢ ᱠᱟᱹᱫᱟᱹᱧ ᱛᱟᱦᱚᱞᱮ, ᱵᱟᱲᱟᱭᱟᱹᱧ ᱩᱱᱤᱭᱟᱜ ᱧᱩᱛᱩᱢ᱾ ᱟᱹᱰᱤ ᱯᱟᱹᱦᱤᱞ ᱨᱮᱫᱚ ᱛᱟᱦᱮᱸ ᱠᱟᱱᱟᱭ ᱚᱱᱟ ᱤᱭᱟᱹ ᱨᱮ, ᱪᱮᱫ ᱠᱚ ᱞᱟᱹᱭᱟ, ᱟᱵᱚ ᱱᱚᱣᱟ ᱯᱟᱹᱨᱩᱠᱷᱤᱭᱟᱹ ᱚᱯᱮᱨᱟ᱾ ᱦᱮᱸ᱾ ᱚᱱᱟᱨᱮ ᱯᱳᱭᱞᱳ ᱩᱱᱤ ᱫᱚ ᱛᱟᱦᱮᱸ ᱠᱟᱱᱟ, ᱛᱟᱨᱯᱚᱨᱮ ᱚᱱᱟ ᱠᱷᱚᱱᱟᱜ ᱩᱰᱩᱠ ᱠᱟᱛᱮ ᱟᱫᱚ ᱩᱱᱤ ᱫᱟᱫᱟ ᱟᱹᱜᱩ ᱠᱮᱫᱮᱭᱟ, ᱠᱟᱨᱛᱤᱠ ᱦᱟᱸᱥᱫᱟ ᱛᱟᱭ ᱧᱩᱛᱩᱢ ᱩᱱᱤ ᱫᱚ᱾ ᱦᱮᱸ᱾ ᱫᱟᱫᱟ ᱦᱚᱲᱮ ᱟᱹᱜᱩ ᱠᱮᱫᱮᱭᱟ, ᱟᱫᱚ ᱩᱱᱤ ᱫᱚ ᱱᱤᱛᱚᱜ ᱩᱱᱤ ᱟᱹᱜᱩ ᱯᱚᱨ ᱟᱫᱚ ᱦᱟᱸᱜ ᱨᱟᱡᱽᱫᱷᱟᱱᱤ ᱨᱮᱠᱤᱱ ᱪᱟᱞᱟᱣ ᱮᱱᱟ, ᱟᱨ ᱥᱤᱫᱩ ᱠᱟᱹᱱᱦᱩ ᱨᱮᱠᱤᱱ ᱠᱚᱨᱟᱣ ᱠᱮᱫᱟ, ᱱᱩᱭ ᱤᱥᱥᱚᱨ ᱥᱟᱞᱟᱜ ᱠᱤᱱ ᱠᱚᱨᱟᱣ ᱠᱮᱫᱟ᱾ ᱦᱮᱸ᱾ ᱟᱫᱚ ᱟᱹᱰᱤ ᱜᱟᱱ ᱠᱤᱱ ᱠᱚᱨᱟᱣ ᱠᱟᱫᱟ ᱠᱚᱨᱟᱣ ᱫᱚ, ᱥᱚᱡᱚᱱᱤ ᱛᱟᱭ ᱧᱩᱛᱩᱢ ᱦᱟᱸᱜ ᱩᱱᱤ ᱫᱚ᱾ ᱦᱮᱸ᱾ ᱥᱚᱡᱚᱱᱤ ᱥᱚᱨᱮᱱᱮ ᱛᱟᱦᱮᱸ ᱠᱟᱱᱟ, ᱱᱤᱛᱚᱜ ᱫᱚ ᱦᱟᱸᱥᱫᱟ ᱟᱠᱟᱱᱟᱭ᱾ ᱦᱮᱸ᱾ ᱡᱟᱠ, ᱚᱱᱠᱟ ᱟᱵᱚ ᱵᱤᱵᱷᱤᱱᱱᱚ ᱥᱟᱱᱛᱟᱲ ᱠᱚᱲᱟ ᱜᱤᱫᱽᱨᱟᱹ ᱦᱚᱸ ᱠᱩᱲᱤ ᱜᱤᱫᱽᱨᱟᱹ ᱵᱤᱵᱷᱤᱱᱱᱚ ᱨᱚᱠᱚᱢ ᱚᱵᱚᱫᱟᱱ ᱢᱮᱱᱟᱜ ᱛᱟᱵᱚᱱᱟ᱾ ᱦᱮᱸ, ᱦᱮᱸ᱾ ᱴᱷᱤᱠ ᱜᱮᱭᱟ, ᱢᱟ ᱛᱟᱦᱚᱞᱮ ᱱᱤᱛᱚᱜ ᱞᱮᱠᱟ ᱫᱚ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱢᱟ ᱛᱟᱦᱚᱞᱮ᱾ ᱦᱮᱸ᱾ ᱴᱷᱤᱠ ᱜᱮᱭᱟ᱾